ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸ ᱞᱮᱠᱟ ᱦᱤᱥᱟᱹᱵ ᱛᱮ ᱡᱷᱟᱲᱠᱷᱚᱸᱰ ᱨᱮ ᱱᱤᱛᱚᱜ ᱫᱷᱟᱹᱵᱤᱡ ᱛᱮ ᱛᱚᱸᱜᱮ ᱢᱮᱱᱟᱜ ᱟᱠᱟᱜᱼᱟ ᱦᱩᱞᱥᱟᱹᱭ ᱵᱷᱟᱥᱟ ᱤᱫᱤ ᱠᱟᱛᱮᱫ, ᱢᱮᱱᱫᱚ ᱡᱟᱦᱟᱸ ᱛᱤᱥ ᱦᱤᱞᱳᱜ ᱠᱷᱚᱱ ᱵᱷᱳᱡᱽᱯᱩᱨᱤ, ᱚᱝᱜᱤᱠᱟ ᱟᱨ ᱢᱟᱜᱟᱦᱤ ᱥᱮᱞᱮᱫ ᱟᱠᱟᱱᱟ ᱪᱷᱮᱛᱨᱤᱭᱚ ᱵᱷᱟᱥᱟ ᱞᱮᱠᱟᱛᱮ, ᱤᱱᱟᱹ ᱦᱤᱞᱳᱜ ᱠᱷᱚᱱ ᱜᱮ ᱦᱩᱞᱥᱟᱹᱭ ᱦᱚᱸ ᱛᱚᱸᱜᱮ ᱢᱮᱱᱟᱜ ᱟᱠᱟᱜᱼᱟ᱾ ᱢᱮᱱᱠᱷᱟᱱ ᱱᱚᱣᱟ ᱤᱫᱤ ᱠᱟᱛᱮᱫ ᱥᱚᱨᱠᱟᱨᱟᱜ ᱱᱤᱛᱚᱜ ᱫᱷᱟᱹᱵᱤᱡ ᱛᱮ ᱡᱟᱦᱟᱸ ᱞᱮᱠᱟᱱᱟᱜ ᱛᱮᱞᱟ ᱵᱟᱝ ᱦᱮᱡ ᱟᱠᱟᱱᱟ᱾ ᱥᱚᱨᱠᱟᱨ ᱨᱮᱜᱮ ᱢᱮᱱᱟᱭ ᱥᱮᱪᱮᱫ ᱢᱚᱱᱛᱨᱤ ᱡᱚᱜᱚᱱᱱᱟᱛᱷ ᱢᱟᱦᱟᱛᱚ, ᱩᱱᱤ ᱟᱡ ᱛᱮᱫ ᱛᱮ ᱢᱤᱫᱴᱟᱝ ᱪᱤᱴᱷᱤ ᱥᱟᱠᱟᱢ ᱦᱚᱸᱭ ᱚᱞ ᱞᱮᱫ ᱛᱟᱦᱮᱸ ᱫᱚ ᱱᱚᱣᱟ ᱥᱮᱞᱮᱫᱚᱜ ᱵᱟᱝ ᱞᱟᱹᱠᱛᱤ ᱠᱟᱱᱟ᱾ ᱱᱚᱣᱟ ᱤᱫᱤ ᱠᱟᱛᱮᱫ ᱧᱮᱞ ᱦᱩᱭᱩᱜ ᱠᱷᱟᱱ ᱫᱚ ᱟᱹᱰᱤᱜᱟᱱ ᱜᱚᱱᱚᱴᱷᱚᱱ ᱢᱮᱱᱟᱜ ᱠᱚᱣᱟ ᱡᱟᱦᱟᱸᱭ ᱠᱚᱫᱚ ᱦᱩᱞᱥᱟᱹᱭ ᱠᱚ ᱛᱚᱸᱜᱮ ᱫᱚᱦᱚ ᱟᱠᱟᱫᱼᱟ᱾ ᱚᱱᱟ ᱴᱚᱴᱷᱟ ᱟᱨ ᱵᱟᱝ ᱚᱱᱟ ᱥᱟᱶ ᱥᱟᱶᱛᱮ ᱡᱷᱟᱲᱠᱷᱚᱸᱰ ᱨᱮᱱᱟᱜ ᱵᱷᱮᱜᱟᱨ ᱵᱷᱮᱜᱟᱨ ᱦᱚᱱᱚᱛ ᱟᱨ ᱚᱱᱟ ᱥᱟᱶ ᱥᱟᱶᱛᱮ ᱡᱷᱟᱲᱠᱷᱚᱸᱰ ᱨᱮᱱᱟᱜ ᱨᱟᱡᱽᱜᱟᱲ ᱨᱟᱸᱪᱤ ᱨᱮᱦᱚᱸ ᱧᱮᱞ ᱟᱠᱟᱱ ᱛᱟᱦᱮᱸᱫ ᱱᱚᱣᱟ ᱤᱫᱤ ᱠᱟᱛᱮᱫ ᱦᱩᱞᱥᱟᱹᱭ᱾ ᱡᱩᱫᱤ ᱱᱚᱣᱟ ᱦᱩᱞᱥᱟᱹᱭ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱤᱱᱟᱹ ᱠᱷᱟᱱ ᱫᱚ ᱜᱚᱢᱠᱮ ᱡᱮᱯᱟᱞ ᱥᱤᱝ ᱢᱩᱱᱰᱟ ᱥᱴᱮᱰᱤᱭᱟᱢ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱚᱱᱟ ᱟᱞᱵᱟᱨᱴ ᱤᱠᱠᱟ ᱪᱚᱠ ᱨᱮᱦᱚᱸ ᱱᱚᱣᱟ ᱤᱫᱤ ᱠᱟᱛᱮᱫ ᱦᱚᱲ ᱠᱚᱣᱟᱜ ᱡᱚᱢᱮᱞᱟᱭ ᱦᱩᱭ ᱞᱮᱱ ᱛᱟᱦᱮᱸᱫ, ᱦᱚᱲ ᱠᱚ ᱦᱩᱞᱥᱟᱹᱭ ᱠᱚ ᱩᱫᱩᱜ ᱥᱚᱫᱚᱨ ᱞᱮᱫ ᱛᱟᱦᱮᱸᱫ᱾ ᱢᱮᱱᱠᱷᱟᱱ ᱱᱚᱣᱟ ᱚᱠᱛᱚ ᱨᱮ ᱧᱮᱞᱚᱜ ᱠᱷᱟᱱ ᱫᱚ ᱦᱚᱲ ᱠᱚᱣᱟᱜ ᱨᱟᱹᱜᱤ ᱱᱩᱱᱟᱹᱜ ᱵᱟᱹᱲᱛᱤ ᱟᱠᱟᱱᱟ, ᱡᱟᱦᱟᱸ ᱱᱚᱣᱟ ᱵᱷᱟᱥᱟ ᱤᱫᱤ ᱠᱟᱛᱮᱫ ᱡᱟᱦᱟᱸ ᱦᱩᱞᱥᱟᱹᱭ ᱱᱤᱛᱚᱜ ᱛᱚᱸᱜᱮ ᱢᱮᱱᱟᱜ ᱟᱠᱟᱫᱼᱟ, ᱚᱱᱟ ᱱᱤᱛᱚᱜ ᱜᱚᱴᱟ ᱜᱮ ᱯᱟᱥᱱᱟᱣ ᱟᱠᱟᱱᱟ᱾ ᱟᱨ ᱱᱚᱣᱟ ᱨᱮᱱᱟᱜ ᱥᱮᱸᱜᱮᱞ ᱡᱟᱦᱟᱸ ᱞᱮᱠᱟ ᱯᱟᱥᱱᱟᱣ ᱤᱫᱤᱜ ᱠᱟᱱᱟ, ᱩᱱᱟᱹᱜ ᱦᱚᱲ ᱟᱨᱦᱚᱸ ᱠᱚ ᱥᱮᱞᱮᱫ ᱤᱫᱤᱜ ᱠᱟᱱᱟ᱾ ᱵᱷᱮᱜᱟᱨ ᱵᱷᱮᱜᱟᱨ ᱜᱚᱱᱚᱴᱷᱚᱱ ᱢᱮᱱᱟᱜ ᱠᱚᱣᱟ ᱡᱟᱦᱟᱸᱭ ᱠᱚᱫᱚ ᱥᱟᱢᱟᱝ ᱨᱮ ᱦᱮᱡ ᱠᱟᱛᱮᱫ ᱱᱚᱣᱟ ᱞᱟᱹᱜᱤᱫ ᱛᱮ ᱢᱤᱫᱴᱟᱝ ᱟᱠᱚᱣᱟᱜ ᱫᱟᱹᱵᱤ ᱠᱚ ᱥᱚᱫᱚᱨᱮᱜᱼᱟ, ᱢᱤᱫ ᱞᱮᱠᱟᱛᱮ ᱱᱚᱣᱟ ᱠᱚ ᱪᱷᱮᱛᱨᱤᱭᱚ ᱵᱷᱟᱥᱟ ᱨᱮ ᱟᱞᱚ ᱥᱮᱞᱮᱫᱚᱜ ᱢᱟ᱾ ᱢᱟᱲᱟᱝ ᱢᱟᱠᱚ ᱞᱟᱹᱭᱮᱫ ᱛᱟᱦᱮᱱ ᱢᱤᱫ ᱞᱮᱠᱟᱛᱮ ᱵᱷᱳᱡᱽᱯᱩᱨᱤ, ᱢᱟᱜᱟᱦᱤ ᱟᱨ ᱤᱱᱟᱹ ᱛᱟᱭᱚᱢ ᱛᱮ ᱚᱝᱜᱤᱠᱟ, ᱢᱮᱱᱠᱷᱟᱱ ᱱᱤᱛᱚᱜ ᱱᱚᱝᱠᱟ ᱦᱚᱸ ᱧᱮᱞᱚᱜ ᱠᱟᱱᱟ ᱡᱟᱦᱟᱸ ᱳᱲᱤᱭᱟ ᱢᱮᱱᱟᱜ ᱟᱠᱟᱫᱼᱟ, ᱚᱱᱟ ᱦᱚᱸ ᱪᱷᱮᱛᱨᱤᱭᱚ ᱵᱷᱟᱥᱟ ᱨᱮ ᱟᱞᱚ ᱛᱟᱦᱮᱱ ᱢᱟ ᱢᱮᱱᱛᱮ ᱢᱮᱱ ᱥᱚᱫᱚᱨᱮᱜᱼᱟ ᱠᱚ᱾ ᱱᱚᱣᱟ ᱤᱫᱤ ᱠᱟᱛᱮ ᱱᱤᱛᱚᱜ ᱢᱟᱨᱟᱝ ᱦᱩᱞᱥᱟᱹᱭ ᱠᱚ ᱧᱮᱞᱚᱜ ᱠᱟᱱᱟ᱾ ᱟᱨ ᱱᱚᱣᱟ ᱵᱷᱤᱛᱤᱨ ᱨᱮ ᱡᱩᱫᱤ ᱱᱚᱣᱟ ᱢᱟᱨᱟᱝ ᱦᱩᱞᱥᱟᱹᱭ ᱠᱚᱨᱮᱱᱟᱜ ᱠᱟᱛᱷᱟ ᱩᱭᱦᱟᱹᱨ ᱦᱩᱭᱩᱜᱼᱟ, ᱮᱸᱰᱮᱠᱷᱟᱱ ᱫᱚ ᱥᱚᱨᱠᱟᱨ ᱯᱟᱥᱴᱟ ᱥᱮᱱ ᱠᱷᱚᱱ ᱡᱟᱦᱟᱸ ᱞᱮᱠᱟᱱ ᱛᱮᱞᱟ ᱵᱟᱝ ᱦᱮᱡ ᱟᱠᱟᱱᱟ᱾ ᱟᱨ ᱥᱚᱨᱠᱟᱨ ᱪᱮᱫ ᱠᱷᱟᱹᱛᱤᱨ ᱛᱮ ᱛᱷᱤᱨ ᱢᱮᱱᱟᱭᱟ, ᱚᱱᱟ ᱤᱫᱤ ᱠᱟᱛᱮ ᱦᱚᱸ ᱢᱟᱨᱟᱝ ᱠᱩᱠᱞᱤ ᱨᱟᱠᱟᱵ ᱠᱟᱱᱟ᱾ ᱡᱟᱦᱟᱸ ᱛᱤᱱ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ ᱠᱩᱞᱤ ᱠᱩᱠᱞᱤ ᱵᱟᱝ ᱠᱟᱛᱮ ᱢᱤᱫ ᱞᱮᱠᱟᱛᱮ ᱪᱷᱮᱛᱨᱤᱭᱚ ᱵᱷᱟᱥᱟ ᱨᱮ ᱥᱮᱞᱮᱫ ᱟᱠᱟᱱᱟ ᱢᱮᱱᱛᱮ ᱦᱚᱸ ᱟᱯᱷᱚᱛ ᱢᱟᱨᱟᱝᱟᱜ ᱥᱟᱢᱟᱝ ᱨᱮ ᱦᱤᱡᱩᱜ ᱠᱟᱱᱟ᱾ ᱟᱨ ᱱᱚᱣᱟ ᱤᱫᱤ ᱠᱟᱛᱮ ᱡᱩᱫᱤ ᱥᱚᱨᱠᱟᱨ ᱢᱤᱫ ᱞᱮᱠᱟᱛᱮ ᱟᱠᱚ ᱵᱷᱤᱛᱤᱨ ᱨᱮᱱ ᱜᱮ, ᱢᱮᱱᱫᱚ ᱟᱠᱚ ᱫᱚᱞ ᱨᱮ ᱡᱟᱦᱟᱸᱭ ᱢᱮᱱᱟᱜ ᱠᱚᱣᱟ, ᱩᱱᱠᱩ ᱜᱮ ᱛᱤᱱ ᱡᱚᱠᱷᱚᱱ ᱱᱚᱣᱟ ᱞᱟᱹᱜᱤᱫ ᱠᱚ ᱟᱯᱷᱚᱛᱮᱜᱼᱟ, ᱤᱱᱟᱹᱠᱷᱟᱱ ᱱᱚᱣᱟ ᱠᱷᱚᱱ ᱫᱚ ᱟᱨ ᱪᱮᱫ ᱵᱟᱹᱲᱤᱡ ᱦᱩᱭ ᱫᱟᱲᱮᱭᱟᱜᱼᱟ ᱟᱨ ᱵᱟᱝ ᱥᱚᱨᱠᱟᱨ ᱞᱟᱹᱜᱤᱫ ᱛᱮ ᱪᱮᱫ ᱪᱤᱱᱛᱟᱹ ᱨᱮᱱᱟᱜ ᱵᱤᱥᱚᱭ ᱦᱩᱭ ᱫᱟᱲᱮᱭᱟᱜᱼᱟ? ᱱᱚᱣᱟ ᱤᱫᱤ ᱠᱟᱛᱮ ᱛᱤᱱ ᱡᱚᱠᱷᱚᱱ ᱯᱩᱭᱞᱩ ᱨᱮ ᱦᱩᱞᱥᱟᱹᱭ ᱮᱛᱚᱦᱚᱵ ᱮᱱᱟ, ᱱᱚᱣᱟ ᱩᱱᱟᱹᱜ ᱢᱟᱨᱟᱝ ᱡᱟᱦᱟᱸ ᱛᱤᱱᱟᱹᱜ ᱴᱚᱴᱷᱟ ᱠᱚ ᱢᱮᱱᱟᱜᱼᱟ, ᱚᱱᱟ ᱠᱚᱨᱮ ᱵᱟᱝ ᱯᱟᱥᱱᱟᱣ ᱞᱮᱱ ᱛᱟᱦᱮᱸᱫ᱾ ᱡᱷᱚᱛᱚ ᱠᱷᱚᱱ ᱯᱩᱭᱞᱩ ᱨᱮ ᱫᱷᱟᱱᱵᱟᱫᱽ ᱟᱨ ᱵᱳᱠᱟᱨᱳ ᱴᱚᱴᱷᱟ ᱨᱮ ᱱᱚᱣᱟ ᱤᱫᱤ ᱠᱟᱛᱮ ᱱᱚᱣᱟ ᱵᱤᱨᱳᱫᱷ ᱛᱮ ᱦᱩᱞᱥᱟᱹᱭ ᱧᱮᱞᱚᱜ ᱠᱟᱱ ᱛᱟᱦᱮᱸᱫ᱾ ᱢᱮᱱᱠᱷᱟᱱ ᱱᱤᱛᱚᱜ ᱧᱮᱞᱚᱜ ᱠᱟᱱᱟ ᱡᱷᱟᱲᱠᱷᱚᱸᱰ ᱨᱮᱱᱟᱜ ᱟᱭᱢᱟ ᱜᱟᱱ ᱯᱚᱱᱚᱛ ᱨᱮ, ᱡᱷᱟᱲᱠᱷᱚᱸᱰ ᱨᱮᱱᱟᱜ ᱟᱭᱢᱟ ᱜᱟᱱ ᱦᱚᱱᱚᱛ ᱨᱮ ᱱᱚᱣᱟ ᱤᱫᱤ ᱠᱟᱛᱮ ᱦᱩᱞᱥᱟᱹᱭ ᱛᱚᱸᱜᱮ ᱢᱮᱱᱟᱜ ᱟᱠᱟᱫᱼᱟ᱾ ᱟᱨ ᱚᱱᱟᱨᱮ ᱟᱭᱢᱟ ᱜᱟᱱ ᱜᱚᱱᱚᱴᱷᱚᱱ ᱦᱚᱸ ᱢᱤᱫ ᱞᱮᱠᱟᱛᱮ ᱡᱩᱢᱤᱫ ᱠᱟᱛᱮᱱ ᱦᱚᱸ ᱟᱨ ᱥᱟᱶ ᱥᱟᱶᱛᱮ ᱧᱮᱞᱚᱜ ᱠᱷᱟᱱ ᱫᱚ ᱢᱤᱫ ᱞᱮᱠᱟᱱᱟᱜ ᱨᱮᱥ ᱦᱚᱸ ᱢᱮᱱᱟᱜᱼᱟ, ᱚᱠᱚᱭ ᱜᱚᱱᱚᱴᱷᱚᱱᱟᱜ ᱦᱩᱞᱥᱟᱹᱭ ᱯᱟᱞᱮᱱ ᱜᱮᱞᱮ ᱵᱤᱞᱤᱜᱼᱟ, ᱚᱱᱟ ᱤᱫᱤ ᱠᱟᱛᱮᱱ ᱦᱚᱸ ᱜᱚᱱᱚᱴᱷᱚᱱ ᱛᱟᱭᱚᱢ ᱜᱚᱱᱚᱴᱷᱚᱱ ᱦᱩᱞᱥᱟᱹᱭ ᱛᱚᱸᱜᱮ ᱠᱚ ᱫᱚᱦᱚ ᱟᱠᱟᱫᱼᱟ᱾ ᱧᱮᱞ ᱠᱮᱜᱼᱟ ᱵᱚᱱ ᱪᱮᱫ ᱠᱟᱱᱟ ᱱᱚᱣᱟ ᱤᱫᱤ ᱠᱟᱛᱮᱱ ᱵᱷᱟᱥᱟ ᱵᱤᱵᱟᱫ, ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱣᱟ ᱵᱤᱵᱟᱹᱫ ᱠᱚ ᱤᱫᱤ ᱠᱟᱛᱮᱱ ᱥᱚᱨᱠᱟᱨᱟᱜ ᱪᱮᱫ ᱢᱮᱱᱟᱜᱼᱟ, ᱡᱟᱦᱟᱸ ᱛᱤᱱᱟᱹᱜ ᱦᱩᱞᱜᱟᱹᱨᱤᱭᱟᱹ ᱢᱮᱱᱟᱜ ᱠᱚ, ᱡᱟᱦᱟᱸᱭ ᱠᱚ ᱫᱟᱹᱵᱤᱭᱮᱜᱼᱟ ᱠᱚ ᱚᱱᱟ ᱴᱚᱴᱷᱟ ᱨᱮᱱ ᱦᱚᱲ, ᱩᱱᱠᱩᱣᱟᱜ ᱪᱮᱫ ᱢᱮᱱ ᱨᱮᱱᱟᱜ ᱢᱮᱱᱟᱜᱼᱟ, ᱱᱚᱣᱟ ᱢᱤᱫᱴᱟᱝ ᱢᱟᱨᱟᱝ ᱱᱤᱛᱚᱜ ᱟᱸᱡᱚᱢ ᱞᱟᱹᱠᱛᱤᱜ ᱠᱟᱱᱟ᱾ ᱟᱨ ᱡᱟᱦᱟᱸ ᱛᱤᱱ ᱚᱠᱛᱚ ᱨᱮ ᱱᱚᱣᱟ ᱨᱮᱱᱟᱜ ᱠᱟᱛᱷᱟ ᱠᱚ ᱦᱤᱡᱩᱜ ᱠᱟᱱᱟ, ᱱᱚᱣᱟ ᱤᱫᱤ ᱠᱟᱛᱮᱱ ᱦᱩᱞᱥᱟᱹᱭ ᱦᱚᱸ ᱦᱩᱭᱩᱜ ᱠᱟᱱᱟ, ᱚᱱᱟ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ, ᱚᱠᱟ ᱴᱚᱴᱷᱟ ᱯᱟᱞᱮᱱ ᱱᱤᱛᱚᱜ ᱵᱟᱹᱠᱤ ᱵᱟᱹᱱᱩᱜ ᱟᱠᱟᱫ᱾ ᱚᱱᱟ ᱢᱤᱫ ᱯᱟᱥᱴᱟ ᱨᱮ ᱧᱮᱞ ᱦᱩᱭᱩᱜ ᱠᱷᱟᱱ ᱫᱚ ᱚᱱᱟ ᱯᱟᱹᱠᱩᱲ ᱦᱩᱭᱮᱱ, ᱢᱤᱫ ᱯᱟᱥᱴᱟ ᱨᱮ ᱧᱮᱞ ᱦᱩᱭᱮᱱ ᱨᱟᱸᱪᱤ ᱦᱩᱭᱮᱱ, ᱟᱨ ᱢᱤᱫ ᱯᱟᱥᱴᱟ ᱨᱮ ᱧᱮᱞ ᱦᱩᱭᱮᱱ ᱠᱷᱟᱱ ᱫᱚ ᱵᱳᱠᱟᱨᱳ ᱦᱩᱭᱮᱱ, ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱥᱤᱝᱵᱷᱩᱢ ᱨᱮᱱᱟᱜ ᱠᱤᱪᱷᱩ ᱜᱟᱱ ᱴᱚᱴᱷᱟ ᱦᱩᱭᱮᱱ, ᱚᱠᱟ ᱨᱮᱦᱚᱸ ᱱᱚᱣᱟ ᱵᱷᱟᱥᱟ ᱤᱫᱤ ᱠᱟᱛᱮᱱ, ᱱᱚᱣᱟ ᱡᱟᱦᱟᱸ ᱪᱷᱮᱛᱨᱤᱭᱚ ᱵᱷᱟᱥᱟ ᱨᱮ ᱥᱮᱞᱮᱫ ᱟᱠᱟᱱᱟ, ᱱᱤᱛᱚᱜ ᱢᱟᱜᱟᱦᱤ ᱦᱩᱭᱮᱱ, ᱵᱷᱳᱡᱽᱯᱩᱨᱤ ᱦᱩᱭᱮᱱ, ᱚᱝᱜᱤᱠᱟ ᱦᱩᱭᱮᱱ, ᱱᱚᱣᱟ ᱤᱫᱤ ᱠᱟᱛᱮᱱ ᱟᱹᱰᱤᱜᱟᱱ ᱦᱩᱞᱥᱟᱹᱭ ᱧᱮᱞᱚᱜ ᱠᱟᱱᱟ᱾ ᱟᱨ ᱱᱤᱭᱟᱹ ᱠᱤᱪᱷᱩ ᱫᱤᱱ ᱞᱟᱦᱟ ᱨᱮᱜᱮ, ᱢᱮᱱᱫᱚ ᱢᱤᱫ ᱫᱤᱱ ᱞᱟᱦᱟ ᱨᱮ, ᱯᱟᱹᱠᱩᱲ ᱨᱮ ᱟᱹᱫᱤᱵᱟᱹᱥᱤ ᱪᱤᱨᱜᱟᱹᱞ ᱡᱩᱣᱟᱹᱱ ᱨᱤᱱ ᱠᱟᱹᱢᱤᱭᱟᱹᱨ ᱠᱚ ᱯᱟᱥᱴᱟ ᱥᱮᱱ ᱠᱷᱚᱱ ᱫᱚ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱯᱩᱛᱞᱟᱹ ᱦᱚᱸᱠᱚ ᱥᱮᱸᱜᱮᱞᱟᱫ ᱛᱟᱦᱮᱸᱫ᱾ ᱢᱮᱱᱠᱷᱟᱱ ᱱᱚᱣᱟ ᱨᱮ ᱱᱚᱣᱟ ᱵᱤᱨᱳᱫᱷ ᱢᱤᱫᱴᱟᱝ ᱡᱟᱦᱟᱸ ᱦᱤᱥᱟᱹᱵ ᱛᱮ ᱧᱮᱞᱚᱜ ᱠᱟᱱᱟ ᱟᱠᱚᱣᱟᱜ, ᱚᱱᱟ ᱥᱟᱶᱛᱮ ᱱᱤᱛᱚᱜ ᱫᱚ ᱫᱟᱹᱵᱤ ᱡᱟᱦᱟᱸ ᱢᱮᱱᱟᱜᱼᱟ ᱚᱱᱟ ᱡᱟᱹᱥᱛᱤᱜ ᱠᱟᱱᱟ᱾ ᱢᱤᱫ ᱞᱮᱠᱟᱛᱮ ᱦᱚᱲ ᱠᱚᱣᱟᱜ ᱨᱟᱹᱜᱤ ᱦᱚᱸ ᱡᱟᱹᱥᱛᱤᱜ ᱠᱟᱱᱟ ᱟᱨ ᱫᱟᱹᱵᱤ ᱡᱟᱦᱟᱸ ᱢᱮᱱᱟᱜᱼᱟ ᱚᱱᱟ ᱦᱚᱸ ᱡᱟᱹᱥᱛᱤᱜ ᱠᱟᱱᱟ᱾ ᱢᱟᱲᱟᱝ ᱠᱚ ᱢᱮᱱᱮᱫ ᱛᱟᱦᱮᱸᱫ ᱞᱟᱹᱠᱛᱤ ᱠᱟᱱᱟ ᱱᱤᱛᱚᱜ ᱡᱟᱦᱟᱸ ᱢᱮᱱᱟᱜᱼᱟ ᱪᱷᱮᱛᱨᱤᱭᱚ ᱵᱷᱟᱥᱟ ᱨᱮ ᱢᱤᱫᱴᱟᱝ ᱴᱚᱴᱷᱟ ᱨᱮᱱᱟᱜ ᱯᱟᱹᱨᱥᱤ ᱞᱮᱠᱟᱛᱮ ᱚᱱᱟ ᱥᱟᱦᱟ ᱦᱩᱭᱩᱜ ᱢᱟ, ᱢᱮᱱᱠᱷᱟᱱ ᱱᱚᱣᱟ ᱚᱠᱛᱚ ᱨᱮ ᱱᱤᱛᱚᱜ ᱟᱠᱚ ᱠᱚ ᱞᱟᱹᱭ ᱥᱚᱫᱚᱨᱮᱜᱼᱟ, ᱥᱚᱨᱠᱟᱨ ᱡᱟᱦᱟᱸ ᱡᱟᱦᱟᱸ ᱠᱟᱛᱷᱟ ᱠᱚ ᱞᱟᱹᱭ ᱥᱚᱫᱚᱨ ᱞᱮᱜᱼᱟ ᱚᱱᱟ ᱠᱚ ᱵᱟᱝ ᱦᱩᱭ ᱠᱟᱱᱟ᱾ ᱢᱮᱱᱫᱚ ᱥᱚᱨᱠᱟᱨ ᱡᱟᱦᱟᱸ ᱞᱮᱠᱟ ᱦᱤᱥᱟᱹᱵ ᱛᱮ, ᱢᱮᱱᱫᱚ ᱡᱷᱟᱲᱠᱷᱚᱸᱰ ᱢᱩᱠᱛᱤ ᱢᱳᱨᱪᱟ ᱛᱤᱱ ᱡᱚᱠᱷᱚᱱ ᱵᱟᱪᱷᱱᱟᱣ ᱦᱩᱭᱩᱜ ᱠᱟᱱ ᱛᱟᱦᱮᱱᱟ, ᱚᱱᱟ ᱞᱟᱦᱟ ᱨᱮ ᱢᱮᱱᱮᱫ ᱛᱟᱦᱮᱱᱟ 1932 ᱨᱮᱱᱟᱜ ᱠᱷᱟᱹᱛᱤᱭᱟᱱ ᱞᱟᱹᱜᱩ ᱦᱩᱭᱩᱜᱼᱟ᱾ ᱟᱨ ᱚᱱᱟ ᱡᱟᱦᱟᱸ ᱠᱷᱟᱹᱛᱤᱭᱟᱱ ᱞᱟᱹᱜᱩ ᱦᱩᱭᱩᱜᱼᱟ, ᱚᱱᱟ ᱱᱤᱛᱚᱜ ᱫᱷᱟᱹᱵᱤᱡ ᱛᱮ ᱪᱮᱫᱟᱜ ᱵᱟᱝ ᱞᱟᱹᱜᱩ ᱦᱩᱭ ᱠᱟᱱᱟ? ᱱᱚᱣᱟ ᱢᱤᱫ ᱞᱮᱠᱟᱱᱟᱜ ᱢᱟᱨᱟᱝ ᱠᱩᱠᱞᱤ ᱱᱤᱛᱚᱜ ᱚᱠᱛᱚ ᱨᱮ ᱢᱟᱨᱟᱝ ᱠᱩᱠᱞᱤ ᱠᱚ ᱨᱟᱠᱟᱵ ᱟᱠᱟᱫᱼᱟ, ᱡᱟᱦᱟᱸ ᱛᱤᱱᱟᱹᱜ ᱜᱮ ᱦᱩᱞᱥᱟᱹᱭᱮᱜᱼᱟ ᱠᱚ ᱥᱟᱱᱟᱢ ᱦᱩᱞᱥᱟᱹᱭ ᱟᱨ ᱱᱩᱠᱩ ᱦᱩᱞᱜᱟᱹᱨᱤᱭᱟᱹ ᱠᱚ ᱟᱨ ᱥᱟᱶᱛᱮ ᱟᱹᱜᱩᱣᱟᱹᱱ ᱠᱚ᱾ ᱟᱨ ᱱᱚᱣᱟ ᱡᱟᱭᱜᱟ ᱨᱮ ᱧᱮᱞᱚᱜ ᱠᱟᱱᱟ, ᱡᱟᱦᱟᱸ ᱛᱤᱱᱟᱹᱜ ᱜᱮ ᱯᱟᱹᱴᱷᱩᱣᱟᱹ ᱠᱚᱨᱮᱱ ᱟᱹᱜᱩᱣᱟᱹᱱ ᱢᱮᱱᱟᱜ ᱠᱚᱣᱟ, ᱩᱱᱠᱩ ᱠᱚ ᱯᱟᱹᱴᱷᱩᱣᱟᱹ ᱜᱟᱶᱛᱟ ᱠᱚᱨᱮᱱ ᱡᱟᱦᱟᱸᱭ ᱟᱹᱜᱩᱣᱟᱹᱱ ᱢᱮᱱᱟᱜ ᱠᱚᱣᱟ, ᱩᱱᱠᱩ ᱠᱚᱦᱚᱸ ᱥᱟᱢᱟᱝ ᱨᱮᱠᱚ ᱦᱮᱡ ᱟᱠᱟᱱᱟ᱾ ᱟᱨ ᱚᱱᱟ ᱥᱟᱶᱛᱮ ᱵᱤᱨᱳᱫᱷᱤ ᱫᱚᱞ ᱦᱚᱸ ᱠᱟᱹᱡ ᱛᱟᱞᱟᱝ ᱱᱚᱣᱟ ᱡᱟᱦᱟᱸ ᱱᱤᱛᱚᱜ ᱦᱩᱞᱥᱟᱹᱭ ᱦᱩᱭᱩᱜ ᱠᱟᱱᱟ, ᱚᱱᱟ ᱦᱩᱞᱥᱟᱹᱭ ᱨᱮ ᱟᱠᱚᱣᱟᱜ ᱦᱚᱸ ᱞᱮᱸᱜᱟ ᱡᱚᱡᱚᱢ ᱡᱟᱦᱟᱸ ᱯᱟᱥᱴᱟ ᱥᱮᱱ ᱠᱷᱚᱱ ᱜᱮ ᱫᱟᱲᱮᱭᱟᱜ ᱠᱟᱱᱟ ᱠᱚ, ᱠᱟᱹᱡ ᱛᱟᱞᱟᱝ ᱥᱚᱯᱚᱦᱚᱫ ᱫᱚᱠᱚ ᱪᱟᱞᱟᱜ ᱠᱟᱱᱟ᱾ ᱟᱨ ᱱᱤᱛᱚᱜ ᱫᱟᱣ ᱛᱤᱧ ᱡᱚᱠᱷᱚᱱ ᱠᱚ ᱧᱟᱢ ᱟᱠᱟᱫᱼᱟ, ᱥᱚᱨᱠᱟᱨ ᱵᱤᱨᱳᱫᱷ ᱛᱮᱦᱚᱸ ᱨᱚᱲᱮᱫ ᱜᱮᱭᱟ ᱠᱚ᱾ ᱢᱮᱱᱠᱷᱟᱱ ᱪᱮᱫ ᱫᱟᱹᱵᱤ ᱢᱮᱱᱟᱜ ᱟᱠᱟᱫᱼᱟ ᱟᱨ ᱪᱮᱫ ᱠᱷᱟᱹᱛᱤᱨ ᱛᱮ ᱱᱚᱣᱟ ᱦᱩᱞᱥᱟᱹᱭ, ᱚᱱᱟ ᱤᱫᱤ ᱠᱟᱛᱮ ᱠᱟᱹᱡ ᱵᱚᱱ ᱟᱸᱡᱚᱢᱟ, ᱡᱟᱦᱟᱸ ᱫᱚ ᱞᱟᱹᱭ ᱥᱚᱫᱚᱨ ᱞᱮᱫ ᱛᱟᱦᱮᱱᱮ ᱱᱤᱨᱢᱚᱞ ᱢᱩᱨᱢᱩ, ᱡᱟᱦᱟᱸᱭ ᱫᱚ ᱟᱹᱫᱤᱵᱟᱹᱥᱤ ᱪᱩᱨᱜᱟᱹᱞ ᱡᱩᱣᱟᱹᱱ ᱜᱟᱶᱛᱟ ᱨᱤᱱᱤᱡ ᱢᱤᱫᱴᱟᱝ ᱠᱟᱹᱢᱤᱭᱟᱹᱨ ᱠᱟᱱᱟᱭ ᱟᱨ ᱢᱤᱫ ᱟᱹᱜᱩᱣᱟᱹᱱ ᱠᱟᱱᱟᱭ᱾ बाहरी लोगों के दबाव में आकर भोजपुरी, मगही, अंगिका जैसे बाहरी भाषा को यहाँ पर लागू करने का काम किया है। इससे साफ जाहिर होता है कि वर्तमान सरकार यहाँ के युवाओं को, यहाँ के आदिवासी मूलवासियों को ठगने का काम कर रहा है। अरे, बिहार में बिहारी है, बंगाल में बंगाली है और पंजाब में पंजाबी है, तो झारखंड में का बा? झारखंड में चरागा? झारखंड में बाहरी भाषा नहीं चलतो। सरकार को अब भी समय है कि वो अभी अविलंब 1932 का खतियान लागू करे और बाहरी भाषा को हटाए, अन्यथा पूरे झारखंड में चरणबद्ध होकर के बृहद पैमाने पर आंदोलन चलाया जाएगा और उसका खामियाजा वही होगा जो पूर्व की सरकार रघुवर दास का हो चुका है। रघुवर दास ने आनन फानन में और यहाँ के लोगों को कुचलने के लिए जिस तरह से एसपीटी एक्ट और सीएनटी एक्ट का अतिक्रमण करते हुए संशोधन किया था, यहाँ के मूलवासी आदिवासियों को ठगने का काम किया था, उसका परिणाम आज हम लोगों के सामने है। और वर्तमान सरकार भी उसी के रास्ते पर चल रही है। आज तक उन्होंने रोजगार नहीं दिया है, आज तक उन्होंने 1932 का खतियान लागू नहीं किया है। खुद वो कह रहे थे कि झारखंड की लड़ाई जब लड़ी जा रही थी, अलग झारखंड राज्य की, उस समय भोजपुरी, मगही, अंगिका जैसे भाषाओं से यहाँ के लोगों को गालियाँ दे रहे थे। वे लोग यहाँ के लोग को गाली दे रहे थे और आज बाहरी लोगों के दबाव में आकर के फिर से उसी भाषा को लागू किया। इससे तो उनकी दोहरी नीति स्पष्ट होती है। उनको स्पष्ट कर देना चाहिए कि वो आदिवासी मूलवासी के साथ है या फिर बाहरी लोगों के साथ है। अभी तक जो लग रहा है। ᱫᱩᱢᱠᱟ ᱨᱤᱱᱤᱡ ᱮᱥᱯᱤ ᱠᱚᱞᱮᱡᱽ ᱨᱤᱱᱤᱡ ᱯᱨᱚᱯᱷᱮᱥᱚᱨ ᱱᱤᱨᱢᱚᱞ ᱢᱩᱨᱢᱩ ᱜᱚᱢᱠᱮ ᱛᱟᱦᱮᱸ ᱠᱟᱱ ᱛᱟᱦᱮᱱᱟ, ᱞᱟᱹᱭᱮᱫ ᱛᱟᱦᱮᱱᱟ ᱢᱤᱫ ᱦᱤᱥᱟᱹᱵ ᱛᱮ ᱵᱟᱦᱨᱤᱭᱟᱹ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱵᱟᱦᱨᱮ ᱨᱤᱱ ᱦᱚᱲᱟᱜ ᱵᱩᱫᱽᱫᱷᱤ ᱛᱮ ᱯᱟᱞᱮᱱ ᱱᱤᱛᱚᱜ ᱮ ᱪᱟᱹᱞᱩᱜ ᱠᱟᱱᱟ ᱥᱚᱨᱠᱟᱨ᱾ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱠᱩᱠᱞᱤ ᱟᱹᱰᱤ ᱜᱟᱱ ᱨᱟᱠᱟᱵ ᱠᱟᱱᱟ᱾ ᱦᱚᱲ ᱠᱚ ᱱᱤᱛᱚᱜ ᱢᱤᱫ ᱞᱮᱠᱟᱛᱮ ᱢᱚᱱᱮᱨᱮ ᱟᱠᱚᱣᱟᱜ ᱛᱟᱹᱯᱩᱜ ᱫᱚᱦᱚ ᱟᱠᱟᱱᱟ, ᱪᱮᱫ ᱞᱮᱠᱟ ᱦᱤᱥᱟᱹᱵ ᱛᱮ ᱱᱤᱛᱚᱜ ᱱᱚᱣᱟ ᱵᱷᱟᱥᱟ ᱨᱮᱱᱟᱜ ᱢᱤᱫ ᱞᱮᱠᱟᱛᱮ ᱞᱟᱹᱲᱦᱟᱹᱭ ᱦᱩᱭᱩᱜ ᱠᱟᱱᱟ᱾ ᱢᱟᱲᱟᱝ ᱯᱚᱞᱚᱢᱮᱱ ᱫᱷᱟᱣ, ᱢᱮᱱᱫᱚ ᱱᱚᱣᱟ ᱠᱷᱚᱱ ᱞᱟᱦᱟ ᱥᱚᱨᱠᱟᱨ ᱛᱟᱦᱮᱸ ᱠᱟᱱ ᱛᱟᱦᱮᱸᱫ ᱵᱤᱡᱮᱯᱤ ᱦᱟᱜ, ᱚᱱᱟ ᱚᱠᱛᱚ ᱨᱮᱦᱚᱸ CNT SPT act ᱪᱮᱫ ᱞᱮᱠᱟ ᱦᱤᱥᱟᱹᱵ ᱛᱮ ᱚᱱᱟ ᱥᱚᱝᱥᱳᱫᱷᱚᱱ ᱨᱮᱱᱟᱜ ᱠᱟᱛᱷᱟ ᱞᱟᱹᱭᱩᱜ ᱠᱟᱱ ᱛᱟᱦᱮᱸᱫ, ᱢᱮᱱᱠᱷᱟᱱ ᱱᱚᱣᱟ ᱛᱤᱱ ᱡᱚᱠᱷᱚᱱ ᱟᱭᱢᱟ ᱵᱤᱨᱳᱫᱷ ᱦᱩᱭᱱᱟ ᱦᱚᱲ ᱠᱚ ᱯᱟᱥᱴᱟ ᱥᱮᱱ ᱠᱷᱚᱱ, ᱚᱱᱟ ᱚᱠᱛᱚ ᱨᱮ ᱵᱟᱝ ᱦᱩᱭ ᱞᱮᱱ ᱛᱟᱦᱮᱸᱫ᱾ ᱟᱨ ᱚᱞ ᱛᱚᱞ ᱠᱟᱛᱮ ᱦᱚᱸ ᱩᱱ ᱡᱚᱠᱷᱚᱱ ᱫᱚ ᱮᱢ ᱞᱮᱫ ᱛᱟᱦᱮᱸᱱ ᱠᱚ ᱟᱹᱰᱤᱜᱟᱱ ᱜᱚᱱᱚᱴᱷᱚᱱ, ᱟᱨ ᱚᱱᱟ ᱠᱷᱟᱹᱛᱤᱨ ᱛᱮ ᱩᱱ ᱡᱚᱠᱷᱚᱱ ᱱᱚᱣᱟ ᱵᱟᱝ ᱦᱩᱭ ᱫᱟᱲᱮᱭᱟᱜ ᱛᱟᱦᱮᱸᱱ᱾ ᱟᱨ ᱱᱤᱛᱚᱜ ᱡᱩᱫᱤ ᱧᱮᱞᱚᱜ ᱠᱷᱟᱱ ᱫᱚ ᱱᱤᱛᱚᱜ ᱥᱚᱨᱠᱟᱨ ᱦᱚᱸ ᱩᱱᱟᱹᱜ ᱱᱟᱯᱟᱭ ᱱᱤᱛᱚᱜ ᱫᱷᱟᱹᱵᱤᱡ ᱛᱮ ᱚᱱᱠᱟ ᱵᱟᱭ ᱠᱟᱹᱢᱤ ᱟᱠᱟᱫᱼᱟ ᱢᱮᱱᱛᱮ ᱦᱚᱸ ᱞᱟᱹᱭᱮᱫᱼᱟ ᱠᱚ᱾ ᱡᱟᱦᱟᱸ ᱡᱟᱦᱟᱸ ᱟᱡ ᱮ ᱞᱟᱹᱭ ᱥᱚᱫᱚᱨ ᱞᱮᱫ ᱛᱟᱦᱮᱸᱱ ᱠᱟᱛᱷᱟ ᱠᱚ, ᱡᱟᱦᱟᱸ ᱡᱟᱦᱟᱸ ᱟᱠᱚ ᱛᱤᱱ ᱡᱚᱠᱷᱚᱱ ᱵᱟᱪᱷᱱᱟᱣ ᱦᱩᱭᱩᱜ ᱠᱟᱱ ᱛᱟᱦᱮᱸᱱ ᱚᱱᱟ ᱚᱠᱛᱚ ᱨᱮᱠᱚ ᱞᱟᱹᱭ ᱞᱮᱜᱼᱟ, ᱚᱱᱟ ᱱᱤᱛᱚᱜ ᱫᱷᱟᱹᱵᱤᱡ ᱛᱮ ᱵᱟᱝ ᱯᱩᱨᱟᱹᱣ ᱠᱟᱱᱟ᱾ ᱱᱚᱣᱟ ᱢᱟᱨᱟᱝ ᱟᱯᱷᱚᱛ ᱢᱮᱱᱟᱜᱼᱟ, ᱢᱮᱱᱠᱷᱟᱱ ᱱᱤᱛᱚᱜ ᱢᱤᱫ ᱦᱤᱥᱟᱹᱵ ᱛᱮ ᱡᱟᱦᱟᱸ ᱴᱨᱤᱜᱟᱨ ᱟᱠᱟᱱᱟ, ᱡᱟᱦᱟᱸ ᱦᱟᱞᱚᱛ ᱢᱮᱱᱟᱜᱼᱟ, ᱠᱟᱹᱡ ᱛᱟᱞᱟᱝ ᱚᱠᱟ ᱠᱷᱚᱱ ᱫᱟᱲᱮ ᱧᱟᱢ ᱟᱠᱟᱫᱼᱟᱭ ᱟᱨ ᱠᱟᱹᱴᱤᱡ, ᱢᱮᱱᱠᱷᱟᱱ ᱫᱚ ᱱᱚᱣᱟ ᱫᱚ ᱵᱷᱟᱥᱟ ᱛᱤᱱ ᱡᱚᱠᱷᱚᱱ ᱱᱤᱛᱚᱜ ᱪᱷᱮᱛᱨᱤᱭᱚ ᱵᱷᱟᱥᱟ ᱥᱮᱞᱮᱫ ᱟᱠᱟᱱᱟ᱾ ᱡᱩᱫᱤ ᱧᱮᱞ ᱦᱩᱭᱩᱜ ᱠᱷᱟᱱ ᱫᱚ ᱱᱤᱛᱚᱜᱟᱜ ᱱᱚᱣᱟ ᱢᱤᱫ ᱞᱮᱠᱟᱱᱟᱜ ᱱᱚᱝᱠᱟᱱᱟᱜ ᱢᱟᱨᱟᱝ ᱠᱩᱠᱞᱤ ᱠᱟᱱᱟ᱾ ᱱᱚᱣᱟ ᱢᱤᱫᱴᱟᱝ ᱢᱟᱨᱟᱝ ᱠᱩᱠᱞᱤ ᱠᱟᱱᱟ, ᱚᱱᱟ ᱛᱮᱞᱟ ᱥᱚᱨᱠᱟᱨ ᱴᱷᱮᱱ ᱦᱚᱸ ᱢᱮᱱᱟᱜᱼᱟ᱾ ᱢᱮᱱᱠᱷᱟᱱ ᱫᱟᱹᱵᱤ ᱪᱮᱫ ᱠᱚ ᱠᱟᱱᱟ? ᱱᱚᱰᱮ ᱢᱤᱫ ᱞᱮᱠᱟᱛᱮ ᱵᱚᱱ ᱟᱸᱡᱚᱢ ᱠᱮᱜᱼᱟ ᱵᱚᱱ, ᱮᱱᱛᱮ ᱨᱮᱦᱚᱸ ᱱᱤᱛᱚᱜ ᱵᱚᱱ ᱟᱸᱡᱚᱢᱟ ᱪᱮᱫ ᱪᱮᱫ ᱠᱟᱛᱷᱟ ᱠᱚ ᱤᱫᱤ ᱠᱟᱛᱮ ᱢᱟᱨᱟᱝ ᱫᱟᱹᱵᱤ ᱢᱮᱱᱟᱜᱼᱟ, ᱥᱚᱨᱠᱟᱨ ᱪᱮᱫ ᱞᱮᱠᱟ ᱦᱤᱥᱟᱹᱵ ᱛᱮ ᱵᱟᱭ ᱟᱸᱡᱚᱢᱮᱜᱼᱟ, ᱚᱱᱟ ᱠᱚ ᱤᱫᱤ ᱠᱟᱛᱮ ᱪᱮᱫ ᱞᱟᱹᱭ ᱨᱮᱱᱟᱜ ᱢᱮᱱᱟᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱫᱩᱢᱠᱟ ᱮᱥᱯᱤ ᱠᱚᱞᱮᱡᱽ ᱨᱤᱱᱤᱡ ᱯᱨᱚᱯᱷᱮᱥᱚᱨ ᱥᱟᱶᱛᱮ ᱟᱹᱫᱤᱵᱟᱹᱥᱤ ᱪᱤᱨᱜᱟᱹᱞ ᱡᱩᱣᱟᱹᱱ ᱨᱤᱱᱤᱡ ᱢᱤᱫᱴᱟᱝ ᱠᱟᱹᱢᱤ ᱥᱟᱶᱛᱮ ᱚᱸᱰᱮᱱᱤᱡ ᱦᱚᱸ ᱟᱹᱜᱩᱣᱟᱹᱱ ᱠᱟᱱᱟᱭ ᱱᱤᱨᱢᱚᱞ ᱢᱩᱨᱢᱩ ᱜᱚᱢᱠᱮ᱾ ᱱᱤᱨᱢᱚᱞ ᱜᱚᱢᱠᱮ, ᱥᱟᱹᱜᱩᱱ ᱫᱟᱨᱟᱢ ᱡᱷᱚᱛᱚ ᱠᱷᱚᱱ ᱯᱩᱭᱞᱩ ᱨᱮ᱾ ᱢᱮᱱᱠᱷᱟᱱ ᱡᱟᱦᱟᱸ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ, ᱱᱚᱣᱟ ᱫᱚ ᱱᱟᱣᱟ ᱫᱚ ᱵᱟᱹᱱᱩᱜ ᱟᱠᱟᱫᱼᱟ᱾ ᱱᱚᱣᱟ ᱤᱫᱤ ᱠᱟᱛᱮ ᱞᱟᱦᱟ ᱦᱚᱸᱧ ᱜᱟᱞᱢᱟᱨᱟᱣ ᱟᱠᱟᱱᱟ, ᱢᱮᱱᱠᱷᱟᱱ ᱢᱤᱫᱴᱟᱝ ᱦᱟᱦᱟᱲᱟ ᱵᱩᱡᱷᱟᱹᱜ ᱠᱟᱱᱟ ᱟᱨ ᱢᱤᱫ ᱞᱮᱠᱟᱛᱮ ᱡᱟᱦᱟᱸ ᱧᱮᱞᱚᱜ ᱠᱟᱱᱟ, ᱚᱱᱟ ᱦᱚᱸ ᱯᱟᱞᱮᱱ ᱟᱯᱮ ᱯᱟᱥᱴᱟ ᱥᱮᱱ ᱠᱷᱚᱱ ᱦᱚᱸ ᱢᱤᱫᱴᱟᱝ ᱧᱮᱞ ᱟᱠᱟᱱ ᱜᱮᱭᱟ᱾ ᱠᱟᱛᱷᱟ ᱦᱩᱭᱩᱜ ᱠᱟᱱᱟ, ᱥᱚᱨᱠᱟᱨ ᱯᱟᱥᱴᱟ ᱥᱮᱱ ᱠᱷᱚᱱ ᱛᱮᱞᱟ, ᱥᱚᱨᱠᱟᱨ ᱯᱟᱥᱴᱟ ᱥᱮᱱ ᱠᱷᱚᱱ ᱛᱮᱞᱟ ᱱᱤᱛᱚᱜ ᱫᱷᱟᱹᱵᱤᱡ ᱛᱮ ᱵᱟᱝ ᱧᱟᱢ ᱟᱠᱟᱱᱟ᱾ ᱪᱮᱫ ᱞᱮᱠᱟ ᱟᱹᱭᱠᱟᱹᱣᱮᱫᱼᱟ ᱟᱢ ᱫᱚ, ᱪᱮᱫ ᱠᱷᱟᱹᱛᱤᱨ ᱛᱮ ᱥᱚᱨᱠᱟᱨ ᱱᱤᱛᱚᱜ ᱫᱷᱟᱹᱵᱤᱡ ᱛᱮ ᱛᱮᱞᱟ ᱵᱟᱭ ᱮᱢ ᱟᱠᱟᱫᱼᱟ? ᱢᱟ ᱡᱚᱛᱚ ᱠᱚ ᱡᱚᱦᱟᱨ᱾ ᱟᱨ ᱴᱨᱟᱭᱤᱵᱽ ᱴᱤᱵᱷᱤ ᱨᱮᱱ ᱛᱤᱱᱟᱹᱜ ᱫᱚᱨᱥᱚᱠ ᱢᱮᱱᱟᱜ ᱯᱮᱭᱟ ᱥᱮ ᱧᱮᱧᱮᱞ ᱠᱚ ᱢᱮᱱᱟᱜ ᱯᱮᱭᱟ, ᱟᱞᱮ ᱪᱤᱨᱜᱟᱹᱞ ᱡᱩᱣᱟᱹᱱ ᱯᱟᱹᱠᱩᱲ ᱦᱚᱛᱮ ᱛᱮ ᱟᱭᱢᱟ ᱟᱭᱢᱟ ᱥᱟᱨᱦᱟᱣ ᱞᱮ ᱪᱟᱞ ᱟᱯᱮ ᱠᱟᱱᱟ᱾ ᱟᱨ ᱟᱹᱰᱤ ᱢᱚᱡᱽ ᱠᱟᱛᱷᱟᱢ ᱨᱚᱲ ᱠᱮᱫ ᱛᱟᱵᱚᱱᱟ᱾ ᱱᱚᱣᱟ ᱞᱟᱹᱲᱦᱟᱹᱭ ᱫᱚ ᱛᱮᱦᱮᱧᱟᱜ ᱫᱚ ᱵᱟᱝ ᱠᱟᱱᱟ, ᱟᱭᱢᱟ ᱫᱤᱱ ᱠᱷᱚᱱ ᱢᱮᱱᱟᱜᱼᱟ᱾ ᱟᱨ ᱛᱮᱦᱮᱧ ᱦᱟᱹᱵᱤᱡ ᱥᱚᱨᱠᱟᱨ ᱛᱮᱞᱟ ᱵᱟᱭ ᱮᱢᱚᱜ ᱠᱟᱱᱟ᱾ ᱚᱱᱟ ᱫᱚ ᱡᱚᱛᱚ ᱦᱚᱲ ᱟᱹᱰᱤ ᱟᱣᱥᱟᱱ ᱛᱮᱵᱚ ᱵᱩᱡᱷᱟᱹᱣ ᱫᱟᱲᱮᱭᱟᱜᱼᱟ, ᱥᱚᱨᱠᱟᱨ ᱚᱠᱚᱭ ᱪᱟᱞᱟᱣ ᱫᱟ ᱟᱨ ᱥᱚᱨᱠᱟᱨ ᱟᱰᱮ ᱯᱟᱥᱮ ᱨᱮ ᱚᱠᱚᱭ ᱢᱮᱱᱟᱜ ᱠᱚᱣᱟ᱾ ᱥᱚᱨᱠᱟᱨ ᱱᱚᱰᱮ 1932 ᱨᱮᱱᱟᱜ ᱠᱷᱟᱛᱤᱭᱟᱱ ᱧᱩᱛᱩᱢ ᱛᱮ ᱵᱮᱱᱟᱣ ᱮᱱᱟ᱾ ᱨᱚᱜᱷᱩᱣᱟᱨ ᱫᱟᱥᱟᱜ ᱥᱚᱨᱠᱟᱨ ᱨᱮ ᱚᱠᱟ ᱥᱛᱷᱟᱱᱤᱭ ᱱᱤᱛᱤ ᱛᱟᱦᱮᱸ ᱠᱟᱱᱟ, ᱚᱱᱟ ᱵᱤᱨᱳᱫᱷ ᱠᱟᱛᱮ ᱮ ᱢᱮᱱ ᱞᱮᱫᱟ, 1932 ᱨᱮᱱᱟᱜ ᱟᱫᱷᱟᱨ ᱵᱮᱱᱟᱣ ᱠᱟᱛᱮ ᱱᱚᱰᱮᱱᱟᱜ ᱱᱤᱭᱳᱡᱚᱱ ᱱᱤᱛᱤ, ᱥᱛᱷᱟᱱᱤᱭ ᱱᱤᱛᱤᱧ ᱵᱮᱱᱟᱣᱟ, ᱚᱱᱟ ᱵᱟᱭ ᱵᱮᱱᱟᱣ ᱞᱮᱫᱟ᱾ ᱩᱞᱴᱟᱹᱣ ᱛᱮ ᱱᱚᱰᱮᱱ ᱠᱚ ᱦᱚᱲ ᱴᱷᱚᱠ ᱠᱚ ᱞᱟᱹᱜᱤᱫ, ᱢᱮᱛᱟᱜ ᱢᱮ, ᱵᱟᱨᱦᱮ ᱨᱮᱭᱟᱜ ᱯᱟᱹᱨᱥᱤ, ᱵᱤᱦᱟᱨ, ᱩᱲᱤᱥᱥᱟ ᱮᱢᱟᱱ ᱨᱮ ᱨᱚᱲᱚᱜᱚᱜ ᱠᱟᱱ, ᱚᱠᱟ ᱫᱚ ᱡᱷᱟᱲᱠᱷᱚᱸᱰ ᱨᱮᱱᱟᱜ ᱦᱚᱸ ᱵᱟᱝ ᱠᱟᱱᱟ᱾ ᱵᱷᱳᱡᱽᱯᱩᱨᱤ, ᱢᱟᱜᱷᱤ, ᱟᱝᱜᱤᱠᱟ, ᱢᱮᱛᱷᱤᱞᱤ ᱮᱢᱟᱱ ᱛᱮᱭᱟᱜ ᱯᱟᱹᱨᱥᱤ ᱞᱟᱹᱜᱩ ᱠᱟᱛᱮ ᱵᱟᱨᱦᱮ ᱨᱮᱱ ᱦᱚᱲ ᱱᱚᱰᱮ ᱱᱚᱠᱨᱤ ᱮᱢᱟᱣ ᱠᱚ ᱨᱮᱭᱟᱜ ᱚᱠᱟᱴᱟᱜ ᱦᱟᱛᱠᱷᱟᱱᱰᱟ ᱥᱚᱨᱠᱟᱨᱮ ᱟᱯᱱᱟᱨ ᱟᱠᱟᱫᱟ, ᱚᱱᱟ ᱨᱮᱱᱟᱜ ᱜᱮ ᱵᱤᱨᱳᱫᱷ ᱦᱩᱭᱩᱜ ᱠᱟᱱᱟ᱾ ᱟᱨ ᱥᱚᱨᱠᱟᱨ ᱛᱮᱦᱮᱧ ᱦᱟᱹᱵᱤᱡ ᱛᱮ ᱢᱚᱪᱟ ᱪᱮᱫᱟᱜ ᱵᱟᱭ ᱡᱷᱤᱡ ᱮᱫᱟ, ᱚᱱᱟ ᱫᱚ ᱟᱹᱰᱤ ᱚᱥᱟᱱᱛ ᱵᱚ ᱵᱩᱡᱷᱟᱹᱣ ᱫᱟᱲᱮᱭᱟᱜᱼᱟ᱾ ᱥᱚᱨᱠᱟᱨ ᱛᱮᱦᱮᱧ ᱚᱠᱚᱭ ᱪᱟᱞᱟᱣ ᱮᱫᱟ? ᱥᱚᱨᱠᱟᱨ ᱟᱰᱮ ᱯᱟᱥᱮ ᱨᱮ ᱚᱠᱚᱭ ᱦᱚᱲ ᱢᱮᱱᱟᱜ ᱠᱚᱣᱟ? ᱡᱟᱦᱟᱸᱭ ᱤᱭᱟᱹᱛᱮ, ᱡᱟᱦᱟᱸᱭᱟᱜ ᱟᱹᱲᱤᱥ ᱛᱮ, ᱡᱟᱦᱟᱸᱭ ᱤᱫᱤ ᱛᱮ ᱡᱷᱟᱲᱠᱷᱚᱸᱰ ᱞᱟᱹᱲᱦᱟᱹᱭ ᱠᱟᱛᱮ ᱵᱷᱮᱜᱟᱨ ᱮᱱᱟ, ᱛᱮᱦᱮᱧ ᱦᱚᱸ ᱡᱩᱫᱤ ᱩᱱᱠᱩ ᱦᱚᱲ ᱡᱷᱟᱲᱠᱷᱚᱸᱰ ᱫᱤᱥᱚᱢ ᱨᱮ ᱥᱚᱨᱠᱟᱨᱟᱜ ᱤᱨᱫ ᱜᱤᱨᱫ ᱞᱟᱦᱟ ᱛᱟᱭᱚᱢ ᱛᱟᱦᱮᱸ ᱠᱟᱛᱮ ᱟᱠᱚᱣᱟᱜ ᱱᱤᱛᱤ ᱠᱚ ᱪᱟᱞᱟᱣᱟ, ᱡᱷᱟᱲᱠᱷᱚᱸᱰ ᱫᱤᱥᱚᱢ ᱪᱟᱞᱟᱣ ᱨᱮᱱᱟᱜ ᱯᱚᱱᱛᱷᱟ ᱠᱚ ᱞᱟᱜᱟᱣᱟ, ᱟᱨ ᱟᱠᱚᱣᱟᱜ ᱯᱚᱱᱛᱷᱟ ᱞᱮᱠᱟᱛᱮ ᱱᱚᱰᱮ ᱵᱟᱨᱦᱮ ᱨᱮᱱᱟᱜ ᱯᱟᱹᱨᱥᱤ ᱞᱟᱹᱜᱩ ᱠᱟᱛᱮ ᱵᱟᱨᱦᱮ ᱨᱮᱱ ᱦᱚᱲ ᱱᱚᱠᱨᱤ ᱮᱢᱟᱣᱟᱠᱚ ᱨᱮᱭᱟᱜ ᱪᱮᱥᱴᱟ ᱠᱚ ᱞᱟᱜᱟᱣᱟ, ᱛᱚᱵᱮ ᱱᱚᱣᱟ ᱨᱮᱱᱟᱜ ᱵᱤᱨᱳᱫᱷ ᱫᱚ ᱦᱩᱭᱩᱜ ᱜᱮᱭᱟ᱾ ᱟᱨ ᱥᱚᱨᱠᱟᱨ ᱪᱮᱫ ᱦᱚᱸ ᱵᱟᱭ ᱨᱚᱲ ᱮᱫᱟ, ᱚᱱᱟ ᱨᱮᱭᱟᱜ ᱢᱚᱛᱞᱚᱵ ᱫᱚ ᱠᱟᱱᱟ ᱥᱚᱨᱠᱟᱨ ᱢᱚᱱᱮ ᱢᱚᱱᱮᱛᱮ ᱵᱟᱨᱦᱮ ᱨᱮᱱ ᱦᱚᱲ, ᱵᱟᱨᱦᱮ ᱨᱮᱱᱟᱜ ᱯᱟᱹᱨᱥᱤ ᱞᱟᱹᱜᱩ ᱠᱟᱛᱮ ᱱᱚᱠᱨᱤ ᱮᱢᱟ ᱠᱚ ᱨᱮᱱᱟᱜ ᱭᱳᱡᱚᱱᱟ ᱠᱟᱱ ᱛᱟᱭᱟ᱾ ᱭᱳᱡᱽᱱᱟ ᱢᱟ ᱠᱟᱱ ᱛᱟᱭᱟ, ᱢᱮᱱᱠᱷᱟᱱ ᱫᱚ ᱡᱟᱦᱟᱸ ᱦᱤᱥᱟᱹᱵ ᱛᱮ ᱵᱤᱨᱳᱫᱷ ᱦᱩᱭᱩᱜ ᱠᱟᱱᱟ, ᱚᱱᱟ ᱢᱤᱫ ᱞᱮᱠᱟᱛᱮ ᱯᱟᱞᱮᱱ ᱵᱟᱝ ᱜᱮᱞᱮ ᱵᱤᱞᱤ ᱜᱚᱫᱚᱜᱼᱟ᱾ ᱢᱮᱱᱠᱷᱟᱱ ᱱᱚᱣᱟ ᱡᱟᱭᱜᱟ ᱨᱮ ᱟᱨᱦᱚᱸ ᱢᱤᱫᱴᱟᱝ ᱠᱩᱠᱞᱤ ᱦᱚᱸ ᱨᱟᱠᱟᱵ ᱠᱟᱱᱟ, ᱡᱟᱦᱟᱸ ᱛᱤᱱᱟᱹᱜ ᱜᱚᱱᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱜᱮ ᱟᱠᱚ ᱵᱤᱨᱳᱫᱷ ᱠᱚ ᱥᱚᱫᱚᱨᱮᱜᱼᱟ, ᱩᱱᱠᱩ ᱥᱟᱱᱟᱢ ᱡᱟᱦᱟᱸ ᱛᱤᱱᱟᱹᱜ ᱜᱚᱱᱚᱴᱷᱚᱱ ᱢᱮᱱᱟᱜ ᱠᱚᱣᱟ, ᱢᱤᱫᱴᱤᱡ ᱪᱷᱟᱢᱰᱟ ᱞᱟᱛᱟᱨ ᱨᱮ ᱯᱩᱨᱟᱹ ᱡᱩᱢᱤᱫ ᱴᱷᱤᱠ ᱠᱟᱛᱮᱱ ᱵᱟᱝᱟ᱾ ᱛᱮᱦᱮᱧ ᱱᱩᱭ ᱜᱚᱱᱚᱴᱷᱚᱱ ᱠᱷᱟᱱ ᱜᱟᱯᱟ ᱩᱱᱤ ᱜᱚᱱᱚᱴᱷᱚᱱ, ᱢᱮᱭᱟᱝ ᱩᱱᱤ ᱜᱚᱱᱚᱴᱷᱚᱱ, ᱵᱷᱮᱜᱟᱨ ᱵᱷᱮᱜᱟᱨ ᱜᱚᱱᱚᱴᱷᱚᱱ ᱠᱚ ᱦᱩᱞᱥᱟᱹᱭ ᱛᱚᱸᱜᱮ ᱫᱚᱦᱚ ᱠᱟᱜᱼᱟ ᱠᱚ, ᱢᱮᱱᱠᱷᱟᱱ ᱢᱤᱫᱴᱟᱝ ᱚᱱᱠᱟᱱᱟᱜ ᱦᱩᱞᱥᱟᱹᱭ ᱦᱚᱸ ᱛᱚᱸᱜᱮ ᱵᱟᱹᱱᱩᱜ ᱟᱠᱟᱫ᱾ ᱪᱮᱫ ᱡᱟᱦᱟᱸ ᱛᱤᱱᱟᱹᱜ ᱜᱮ ᱜᱚᱱᱚᱴᱷᱚᱱ ᱢᱮᱱᱟᱜ ᱠᱚᱣᱟ, ᱩᱱᱠᱩ ᱠᱚ ᱪᱮᱫᱟᱜ ᱡᱩᱢᱤᱫ ᱵᱟᱹᱱᱩᱜ ᱠᱚ ᱞᱮᱠᱟ ᱦᱚᱸ ᱢᱤᱫ ᱞᱮᱠᱟ ᱟᱹᱭᱠᱟᱹᱜᱼᱟ? ᱱᱚᱝᱠᱟ ᱨᱮᱦᱚᱸ ᱯᱟᱞᱮᱱ ᱥᱚᱨᱠᱟᱨ ᱦᱚᱸ ᱚᱱᱟᱜᱮ ᱟᱹᱭᱠᱟᱹᱣᱮᱫᱼᱟᱭ, ᱢᱤᱫ ᱫᱤᱱ ᱦᱤᱞᱳᱜ ᱞᱮᱸᱜᱟ ᱨᱮ, ᱢᱤᱫ ᱫᱤᱱ ᱦᱤᱞᱳᱜ ᱡᱚᱡᱚᱢ ᱨᱮ, ᱢᱤᱫ ᱫᱤᱱ ᱦᱤᱞᱳᱜ ᱥᱟᱢᱟᱝ ᱨᱮ, ᱛᱟᱭᱚᱢ ᱨᱮ, ᱚᱱᱠᱟᱱᱟᱜ ᱢᱮᱱ ᱞᱮᱠᱷᱟᱱ ᱫᱚ ᱯᱩᱱ ᱫᱤᱠ ᱨᱮ, ᱯᱩᱱ ᱵᱷᱟᱜᱽ ᱨᱮ ᱦᱟᱹᱴᱤᱧ ᱟᱠᱟᱱ ᱞᱮᱠᱟ ᱠᱤ ᱟᱨᱦᱚᱸ ᱰᱷᱮᱨ, ᱚᱱᱟ ᱠᱷᱚᱱ ᱡᱟᱹᱥᱛᱤ ᱜᱚᱱᱚᱴᱷᱚᱱ ᱠᱚ ᱵᱟᱠᱚ ᱡᱩᱢᱤᱫᱚᱜ ᱠᱟᱱᱟ᱾ ᱱᱚᱝᱠᱟ ᱟᱹᱭᱠᱟᱹᱜ ᱠᱟᱱᱟ ᱡᱟᱦᱟᱸ ᱛᱤᱱ ᱡᱚᱠᱷᱚᱱ ᱧᱮᱞᱚᱜ ᱠᱟᱱ ᱠᱷᱟᱱ, ᱪᱮᱫᱟᱜ ᱥᱮ ᱫᱤᱱ ᱫᱤᱱ ᱜᱮ ᱵᱷᱮᱜᱟᱨ ᱵᱷᱮᱜᱟᱨ ᱢᱮᱱᱟᱜ ᱠᱚᱣᱟ ᱜᱚᱱᱚᱴᱷᱚᱱ, ᱦᱮᱡ ᱠᱟᱛᱮ ᱩᱱᱠᱩ ᱦᱩᱞᱥᱟᱹᱭ ᱠᱚ ᱩᱫᱩᱜ ᱥᱚᱫᱚᱨᱮᱜᱼᱟ᱾ ᱱᱚᱰᱮ ᱫᱚ ᱡᱚᱛᱚ ᱦᱚᱲ ᱠᱚ ᱡᱩᱢᱤᱫ ᱜᱮᱭᱟ᱾ ᱟᱨ ᱡᱩᱢᱤᱫ ᱜᱮᱭᱟ ᱠᱚ, ᱵᱤᱪᱠᱚᱢ ᱚᱱᱟ ᱨᱮᱱᱟᱜ ᱧᱩᱛᱩᱢ ᱟᱞᱟᱜᱽ ᱟᱞᱟᱜᱽ ᱜᱮᱭᱟ ᱟᱨ ᱵᱷᱮᱜᱟᱨ ᱵᱷᱮᱜᱟᱨ ᱟᱠᱚᱣᱟᱜ ᱫᱷᱟᱨᱟ ᱛᱮᱠᱚ ᱪᱤᱠᱟᱹᱭᱮᱫᱟ, ᱢᱮᱱᱠᱷᱟᱱ ᱡᱚᱛᱚ ᱦᱚᱲᱟᱜ ᱞᱟᱹᱲᱦᱟᱹᱭ ᱨᱮᱭᱟᱜ ᱢᱩᱫᱽᱫᱟ ᱫᱚ ᱢᱤᱫᱴᱮᱡ ᱠᱟᱱᱟ, ᱥᱚᱨᱠᱟᱨ ᱚᱠᱟ ᱧᱩᱛᱩᱢ ᱛᱮ ᱵᱮᱱᱟᱣ ᱠᱟᱱᱟ ᱟᱨ ᱚᱠᱟ ᱩᱢᱤᱫ ᱠᱟᱛᱮ ᱱᱚᱰᱮ ᱥᱚᱨᱠᱟᱨ ᱵᱮᱱᱟᱣ ᱞᱮᱱᱟ, ᱛᱤᱦᱤᱧ ᱥᱚᱨᱠᱟᱨ ᱨᱮ ᱦᱮᱡ ᱠᱟᱛᱮ, ᱥᱟᱛᱛᱟ ᱨᱮ ᱦᱮᱡ ᱠᱟᱛᱮ ᱚᱱᱟ ᱵᱟᱭ ᱠᱟᱹᱢᱤᱭᱮᱫᱟ᱾ ᱦᱮᱸ, ᱧᱮᱞ ᱵᱮᱱ, ᱨᱮᱸᱜᱮᱡ ᱛᱤᱨᱮ ᱯᱟᱲᱟᱣ ᱠᱚᱣᱟ, ᱡᱚᱛᱚ ᱦᱚᱲ ᱫᱚ ᱢᱤᱫ ᱴᱷᱮᱡ ᱠᱚ ᱦᱤᱡᱩᱜᱼᱟ, ᱚᱠᱟ ᱞᱮᱠᱟᱛᱮ ᱡᱚᱢ ᱧᱟᱢᱚᱜᱼᱟ᱾ ᱚᱱᱠᱟ ᱜᱮ ᱛᱤᱦᱤᱧ ᱫᱚ ᱱᱚᱰᱮ ᱥᱛᱷᱟᱱᱤᱭ ᱱᱤᱛᱤ ᱨᱮᱭᱟᱜ ᱨᱮᱸᱜᱮᱡ ᱯᱟᱲᱟᱣ ᱠᱟᱱᱟ, 1932 ᱨᱮᱭᱟᱜ ᱨᱮᱸᱜᱮᱡ ᱯᱟᱲᱟᱣ ᱠᱟᱱᱟ, ᱧᱩᱛᱩᱢ ᱥᱚᱝᱜᱚᱴᱷᱚᱱ ᱨᱮᱭᱟᱜ ᱟᱞᱟᱜᱽ ᱟᱞᱟᱜᱽ ᱜᱮᱭᱟ᱾ ᱛᱤᱦᱤᱧ ᱭᱳᱡᱽᱱᱟᱵᱟᱫᱽ ᱠᱟᱛᱮ ᱟᱨᱦᱚᱸ ᱥᱚᱨᱠᱟᱨ ᱡᱩᱫᱤ ᱵᱟᱭ ᱞᱟᱹᱜᱩᱭᱟ, ᱵᱟᱭ ᱚᱪᱚᱜᱟ ᱵᱟᱨᱦᱮ ᱨᱮᱭᱟᱜ ᱯᱟᱹᱨᱥᱤ, ᱛᱤᱦᱤᱧ ᱡᱚᱛᱚ ᱥᱚᱝᱜᱚᱴᱷᱚᱱ ᱢᱤᱞᱟᱹᱣ ᱠᱟᱛᱮ ᱟᱨᱦᱚᱸ ᱞᱟᱹᱴᱩ ᱞᱟᱲᱟᱣᱱᱟ ᱮᱦᱚᱵᱚᱜᱼᱟ, ᱞᱟᱹᱴᱩ ᱞᱟᱹᱲᱦᱟᱹᱭ ᱮᱦᱚᱵᱚᱜᱼᱟ᱾ ᱥᱚᱝᱜᱚᱴᱷᱚᱱ ᱨᱮᱭᱟᱜ ᱧᱩᱛᱩᱢ ᱟᱞᱟᱜᱽ ᱟᱞᱟᱜᱽ ᱜᱮᱭᱟ, ᱢᱮᱱᱠᱷᱟᱱ ᱡᱚᱛᱚ ᱦᱚᱲᱟᱜ ᱢᱩᱫᱽᱫᱟ ᱫᱚ ᱢᱤᱫᱴᱮᱡ ᱜᱮᱭᱟ, ᱱᱚᱰᱮ ᱪᱤᱠᱟᱛᱮ 1932 ᱨᱮᱱᱟᱜ ᱠᱷᱟᱛᱤᱭᱟᱱ ᱞᱟᱹᱜᱩᱜᱼᱟ, ᱵᱟᱨᱦᱮ ᱨᱮᱱᱟᱜ ᱯᱟᱹᱨᱥᱤ ᱪᱤᱠᱟ ᱛᱮᱠᱚ ᱞᱟᱜᱟ ᱧᱤᱨᱟ ᱟᱨ ᱠᱚ ᱚᱪᱚᱜᱟ ᱥᱚᱨᱠᱟᱨ᱾ ᱚᱱᱟ ᱤᱭᱟᱹᱛᱮ ᱥᱚᱝᱜᱚᱴᱷᱚᱱ ᱨᱮᱭᱟᱜ ᱧᱩᱛᱩᱢ ᱟᱞᱟᱜᱽ ᱟᱞᱟᱜᱽ ᱜᱮᱭᱟ, ᱢᱮᱱᱠᱷᱟᱱ ᱱᱚᱝᱠᱟᱱ ᱡᱟᱦᱟᱱ ᱫᱤᱠᱠᱟᱛ ᱫᱚ ᱵᱟᱹᱱᱩᱜᱼᱟ᱾ ᱵᱚᱞᱮ ᱟᱯᱥᱤ, ᱵᱚᱞᱮ ᱩᱱᱠᱩ ᱛᱟᱞᱟᱨᱮ ᱠᱚᱢᱤᱭᱩᱱᱤᱠᱮᱥᱚᱱ ᱨᱮᱭᱟᱜ ᱜᱮᱯᱤᱝ ᱢᱮᱱᱟᱜᱼᱟ, ᱵᱚᱞᱮ ᱜᱟᱯᱟᱞ ᱢᱟᱨᱟᱣ ᱵᱟᱝ ᱦᱩᱭᱩᱜ ᱠᱟᱱᱟ᱾ ᱛᱤᱱ ᱛᱤᱱ ᱡᱷᱟᱲᱠᱷᱚᱸᱰ ᱨᱮ ᱥᱮ ᱛᱤᱱ ᱛᱤᱱ ᱱᱚᱰᱮ ᱠᱚ ᱟᱹᱫᱤᱵᱟᱹᱥᱤ ᱟᱨ ᱢᱩᱞᱵᱟᱥᱤ ᱪᱮᱛᱟᱱ ᱨᱮ ᱱᱚᱝᱠᱟᱱᱟᱜ ᱢᱩᱥᱤᱵᱟᱛ ᱦᱮᱡ ᱠᱟᱱᱟ, ᱢᱩᱥᱠᱤᱞᱟᱜ ᱦᱮᱡ ᱠᱟᱱᱟ, ᱩᱱ ᱡᱚᱛᱚ ᱦᱚᱲ ᱢᱤᱞᱟᱹᱣ ᱠᱟᱛᱮ ᱚᱱᱟ ᱠᱚ ᱛᱤᱸᱜᱩ ᱫᱟᱨᱟᱢ ᱠᱟᱫᱟ᱾ ᱵᱟᱲᱟᱭ ᱜᱮ ᱟᱵᱚ ᱵᱷᱟᱨᱚᱛ ᱢᱟ ᱡᱚᱛᱚ ᱞᱮᱠᱟᱱ ᱡᱟᱹᱛᱤ, ᱡᱚᱛᱚ ᱞᱮᱠᱟᱱ ᱫᱷᱚᱨᱚᱢᱟᱱ ᱦᱚᱲ ᱠᱚ ᱛᱟᱦᱮᱱ ᱠᱟᱱᱟ, ᱢᱮᱱᱠᱷᱟᱱ ᱛᱤᱱᱨᱮ ᱵᱷᱟᱨᱚᱛ ᱞᱮᱠᱟᱱ ᱫᱤᱥᱚᱢ ᱨᱮ ᱢᱩᱥᱤᱵᱟᱛ ᱥᱮ ᱥᱚᱝᱠᱚᱴ ᱥᱮ ᱢᱩᱥᱠᱤᱞᱟᱜ ᱦᱤᱡᱩᱜ ᱠᱟᱱᱟ, ᱡᱚᱛᱚ ᱦᱚᱲ ᱢᱤᱫ ᱡᱚᱢᱚᱠ ᱛᱮᱠᱚ ᱛᱤᱸᱜᱩᱜ ᱠᱟᱱᱟ᱾ ᱴᱷᱤᱠ ᱚᱱᱠᱟ ᱜᱮ ᱱᱚᱰᱮ ᱦᱚᱸ ᱢᱮᱱᱟᱜᱼᱟ, ᱟᱯᱟᱱ ᱟᱹᱯᱤᱱ ᱛᱟᱹᱨᱤᱠᱟᱛᱮ ᱥᱟᱱᱛᱟᱞ ᱥᱚᱢᱟᱡᱽ ᱥᱮ ᱱᱚᱰᱮᱱᱟᱜ ᱫᱤᱥᱚᱢ ᱨᱩᱠᱷᱤᱭᱟᱹ ᱞᱟᱹᱜᱤᱫ ᱟᱯᱟᱱ ᱟᱹᱯᱤᱱ ᱢᱚᱧᱪ ᱠᱚ ᱵᱮᱱᱟᱣ ᱠᱟᱫᱟ, ᱜᱚᱱᱚᱴᱷᱚᱱ ᱠᱚ ᱵᱮᱱᱟᱣ ᱠᱟᱫᱟ, ᱢᱮᱱᱠᱷᱟᱱ ᱛᱤᱨᱮ ᱡᱟᱹᱨᱩᱲ ᱯᱟᱲᱟᱜ ᱠᱟᱱᱟ, ᱡᱚᱛᱚ ᱦᱚᱲ ᱢᱤᱫ ᱢᱩᱴ ᱛᱮᱠᱚ ᱦᱤᱡᱩᱜ ᱠᱟᱱᱟ᱾ ᱜᱚᱢᱠᱮ, ᱟᱢ ᱢᱤᱫᱴᱟᱝ, ᱱᱤᱛᱚᱜ ᱫᱷᱟᱹᱵᱤᱡ ᱛᱮ ᱱᱚᱣᱟ ᱦᱩᱞᱥᱟᱹᱭ ᱢᱟ ᱦᱩᱭᱩᱜ ᱠᱟᱱᱟ, ᱱᱚᱣᱟ ᱵᱷᱤᱛᱤᱨ ᱨᱮ ᱟᱹᱰᱤ ᱜᱟᱱ ᱢᱮᱱᱟᱜ ᱠᱚᱣᱟ ᱯᱟᱞᱮ, ᱱᱚᱣᱟ ᱤᱫᱤ ᱠᱟᱛᱮ ᱦᱚᱸ ᱠᱟᱹᱡ ᱛᱮᱞᱟᱝ ᱵᱩᱡᱷᱟᱹᱣ ᱨᱮ ᱮᱴᱠᱮᱴᱚᱬᱮ ᱦᱩᱭ ᱫᱟᱲᱮᱭᱟᱜᱼᱟ, ᱡᱟᱦᱟᱸ ᱛᱤᱱᱟᱹᱜ ᱦᱩᱭ ᱫᱟᱲᱮᱭᱟᱜᱼᱟ ᱤᱧ ᱯᱟᱥᱴᱟ ᱥᱮᱱ ᱠᱷᱚᱱ ᱦᱚᱸ ᱱᱚᱣᱟ ᱵᱤᱪᱷᱱᱟᱹᱣ ᱥᱟᱺᱦᱤᱡ ᱛᱮ ᱞᱟᱹᱭ ᱥᱚᱫᱚᱨ ᱟᱠᱟᱫ ᱛᱟᱦᱮᱱᱟᱹᱧ᱾ ᱢᱮᱱᱠᱷᱟᱱ ᱮᱴᱠᱮᱴᱚᱬᱮ ᱫᱷᱤᱱᱟᱹᱝ ᱵᱤᱫᱟᱹᱞ ᱛᱮ ᱪᱮᱫ ᱦᱩᱭᱩᱜᱼᱟ, ᱟᱢᱟᱜ ᱩᱭᱦᱟᱹᱨ ᱪᱮᱫ ᱞᱮᱠᱟ ᱢᱮᱱᱟᱜᱼᱟ? ᱟᱨ ᱚᱱᱟ ᱦᱤᱥᱟᱹᱵ ᱛᱮ ᱠᱟᱹᱡ ᱛᱮᱞᱟᱝ ᱵᱤᱪᱷᱱᱟᱹᱣ ᱥᱟᱺᱦᱤᱡ ᱛᱤᱧ ᱵᱟᱲᱟᱭᱟ᱾ ᱪᱮᱫᱟᱜ ᱥᱮ ᱱᱚᱣᱟ ᱫᱚ ᱯᱩᱭᱞᱩ ᱫᱷᱟᱣ ᱫᱚ ᱵᱟᱝ ᱠᱟᱱᱟ, ᱱᱚᱣᱟ ᱞᱟᱦᱟ ᱨᱮᱫᱚ ᱪᱷᱮᱛᱨᱤᱭᱚ ᱵᱷᱟᱥᱟ ᱢᱮᱱᱛᱮ ᱮᱴᱟᱜᱟᱜ ᱵᱷᱟᱥᱟ ᱠᱚ ᱛᱟᱦᱮᱸ ᱠᱟᱱᱟ, ᱪᱮᱫ ᱞᱮᱠᱟ ᱩᱲᱤᱭᱟ ᱦᱚᱸ ᱛᱟᱦᱮᱸ ᱠᱟᱱ ᱜᱮᱭᱟ, ᱱᱚᱝᱠᱟ ᱫᱚ ᱵᱟᱝ ᱠᱟᱱᱟ ᱫᱚ ᱵᱟᱝ ᱛᱟᱦᱮᱸ ᱠᱟᱱᱟ, ᱛᱟᱦᱮᱸ ᱠᱟᱱᱟ᱾ ᱢᱮᱱᱠᱷᱟᱱ ᱱᱚᱣᱟ ᱨᱮ ᱛᱤᱱ ᱡᱚᱠᱷᱚᱱ ᱵᱷᱳᱡᱽᱯᱩᱨᱤ ᱟᱨ ᱢᱟᱜᱟᱦᱤ ᱱᱚᱣᱟ ᱦᱩᱭᱱᱟ, ᱩᱱ ᱡᱚᱠᱷᱚᱱ ᱡᱟᱹᱥᱛᱤ ᱵᱤᱨᱳᱫᱷ ᱦᱩᱭᱱᱟ᱾ ᱱᱚᱣᱟ ᱵᱟᱱᱟᱨ ᱡᱟᱦᱟᱸ ᱢᱮᱱᱟᱜᱼᱟ ᱟᱨ ᱟᱝᱜᱤᱠᱟ, ᱟᱨ ᱵᱷᱳᱡᱽᱯᱩᱨᱤ ᱢᱟᱜᱟᱦᱤ ᱵᱟᱱᱟᱨ ᱡᱩᱫᱤ ᱥᱮᱞᱮᱫᱚᱜᱼᱟ, ᱤᱱᱟᱹᱠᱷᱟᱱ ᱫᱷᱤᱱᱟᱹᱝ ᱵᱤᱫᱟᱹᱞ ᱛᱮ ᱦᱚᱲ ᱠᱚᱣᱟᱜ ᱮᱴᱠᱮᱴᱚᱬᱮ ᱪᱮᱫ ᱵᱟᱹᱲᱛᱤ ᱫᱟᱲᱮᱭᱟᱜᱼᱟ, ᱡᱟᱦᱟᱸᱭ ᱚᱱᱟ ᱴᱚᱴᱷᱟ ᱨᱮᱱ ᱦᱚᱲ ᱢᱮᱱᱟᱜ ᱠᱚᱣᱟ, ᱪᱷᱮᱛᱨᱤᱭᱚ ᱵᱷᱟᱥᱟ ᱢᱮᱱᱛᱮ ᱞᱟᱹᱜᱩ ᱞᱮᱱᱠᱷᱟᱱ? ᱧᱮᱞ ᱯᱮ, ᱱᱚᱣᱟ ᱱᱟᱣᱟ ᱠᱟᱛᱷᱟ ᱫᱚ ᱵᱟᱝ ᱠᱟᱱᱟ᱾ ᱟᱨ ᱤᱱᱟᱹᱜ ᱛᱮᱜᱮ ᱥᱚᱨᱠᱟᱨ ᱮ ᱫᱩᱲᱩᱵ ᱠᱟᱱ ᱥᱮ ᱥᱚᱨᱠᱟᱨ ᱚᱠᱟ ᱯᱟᱨᱴᱤ ᱨᱮᱱ ᱠᱟᱱᱟ, ᱩᱱᱠᱩᱣᱟᱜ ᱢᱟᱱᱥᱟ ᱟᱵᱚ ᱵᱚ ᱵᱩᱡᱷᱟᱹᱣ ᱫᱟᱲᱮᱭᱟᱜᱼᱟ᱾ ᱱᱩᱭ ᱠᱷᱚᱡ ᱞᱟᱦᱟ ᱚᱠᱚᱭ ᱨᱚᱜᱷᱩᱣᱟᱨ ᱫᱟᱥ ᱥᱚᱨᱠᱟᱨ ᱮ ᱛᱟᱦᱮᱸ ᱠᱟᱱᱟ, ᱩᱱ ᱡᱚᱠᱷᱚᱡ ᱫᱚ 12ᱴᱤ ᱯᱟᱹᱨᱥᱤ ᱫᱤᱣᱛᱤ ᱨᱟᱡᱽ ᱵᱷᱟᱥᱟ ᱨᱮᱱᱟᱜ ᱫᱟᱨᱡᱟ ᱠᱚ ᱮᱢ ᱠᱟᱜ ᱛᱟᱦᱮᱱᱟ᱾ ᱚᱱᱟ ᱫᱚ ᱛᱟᱦᱮᱸ ᱠᱟᱱᱟ ᱥᱟᱱᱛᱷᱟᱞᱤ, ᱢᱩᱱᱰᱟᱨᱤ, ᱠᱩᱲᱩᱠ, ᱦᱳ, ᱠᱷᱟᱲᱭᱟ, ᱠᱩᱨᱢᱟᱞᱤ, ᱯᱟᱸᱪ ᱯᱟᱨᱜᱟᱱᱟ, ᱟᱨ ᱱᱟᱜᱽᱯᱩᱨᱤ, ᱠᱷᱚᱨᱴᱟ, ᱵᱟᱝᱞᱟ, ᱩᱨᱫᱩ ᱟᱨ ᱳᱲᱤᱭᱟ᱾ ᱚᱱᱟᱨᱮᱢ ᱧᱮᱞ ᱞᱮᱠᱷᱟᱡ ᱵᱟᱝᱞᱟ, ᱩᱨᱫᱩ ᱟᱨ ᱳᱲᱤᱭᱟ ᱫᱚ ᱱᱚᱰᱮᱱᱟᱜ ᱫᱚ ᱵᱟᱝ ᱠᱟᱱᱟ᱾ ᱵᱟᱝᱞᱟ, ᱩᱨᱫᱩ ᱟᱨ ᱳᱲᱤᱭᱟ ᱫᱚ ᱵᱟᱝ ᱠᱟᱱᱟ᱾ ᱯᱟᱹᱨᱥᱤ ᱞᱮᱠᱟᱛᱮ ᱡᱚᱛᱚ ᱯᱚᱱᱚᱛ ᱟᱞᱟᱜᱽ ᱟᱞᱟᱜᱽ ᱜᱮᱭᱟ᱾ ᱵᱤᱦᱟᱨ ᱨᱮ ᱵᱤᱦᱟᱨᱤ ᱪᱟᱞᱟᱜ ᱠᱟᱱᱟ, ᱵᱟᱝᱜᱟᱞ ᱨᱮ ᱵᱟᱝᱜᱟᱞᱤ ᱪᱟᱞᱟᱜ ᱠᱟᱱᱟ, ᱯᱟᱧᱡᱟᱵᱽ ᱨᱮ ᱯᱟᱧᱡᱟᱵᱤ ᱪᱟᱞᱟᱜ ᱠᱟᱱᱟ᱾ ᱟᱨ ᱮᱱᱦᱚᱸ ᱧᱮᱞ ᱢᱮ, ᱨᱚᱜᱷᱩᱣᱟᱨ ᱫᱟᱥ ᱥᱚᱨᱠᱟᱨ ᱡᱚᱠᱷᱚᱡ, ᱢᱮᱛᱟᱜ ᱢᱮ, ᱮᱴᱟᱜ ᱯᱚᱱᱚᱛ ᱨᱮᱭᱟᱜ ᱯᱟᱹᱨᱥᱤ ᱱᱚᱰᱮ ᱠᱚ ᱞᱟᱹᱜᱩ ᱞᱮᱫᱟ᱾ ᱟᱨ ᱩᱱ ᱡᱚᱠᱷᱚᱡ ᱱᱚᱰᱮᱱᱤᱡ ᱵᱤᱯᱚᱠᱷ ᱨᱮ ᱱᱮᱛᱟ ᱫᱚ ᱚᱠᱚᱭ ᱛᱟᱦᱮᱸ ᱠᱟᱱᱟ? ᱱᱤᱛ ᱚᱠᱚᱭ ᱫᱚ ᱥᱚᱨᱠᱟᱨᱮ ᱪᱟᱞᱟᱣᱮᱫ ᱠᱟᱱ, ᱱᱩᱭ ᱦᱚᱸ ᱪᱮᱫ ᱦᱚᱸ ᱵᱟᱭ ᱨᱚᱲ ᱞᱮᱫᱟ᱾ ᱟᱫᱚ ᱟᱵᱚᱨᱮᱱ ᱦᱚᱲ ᱫᱚ ᱛᱷᱚᱲᱟ ᱜᱟᱱ ᱚᱞᱚᱜ ᱯᱟᱲᱦᱟᱜ ᱛᱮᱠᱚ ᱠᱚᱢ ᱜᱮᱭᱟ, ᱚᱱᱟ ᱤᱭᱟᱹᱛᱮ ᱦᱩᱭ ᱫᱟᱲᱮᱭᱟᱜᱼᱟ ᱱᱚᱣᱟ ᱨᱮᱱᱟᱜ ᱵᱩᱡᱷᱟᱹᱣ ᱵᱚᱞᱮ ᱛᱟᱭᱚᱢ ᱜᱮ ᱦᱮᱡ ᱠᱟᱱᱟ᱾ ᱟᱨ ᱫᱚᱥᱟᱨ ᱠᱟᱛᱷᱟ, ᱵᱚᱞᱮ ᱛᱷᱚᱲᱟ ᱜᱟᱱ ᱦᱟᱹᱵᱤᱡ ᱫᱚᱠᱚ ᱵᱟᱨᱫᱟᱥᱟ, ᱢᱮᱱᱠᱷᱟᱱ ᱛᱤᱨᱮ ᱫᱟᱜ ᱵᱚᱞᱮ ᱦᱚᱴᱚᱜ ᱠᱷᱚᱱ ᱦᱚᱸ ᱪᱮᱛᱟᱱᱟ, ᱩᱱ ᱡᱚᱠᱷᱚᱡ ᱫᱚᱠᱚ ᱵᱤᱨᱳᱫᱚᱜ ᱜᱮᱭᱟ᱾ ᱵᱟᱝᱞᱟ ᱟᱨ ᱩᱨᱫᱩ ᱤᱭᱟᱹᱭᱮᱱᱟ, ᱪᱮᱫ ᱦᱚᱸ ᱵᱟᱝ ᱪᱤᱠᱟ ᱞᱮᱱᱟ, ᱦᱚᱲ ᱵᱟᱠᱚ ᱵᱤᱨᱳᱫ ᱞᱮᱫᱟ᱾ ᱚᱱᱟ ᱨᱮᱱᱟᱜ ᱢᱚᱛᱞᱚᱵ ᱱᱚᱣᱟ ᱫᱚ ᱵᱟᱝ ᱠᱟᱱᱟ ᱛᱮᱦᱮᱧ ᱵᱷᱳᱡᱽᱯᱩᱨᱤ, ᱢᱟᱜᱷᱤ ᱟᱨ ᱛᱤᱱᱟᱹᱜ ᱵᱷᱟᱨᱚᱛ ᱫᱤᱥᱚᱢ ᱨᱮᱭᱟᱜ ᱯᱚᱱᱚᱛ ᱨᱮ ᱛᱤᱱᱟᱹᱜ ᱯᱟᱹᱨᱥᱤ ᱢᱮᱱᱟᱜᱼᱟ, ᱡᱚᱛᱚ ᱯᱟᱹᱨᱥᱤ ᱡᱷᱟᱲᱠᱷᱚᱸᱰ ᱨᱮ ᱞᱟᱹᱜᱩ ᱠᱟᱱ᱾ ᱟᱫᱚ ᱪᱮᱫ ᱡᱷᱟᱲᱠᱷᱚᱸᱰ ᱨᱮᱱ ᱦᱚᱲ ᱫᱚ ᱱᱚᱣᱟ ᱞᱟᱹᱜᱤᱫ ᱜᱮ ᱡᱷᱟᱲᱠᱷᱚᱸᱰ ᱠᱚ ᱵᱷᱮᱜᱟᱨ ᱞᱮᱫᱟ? ᱫᱤᱥᱚᱢ ᱜᱩᱨᱩ ᱚᱠᱚᱭ ᱞᱟᱹᱲᱦᱟᱹᱭ ᱞᱮᱱ ᱫᱚ ᱱᱚᱣᱟ ᱞᱟᱹᱜᱤᱫ ᱜᱮ ᱞᱟᱹᱲᱦᱟᱹᱭ ᱞᱮᱱᱟ? ᱥᱮ ᱵᱚᱞᱮ ᱦᱚᱲ ᱫᱚ ᱞᱟᱹᱲᱦᱟᱹᱭ ᱵᱟᱲᱟᱜ ᱞᱟᱹᱜᱤᱫ ᱠᱚ ᱡᱟᱱᱟᱢ ᱠᱟᱱᱟ? ᱢᱤᱫ ᱫᱚᱢ ᱫᱚ ᱦᱩᱞ ᱠᱮᱫᱟ ᱠᱚ ᱟᱵᱚᱨᱮᱱ ᱵᱤᱨ ᱵᱟᱱᱴᱟ ᱥᱤᱫᱚ ᱢᱩᱨᱢᱩ, ᱠᱟᱹᱱᱦᱩ ᱢᱩᱨᱢᱩ ᱛᱟᱠᱚ ᱟᱹᱭᱩᱨ ᱨᱮ, ᱤᱱᱟᱹ ᱠᱟᱛᱮ ᱟᱨᱦᱚᱸ ᱞᱟᱹᱲᱦᱟᱹᱭ ᱟᱞᱟᱜᱽ ᱡᱷᱟᱲᱠᱷᱚᱸᱰ ᱠᱚ᱾ ᱱᱤᱨᱢᱚᱞ ᱜᱚᱢᱠᱮ, ᱟᱢ ᱡᱟᱦᱟᱸ ᱪᱮᱫ ᱮᱢ ᱩᱭᱦᱟᱹᱨᱮᱜᱼᱟ ᱠᱤ ᱱᱚᱣᱟ ᱤᱫᱤ ᱠᱟᱛᱮ ᱡᱟᱦᱟᱸ ᱪᱮᱫ ᱨᱟᱡᱽᱱᱤᱛᱤᱠ ᱯᱷᱟᱭᱫᱟ ᱢᱮᱱᱟᱜᱼᱟ, ᱨᱟᱡᱽᱟᱹᱨᱤ ᱨᱮ ᱡᱟᱦᱟᱸ ᱞᱮᱠᱟᱱ ᱞᱟᱵᱷ ᱠᱚ ᱧᱟᱢ ᱫᱟᱲᱮᱭᱟᱜᱼᱟ, ᱚᱱᱟ ᱠᱷᱟᱹᱛᱤᱨ ᱛᱮᱦᱚᱸ ᱪᱮᱫ ᱱᱚᱝᱠᱟᱱᱟᱜ ᱯᱟᱹᱣᱲᱤ ᱞᱟᱦᱟ ᱟᱠᱟᱜᱼᱟ ᱠᱚ? ᱥᱟᱹᱨᱤ ᱠᱟᱛᱷᱟ ᱠᱟᱱᱟ ᱱᱚᱣᱟ ᱫᱚ᱾ ᱱᱩᱠᱩᱣᱟᱜ ᱮᱠᱢᱟᱛᱨᱚ ᱩᱫᱽᱫᱮᱥ ᱫᱚ ᱱᱚᱣᱟ ᱠᱟᱱᱟ, ᱵᱚᱞᱮ ᱵᱷᱳᱴ ᱵᱮᱝᱠ ᱛᱮᱭᱟᱨ ᱫᱚᱦᱚᱭ᱾ ᱚᱱᱟ ᱞᱟᱹᱜᱤᱫ ᱪᱟᱦᱮ ᱡᱟᱦᱟᱱᱟᱜ ᱥᱚᱢᱟᱡᱽ ᱜᱮ ᱵᱟᱹᱞᱤ ᱠᱟ ᱵᱟᱠᱨᱟ ᱪᱮᱫᱟᱜ ᱵᱟᱭ ᱵᱮᱱᱟᱜ, ᱪᱟᱦᱮ ᱚᱱᱟ ᱞᱟᱹᱜᱤᱫ ᱡᱟᱦᱟᱸᱭ ᱦᱚᱲ ᱪᱮᱫᱟᱜ ᱵᱟᱭ ᱜᱚᱡᱚᱜ, ᱵᱚᱞᱮ ᱦᱟᱱᱟᱧ ᱞᱟᱹᱜᱩᱭᱟ, ᱚᱱᱟ ᱥᱚᱢᱟᱡᱽ ᱨᱮᱱᱟᱜ ᱵᱷᱳᱴ ᱤᱧ ᱦᱟᱛᱟᱣᱟ, ᱱᱚᱣᱟᱧ ᱞᱟᱹᱜᱩᱭᱟ, ᱱᱚᱣᱟ ᱥᱚᱢᱟᱡᱽ ᱨᱮᱱᱟᱜ ᱵᱷᱳᱴ ᱤᱧ ᱦᱟᱛᱟᱣᱟ᱾ ᱢᱮᱛᱟᱜ ᱢᱮ ᱵᱷᱳᱴ ᱵᱮᱝᱠ ᱨᱮᱱᱟᱜ ᱨᱟᱡᱽᱱᱤᱛᱤ ᱪᱚᱠᱠᱚᱨ ᱨᱮ ᱛᱤᱦᱤᱧ ᱡᱚᱛᱚ ᱯᱟᱹᱨᱥᱤ ᱡᱷᱟᱲᱠᱷᱚᱸᱰ ᱨᱮᱠᱚ ᱟᱹᱜᱩᱭᱮᱫᱟ ᱟᱨ ᱠᱚ ᱞᱟᱹᱜᱩᱭᱮᱫᱟ᱾ ᱟᱫᱚ ᱦᱚᱲ ᱫᱚ, ᱱᱚᱰᱮᱱ ᱠᱚ ᱦᱚᱲ ᱫᱚ ᱚᱠᱟ ᱛᱮᱞᱮ ᱪᱟᱞᱟᱜᱼᱟ? ᱚᱠᱟ ᱛᱮᱠᱚ ᱪᱟᱞᱟᱜᱼᱟ? ᱛᱤᱱᱨᱮ ᱡᱷᱟᱲᱠᱷᱚᱸᱰ ᱨᱮᱱᱟᱜ ᱞᱟᱹᱲᱦᱟᱹᱭ ᱦᱩᱭᱩᱜ ᱠᱟᱱ ᱛᱟᱦᱮᱱᱟ, ᱵᱷᱳᱡᱽᱯᱩᱨᱤ, ᱢᱟᱜᱷᱤ, ᱟᱝᱜᱤᱠᱟ ᱨᱚᱨᱚᱲ ᱵᱟᱞᱟ ᱦᱚᱲ ᱪᱮᱫ ᱞᱟᱹᱲᱦᱟᱹᱭ ᱨᱮᱠᱚ ᱜᱚᱲᱚ ᱞᱮᱱᱟ? ᱩᱞᱴᱟᱹᱣ ᱛᱮ ᱱᱩᱠᱩ ᱦᱚᱲ ᱡᱷᱟᱲᱠᱷᱚᱸᱰ ᱨᱟᱡᱽ ᱵᱷᱮᱜᱟᱨᱚᱜ ᱞᱟᱹᱜᱤᱫ ᱚᱠᱚᱭ ᱠᱚ ᱞᱟᱹᱲᱦᱟᱹᱭ ᱠᱟᱱ ᱛᱟᱦᱮᱱᱟ, ᱟᱵᱚᱨᱮᱱ ᱦᱟᱯᱲᱟᱢ ᱠᱚ, ᱩᱱᱠᱩ ᱠᱚ ᱮᱜᱮᱨᱮᱫ ᱠᱚ ᱛᱟᱦᱮᱱᱟ᱾ ᱱᱚᱰᱮᱱ ᱱᱩᱱᱟᱹᱜ ᱵᱟᱹᱲᱤᱡ ᱥᱛᱷᱤᱛᱤ ᱛᱟᱦᱮᱸ ᱠᱟᱱᱟ, ᱱᱚᱰᱮᱱ ᱠᱚ ᱦᱚᱲᱟᱜ ᱵᱚᱞᱮ ᱫᱤᱠᱩ ᱱᱩᱱᱟᱹᱜ ᱠᱚ ᱠᱚᱪᱞᱚᱱᱮᱫ ᱠᱚ ᱛᱟᱦᱮᱱᱟ, ᱜᱟᱹᱰᱤ ᱨᱮᱠᱚ ᱪᱟᱞᱟᱜ ᱠᱟᱱ ᱛᱟᱦᱮᱱᱟ, ᱫᱮᱡᱚᱜ ᱠᱟᱱ ᱛᱟᱦᱮᱱᱟ, ᱥᱤᱴ ᱨᱮ ᱡᱟᱭᱜᱟ ᱵᱟᱠᱚ ᱮᱢᱟ ᱠᱚ ᱠᱟᱱ ᱛᱟᱦᱮᱱᱟ, ᱥᱤᱴ ᱨᱮ ᱵᱟᱠᱚ ᱫᱩᱲᱩᱵ ᱦᱚᱪᱚ ᱟᱠᱚ ᱠᱟᱱ ᱛᱟᱦᱮᱱᱟ᱾ ᱡᱟᱦᱟᱸ ᱫᱚᱠᱟᱱ ᱨᱮᱠᱚ ᱱᱟᱥᱛᱟᱜ ᱠᱟᱱ ᱛᱟᱦᱮᱱᱟ, ᱚᱸᱰᱮ ᱩᱱᱠᱩ ᱢᱚᱜᱽ ᱟᱠᱚᱛᱮ ᱵᱷᱩᱨᱟᱹᱜ ᱠᱟᱛᱮ ᱢᱚᱜᱽ ᱛᱮ ᱫᱟᱜ ᱵᱟᱠᱚ ᱧᱩ ᱫᱟᱲᱮᱭᱟᱜ ᱠᱟᱱ ᱛᱟᱦᱮᱱᱟ᱾ ᱟᱨ ᱛᱮᱦᱮᱧ ᱱᱩᱠᱩ ᱞᱮᱠᱟᱱ ᱦᱚᱲ ᱴᱷᱮᱡ ᱠᱷᱚᱡ ᱚᱠᱟ ᱞᱟᱹᱲᱦᱟᱹᱭ ᱪᱷᱟᱰᱟᱣᱱᱟ ᱚᱱᱟ ᱡᱷᱟᱲᱠᱷᱚᱸᱰ ᱨᱮ, ᱯᱷᱤᱨ ᱩᱱᱠᱩᱣᱟᱜ ᱜᱮ ᱟᱢ ᱱᱚᱰᱮ ᱯᱟᱹᱨᱥᱤᱢ ᱞᱟᱹᱜᱩᱭᱟ᱾ ᱛᱚᱵᱮ ᱡᱷᱟᱲᱠᱷᱚᱸᱰ ᱟᱞᱟᱜᱽ ᱥᱮ ᱡᱷᱟᱲᱠᱷᱚᱸᱰ ᱵᱷᱮᱜᱟᱨ ᱨᱮᱭᱟᱜ ᱡᱟᱦᱟᱱ ᱢᱚᱛᱞᱚᱵ ᱫᱚ ᱚᱠᱚᱨ? ᱚᱱᱟ ᱡᱚᱴᱮᱫ ᱡᱚᱯᱚᱴᱮᱫ, ᱚᱱᱮ ᱚᱱᱟ ᱢᱤᱫᱴᱟᱝ ᱢᱟ ᱚᱱᱟ ᱚᱠᱛᱚ ᱨᱮᱦᱚᱸ ᱧᱮᱞ ᱞᱮᱱ ᱛᱟᱦᱮᱱ ᱜᱮᱭᱟ᱾ ᱚᱱᱟ ᱤᱫᱤ ᱠᱟᱛᱮᱫ ᱦᱚᱸ ᱟᱹᱰᱤ ᱞᱮᱠᱟᱱᱟᱜ ᱠᱟᱹᱦᱱᱤ ᱢᱮᱱᱟᱜᱼᱟ᱾ ᱡᱩᱫᱤ ᱱᱟᱜᱟᱢ ᱨᱮᱱᱟᱜ ᱠᱤᱪᱷᱤ ᱜᱟᱱ ᱟᱵᱚ ᱵᱚᱱ, ᱡᱟᱦᱟᱸ ᱛᱤᱱᱟᱹᱜ ᱥᱟᱛᱟᱢ ᱠᱚ ᱢᱮᱱᱟᱜᱼᱟ, ᱡᱟᱦᱟᱸ ᱛᱤᱱᱟᱹᱜ ᱠᱟᱛᱷᱟ ᱠᱚ ᱢᱮᱱᱟᱜᱼᱟ, ᱚᱱᱟ ᱠᱚ ᱠᱟᱹᱡ ᱵᱚᱱ ᱛᱩᱱᱠᱷᱤ ᱵᱟᱲᱟ ᱧᱚᱜ ᱠᱷᱟᱱ ᱢᱟ ᱟᱹᱰᱤ ᱞᱮᱠᱟᱱᱟᱜ ᱠᱟᱛᱷᱟ ᱚᱰᱚᱠᱚᱜ ᱜᱮᱭᱟ᱾ ᱱᱚᱣᱟ ᱡᱟᱭᱜᱟ ᱨᱮ ᱱᱚᱣᱟ ᱢᱤᱫ ᱞᱮᱠᱟᱛᱮ ᱱᱤᱛᱚᱜ ᱧᱮᱞᱚᱜ ᱠᱟᱱᱟ, ᱦᱩᱞᱥᱟᱹᱭ ᱢᱟ ᱱᱤᱛᱚᱜ ᱱᱚᱣᱟ ᱠᱷᱟᱹᱛᱤᱨ ᱦᱚᱸ ᱦᱩᱭᱩᱜ ᱠᱟᱱᱟ᱾ ᱟᱨᱦᱚᱸ ᱢᱤᱫᱴᱟᱝ ᱦᱩᱞᱥᱟᱹᱭ ᱟᱹᱰᱤ ᱫᱤᱱ ᱠᱷᱚᱱ ᱢᱮᱱᱟᱜ ᱟᱠᱟᱫᱼᱟ᱾ ᱱᱚᱣᱟ ᱫᱚ ᱦᱩᱭᱩᱜ ᱠᱟᱱᱟ, ᱡᱟᱦᱟᱸ ᱢᱟᱲᱟᱝ ᱠᱷᱚᱱ ᱜᱮ ᱞᱟᱹᱭᱮᱫ ᱛᱟᱦᱮᱱ, ᱥᱟᱱᱛᱟᱲᱤ ᱯᱟᱹᱨᱥᱤ ᱫᱚ ᱯᱩᱭᱞᱩ ᱨᱟᱡᱽ ᱵᱷᱟᱥᱟ ᱨᱮᱱᱟᱜ ᱟᱡ ᱢᱟᱱᱚᱛ ᱮ ᱧᱟᱢ ᱢᱟ, ᱱᱚᱣᱟ ᱢᱤᱫ ᱞᱮᱠᱟᱛᱮ ᱢᱮᱱᱟᱜ ᱟᱠᱟᱫᱼᱟ᱾ ᱢᱮᱱᱠᱷᱟᱱ ᱱᱚᱣᱟ ᱤᱫᱤ ᱠᱟᱛᱮᱫ ᱦᱚᱸ ᱪᱮᱫ ᱞᱮᱠᱟᱱᱟᱜ ᱯᱨᱚᱜᱨᱮᱥ ᱱᱤᱛᱚᱜ ᱫᱷᱟᱹᱵᱤᱡ ᱛᱮ ᱡᱟᱦᱟᱸ ᱪᱮᱫ ᱯᱟᱹᱣᱲᱤ ᱵᱟᱝ ᱞᱟᱦᱟ ᱟᱠᱟᱱᱟ᱾ ᱜᱚᱢᱠᱮ, ᱱᱚᱜᱼᱚᱭ ᱱᱚᱝᱠᱟᱱ ᱟᱹᱰᱤᱜᱟᱱ ᱫᱟᱹᱵᱤ ᱛᱟᱦᱮᱸ ᱫᱚᱦᱚᱜ ᱠᱟᱱᱟ, ᱫᱟᱹᱵᱤ ᱛᱟᱭᱚᱢ ᱫᱟᱹᱵᱤ ᱦᱤᱡᱩᱜ ᱠᱟᱱᱟ, ᱢᱮᱱᱠᱷᱟᱱ ᱚᱱᱟ ᱪᱮᱛᱟᱱ ᱨᱮ ᱚᱱᱟ ᱞᱟᱫᱮᱜ ᱠᱟᱱᱟ ᱟᱨ ᱡᱟᱦᱟᱸ ᱛᱟᱭᱚᱢ ᱨᱮ ᱛᱟᱦᱮᱸ ᱫᱚᱦᱚᱜ ᱠᱟᱱᱟ, ᱚᱱᱟ ᱫᱚ ᱛᱟᱭᱚᱢ ᱨᱮ, ᱢᱟᱱᱮ ᱞᱟᱛᱟᱨ ᱨᱮ ᱩᱠᱩ ᱩᱛᱟᱹᱨᱚᱜ ᱠᱟᱱᱟ᱾ ᱱᱚᱣᱟ ᱠᱚ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱱᱤᱛᱚᱜ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱢᱩᱫᱽᱫᱟ ᱵᱟᱝ ᱥᱟᱛᱟᱢ ᱵᱮᱱᱟᱣ ᱠᱟᱱᱟ, ᱚᱱᱟᱛᱮ ᱪᱮᱫ ᱢᱟᱲᱟᱝ ᱨᱮᱱᱟᱜ ᱡᱟᱦᱟᱸ ᱫᱟᱹᱵᱤ ᱠᱚ ᱛᱟᱦᱮᱸ ᱠᱟᱱᱟ, ᱚᱱᱟ ᱠᱚᱦᱚᱸ ᱵᱟᱹᱭ ᱵᱟᱹᱭ ᱛᱮ ᱩᱠᱩᱜ ᱠᱟᱱ ᱞᱮᱠᱟᱢ ᱟᱹᱭᱠᱟᱹᱣᱮᱫᱼᱟ? ᱥᱟᱹᱨᱤ ᱠᱟᱛᱷᱟ ᱠᱟᱱᱟ, ᱡᱩᱫᱤ ᱵᱟᱝᱜᱟᱞ ᱨᱮ ᱵᱟᱝᱞᱟ ᱯᱟᱹᱨᱥᱤ ᱵᱚᱞᱮ ᱯᱚᱱᱚᱛ ᱯᱟᱹᱨᱥᱤ ᱦᱩᱭ ᱫᱟᱲᱮᱭᱟᱜᱼᱟ, ᱟᱨ ᱚᱱᱠᱟ ᱜᱮ ᱟᱯᱟᱱ ᱟᱹᱯᱤᱱ ᱯᱚᱱᱚᱛ ᱨᱮ ᱟᱠᱚᱣᱟᱜ ᱚᱸᱰᱮᱱᱟᱜ ᱯᱚᱱᱚᱛ ᱯᱟᱹᱨᱥᱤ ᱢᱮᱱᱟᱜᱼᱟ, ᱛᱚᱵᱮ ᱡᱷᱟᱲᱠᱷᱚᱸᱰ ᱨᱮᱦᱚᱸ ᱥᱟᱱᱛᱟᱞᱤ ᱯᱚᱱᱚᱛ ᱯᱟᱹᱨᱥᱤ ᱪᱮᱫᱟᱜ ᱵᱟᱝ ᱦᱩᱭᱩᱜᱼᱟ? ᱡᱷᱟᱲᱠᱷᱚᱸᱰ ᱨᱮᱦᱚᱸ ᱦᱩᱭᱩᱜ ᱡᱟᱹᱨᱩᱲ ᱠᱟᱱᱟ ᱛᱚ᱾ ᱟᱵᱚᱨᱮᱱ ᱦᱟᱯᱲᱟᱢ ᱫᱚ ᱱᱚᱣᱟ ᱠᱚ ᱞᱟᱹᱜᱤᱫ ᱠᱚ ᱞᱟᱹᱲᱦᱟᱹᱭ ᱞᱮᱱᱟ ᱛᱚ᱾ ᱟᱨ ᱩᱱᱟᱹᱜ ᱫᱤᱱ ᱠᱷᱚᱱ ᱢᱮᱛᱟᱜ ᱢᱮ ᱡᱷᱟᱲᱠᱷᱚᱸᱰ 2000 ᱨᱮ ᱵᱷᱮᱜᱟᱨ ᱮᱱᱟ, ᱟᱨ ᱛᱮᱦᱮᱧ 22 ᱦᱩᱭᱩᱜ ᱠᱟᱱᱟ, ᱢᱮᱛᱟᱜ ᱢᱮ 21 ᱵᱚᱪᱷᱚᱨ ᱨᱮᱱ ᱡᱷᱟᱲᱠᱷᱚᱸᱰ ᱮ ᱦᱩᱭ ᱪᱩᱠᱟᱹᱣ ᱮᱱᱟ᱾ ᱡᱮᱮᱢᱮᱢ ᱚᱠᱚᱭ ᱫᱚ ᱡᱷᱟᱲᱠᱷᱚᱸᱰ ᱨᱟᱡᱽ ᱞᱟᱹᱲᱦᱟᱹᱭ ᱞᱟᱹᱜᱤᱫ ᱡᱚᱛᱚ ᱠᱷᱚᱱ ᱢᱟᱨᱟᱝ ᱯᱟᱨᱴᱤ ᱛᱟᱦᱮᱸ ᱠᱟᱱᱟ, ᱫᱤᱥᱚᱢ ᱜᱩᱨᱩᱣᱟᱜ ᱟᱹᱭᱩᱨ ᱨᱮ, ᱫᱤᱥᱚᱢ ᱜᱩᱨᱩ ᱥᱤᱵᱩ ᱥᱚᱨᱮᱱᱟᱜ ᱟᱹᱭᱩᱨ ᱨᱮ ᱡᱷᱟᱲᱠᱷᱚᱸᱰ ᱵᱷᱮᱜᱟᱨ ᱮᱱᱟ᱾ ᱟᱨ ᱩᱱᱤᱭᱟᱜ ᱠᱩᱠᱢᱩ ᱛᱟᱦᱮᱸ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ, ᱟᱵᱚᱣᱟᱜ ᱯᱟᱹᱨᱥᱤ ᱛᱮᱵᱚ ᱜᱟᱯᱟᱞ ᱢᱟᱨᱟᱜᱼᱟ, ᱟᱵᱚᱣᱟᱜ ᱯᱟᱹᱨᱥᱤ ᱯᱚᱱᱚᱛ ᱯᱟᱹᱨᱥᱤ ᱵᱮᱱᱟᱜᱼᱟ, ᱱᱚᱰᱮᱱ ᱠᱚ ᱦᱚᱲ ᱱᱚᱠᱨᱤ ᱠᱚ ᱧᱟᱢᱟ, ᱱᱚᱰᱮᱱ ᱠᱚ ᱦᱚᱲ ᱪᱟᱹᱠᱨᱤ ᱠᱚ ᱧᱟᱢᱟ, ᱱᱚᱰᱮᱱ ᱠᱚ ᱦᱚᱲ ᱡᱟᱦᱟᱱᱟᱜ ᱢᱩᱥᱠᱤᱞ ᱵᱟᱝ ᱯᱟᱲᱟᱣ ᱠᱚᱣᱟ, ᱫᱤᱠᱩ ᱯᱩᱥᱤ ᱴᱷᱮᱡ ᱴᱮᱦᱟᱲᱚᱜ ᱵᱟᱝ ᱦᱩᱭᱩᱜ ᱛᱟᱠᱚᱣᱟ᱾ ᱟᱨ ᱛᱮᱦᱮᱧ ᱩᱱᱤᱭᱟᱜ ᱠᱩᱠᱢᱩ ᱚᱠᱟᱭᱮᱱᱟ? ᱚᱱᱟ ᱧᱩᱛᱩᱢ ᱛᱮ ᱥᱚᱨᱠᱟᱨ ᱦᱚᱸ ᱵᱮᱱᱟᱣ ᱮᱱᱟ᱾ SPT act, CNT act ᱠᱟᱭᱫᱟ ᱛᱮᱭ ᱞᱟᱹᱜᱩᱭᱟ᱾ ᱤᱱᱟᱹ ᱠᱟᱛᱮ ᱪᱮᱫ ᱮ ᱢᱮᱱ ᱠᱮᱫᱟ? 1932 ᱨᱮᱭᱟᱜ ᱠᱷᱟᱛᱤᱭᱟᱱ ᱱᱚᱰᱮ ᱞᱟᱹᱜᱩᱭᱟ᱾ ᱤᱱᱟᱹ ᱠᱟᱛᱮ ᱪᱮᱫ ᱮ ᱢᱮᱱ ᱠᱮᱫᱟ? ᱚᱠᱟ ᱫᱚ ᱯᱟᱹᱦᱤᱞ ᱨᱮᱱ ᱥᱚᱨᱠᱟᱨ, ᱨᱟᱹᱜᱷᱩᱣᱟᱨ ᱫᱟᱥ ᱥᱚᱨᱠᱟᱨ, ᱜᱟᱞᱟᱛ ᱛᱟᱹᱨᱤᱠᱟᱛᱮ ᱥᱛᱷᱟᱱᱤᱭ ᱱᱤᱛᱤ ᱵᱮᱱᱟᱣ ᱞᱮᱫᱟ, ᱜᱟᱞᱟᱛ ᱛᱟᱹᱨᱤᱠᱟᱛᱮ᱾ ᱥᱚᱝᱥᱳᱫᱷᱚᱱ ᱨᱮᱱᱟᱜ ᱠᱩᱨᱩᱢᱩᱴᱩ ᱞᱮᱫ ᱛᱟᱦᱮᱱᱟ᱾ ᱥᱚᱝᱥᱳᱫᱷᱚᱱ ᱨᱮᱱᱟᱜ, ᱵᱮᱱᱟᱣ ᱨᱮᱱᱟᱜ ᱠᱩᱨᱩᱢᱩᱴᱩ ᱞᱮᱫ ᱛᱟᱦᱮᱱ ᱠᱚ᱾ ᱠᱟᱹᱡ ᱛᱟᱞᱟᱝ ᱡᱟᱦᱟᱸ ᱠᱚ ᱢᱮᱛᱟᱜᱼᱟ, ᱛᱤᱧ ᱠᱷᱚᱱ CNT SPT act ᱦᱚᱸ ᱥᱚᱝᱥᱳᱫᱷᱚᱱ ᱠᱩᱨᱩᱢᱩᱴᱩ ᱞᱮᱫᱼᱟ ᱠᱚ᱾ ᱟᱨ 15, ᱢᱟᱱᱮ 15 ᱥᱮᱨᱢᱟ ᱨᱮᱱᱟᱜ ᱠᱟᱴ ᱚᱯᱷ ᱠᱚ ᱫᱚᱦᱚ ᱞᱮᱫ ᱛᱟᱦᱮᱱ᱾ ᱟᱨ ᱱᱚᱣᱟ ᱤᱫᱤ ᱠᱟᱛᱮᱱ ᱫᱚ ᱪᱮᱫ ᱞᱮᱠᱟ ᱜᱚᱢᱠᱮᱢ ᱟᱹᱭᱠᱟᱹᱣᱮᱫᱼᱟ? ᱡᱟᱦᱟᱸ ᱵᱤᱨᱳᱫᱷ ᱞᱮᱱ ᱛᱟᱦᱮᱱ, ᱚᱱᱟ ᱫᱚ ᱡᱚᱛᱷᱟᱛ, ᱚᱱᱟ ᱠᱚ ᱚᱪᱚᱜ ᱟᱠᱟᱫᱼᱟ ᱠᱚ, ᱚᱱᱟ ᱫᱚ ᱡᱚᱛᱷᱟᱛᱟ ᱥᱮ ᱵᱟᱝᱟ? ᱧᱮᱞ ᱯᱮ, ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱩᱱᱤ 1985 ᱨᱮᱱᱟᱜ ᱠᱟᱴ ᱚᱯᱷ ᱮ ᱫᱚᱦᱚ ᱟᱠᱟᱫ ᱛᱟᱦᱮᱱᱟ᱾ ᱚᱠᱚᱭ ᱵᱚᱞᱮ 1985 ᱠᱷᱚᱡ ᱱᱚᱰᱮ ᱡᱷᱟᱲᱠᱷᱚᱸᱰ ᱨᱮ ᱢᱮᱱᱟᱜ ᱠᱚᱣᱟ, ᱩᱱᱠᱩ ᱠᱟᱱ ᱜᱮᱭᱟ ᱠᱚ ᱡᱷᱟᱲᱠᱷᱚᱸᱰ ᱨᱮᱱ ᱫᱚ᱾ ᱟᱨᱮ, 1985 ᱠᱷᱚᱡ ᱫᱚ ᱱᱚᱰᱮ ᱵᱟᱹᱱᱤᱡᱽ ᱵᱮᱯᱟᱨ ᱞᱟᱹᱜᱤᱫ ᱠᱚ ᱦᱮᱡ ᱞᱮᱱᱟ᱾ ᱟᱨ ᱚᱱᱟ ᱮᱫᱽᱨᱮ ᱛᱮᱜᱮ ᱦᱚᱲ ᱠᱚ ᱟᱹᱲᱤᱥ ᱠᱮᱫᱟ ᱟᱨ ᱠᱚ ᱵᱤᱨᱳᱫᱷ ᱠᱮᱫᱟ ᱨᱟᱹᱜᱷᱩᱣᱟᱨ ᱫᱟᱥ ᱥᱚᱨᱠᱟᱨᱟᱜ, ᱟᱨ ᱨᱟᱹᱜᱷᱩᱣᱟᱨ ᱫᱟᱥ ᱥᱚᱨᱠᱟᱨ ᱛᱮᱦᱮᱧ ᱥᱟᱛᱛᱟ ᱠᱷᱚᱡ ᱠᱚ ᱚᱪᱚᱜ ᱠᱮᱫᱮᱭᱟ᱾ ᱟᱨ ᱢᱟᱱᱚᱛᱟᱱ ᱦᱮᱢᱚᱱᱛ ᱥᱚᱨᱮᱱ ᱱᱚᱰᱮ ᱥᱚᱨᱠᱟᱨ ᱨᱮᱠᱚ ᱟᱹᱜᱩ ᱠᱮᱫᱮᱭᱟ, ᱡᱮ ᱢᱮᱱᱛᱮ ᱱᱚᱰᱮᱱ ᱠᱚ ᱢᱩᱞ ᱵᱟᱥᱤ ᱟᱹᱫᱤᱵᱟᱹᱥᱤ ᱱᱚᱠᱨᱤ ᱠᱚ ᱧᱟᱢ᱾ ᱟᱨ 1932 ᱨᱮᱱᱟᱜ ᱠᱷᱟᱛᱤᱭᱟᱱ ᱞᱮᱠᱟᱛᱮ ᱱᱚᱰᱮ ᱥᱛᱷᱟᱱᱤᱭ ᱱᱤᱛᱤ ᱞᱟᱹᱜᱩ ᱟᱨ ᱱᱚᱰᱮᱱ ᱠᱚ ᱡᱚᱛᱚ ᱦᱚᱲ, ᱚᱠᱚᱭ ᱫᱚ ᱟᱹᱫᱤᱵᱟᱹᱥᱤ ᱠᱟᱱᱟ ᱠᱚ, ᱢᱩᱞ ᱵᱟᱥᱤ ᱠᱟᱱᱟ ᱠᱚ, ᱱᱚᱣᱟ ᱡᱷᱟᱲᱠᱷᱚᱸᱰ ᱟᱞᱟᱜᱮᱱ ᱨᱮᱭᱟᱜ ᱯᱷᱟᱭᱫᱟ ᱠᱚ ᱧᱟᱢ᱾ ᱢᱮᱱᱠᱷᱟᱱ ᱱᱩᱭ ᱫᱚ ᱚᱱᱟ ᱠᱷᱚᱱ ᱮ ᱵᱟᱫᱛᱟᱨ ᱠᱮᱫᱟ᱾ ᱱᱚᱰᱮ ᱧᱮᱞ ᱢᱮ, ᱱᱩᱭ ᱪᱮᱫ ᱮ ᱪᱤᱠᱟᱹᱣ ᱠᱟᱫᱟ? ᱡᱟᱦᱟᱸᱭ ᱜᱮ ᱡᱷᱟᱲᱠᱷᱚᱸᱰ ᱠᱷᱚᱱ ᱠᱚ ᱢᱮᱴᱨᱤᱠ ᱠᱟᱜ, ᱡᱟᱦᱟᱸᱭ ᱜᱮ ᱡᱷᱟᱲᱠᱷᱚᱸᱰ ᱠᱷᱚᱱ ᱠᱚ ᱤᱱᱴᱟᱨ ᱠᱟᱜ, ᱩᱱᱠᱩ ᱜᱮ ᱡᱷᱟᱲᱠᱷᱚᱸᱰ ᱨᱮᱭᱟᱜ ᱛᱷᱟᱨᱰ ᱜᱨᱮᱰ ᱟᱨ ᱯᱷᱳᱨ ᱜᱨᱮᱰ ᱨᱮᱱᱟᱜ ᱱᱚᱠᱨᱤ ᱨᱮ ᱥᱛᱷᱟᱱᱤ ᱠᱚ ᱦᱩᱭᱩᱜ ᱠᱟᱱᱟ᱾ ᱟᱫᱚ ᱢᱮᱛᱟᱜ ᱢᱮ, ᱱᱟᱭᱤᱱᱛᱷ ᱨᱮ ᱡᱟᱦᱟᱸᱭ ᱠᱚ ᱵᱷᱚᱨᱛᱤᱱᱟ, 2 ᱵᱚᱪᱷᱚᱨ ᱯᱟᱲᱦᱟᱣ ᱠᱟᱛᱮ ᱠᱚ ᱤᱱᱴᱟᱨ ᱠᱮᱫᱟ, 2 ᱵᱚᱪᱷᱚᱨ ᱯᱟᱲᱦᱟᱣ ᱠᱟᱛᱮ ᱠᱚ ᱢᱮᱴᱨᱤᱠ ᱠᱮᱫᱟ, 4 ᱵᱚᱪᱷᱚᱨ ᱯᱟᱲᱦᱟᱣ ᱠᱟᱛᱮ ᱠᱚ ᱤᱱᱴᱟᱨ ᱠᱮᱫᱟ᱾ ᱟᱫᱚ ᱱᱩᱠᱩ ᱦᱚᱸ ᱦᱚᱞᱟ ᱢᱟᱦᱫᱮᱨ ᱦᱮᱡ ᱦᱚᱲ ᱦᱚᱸ ᱱᱚᱰᱮᱱ ᱠᱚ ᱥᱛᱷᱟᱱᱤ᱾ ᱛᱚᱵᱮ ᱩᱱᱟᱹᱜ ᱫᱤᱱ ᱠᱷᱚᱱ ᱟᱞᱮ ᱫᱚᱞᱮ ᱪᱮᱫ ᱞᱮ ᱪᱤᱠᱟ ᱠᱮᱫᱟ? ᱟᱞᱮ ᱫᱚ ᱞᱟᱹᱲᱦᱟᱹᱭ ᱟᱨ ᱞᱟᱹᱲᱦᱟᱹᱭ ᱨᱮᱜᱮ ᱞᱮ ᱛᱟᱦᱮᱱᱟ᱾ ᱩᱱᱟᱹᱜ ᱫᱤᱱ ᱦᱚᱸᱞᱮ ᱞᱟᱹᱲᱦᱟᱹᱭᱱᱟ, ᱱᱤᱛ ᱦᱚᱸᱞᱮ ᱞᱟᱹᱲᱦᱟᱹᱭᱟ᱾ ᱦᱮᱸ? ᱱᱚᱣᱟ ᱫᱚ ᱟᱹᱰᱤ ᱵᱮᱦᱩᱫᱟ ᱱᱤᱛᱤ ᱠᱟᱱᱟ᱾ ᱢᱮᱴᱨᱤᱠ ᱟᱨ ᱤᱱᱴᱟᱨ ᱫᱚ ᱡᱟᱦᱟᱸ ᱞᱮᱠᱟ ᱛᱮᱜᱮ ᱱᱚᱰᱮᱱᱟᱜ ᱥᱛᱷᱟᱱᱤᱭ ᱦᱩᱭᱩᱜ ᱞᱟᱹᱜᱤᱫ ᱢᱟᱯᱫᱟᱱᱰ ᱫᱚ ᱵᱟᱝ ᱦᱩᱭᱩᱜ ᱡᱟᱹᱨᱩᱲ ᱠᱟᱱᱟ᱾ ᱮᱠᱟᱞ ᱜᱮ, ᱡᱟᱦᱟᱸ ᱱᱤᱭᱳᱡᱚᱱ ᱱᱤᱛᱤ ᱨᱮ ᱱᱚᱜᱼᱚᱭ ᱱᱟ ᱠᱟᱛᱷᱟ ᱠᱚ ᱚᱞ ᱞᱮᱱ ᱛᱟᱦᱮᱸᱫ, ᱱᱚᱜᱼᱚᱭ ᱱᱟ ᱡᱟᱦᱟᱸ ᱠᱟᱛᱷᱟ ᱠᱚ ᱢᱮᱱᱟᱜᱼᱟ, ᱱᱚᱣᱟ ᱤᱫᱤ ᱠᱟᱛᱮ ᱮᱯᱮᱨᱦᱮᱸᱰᱮᱡ ᱛᱚᱸᱜᱮ ᱢᱮᱱᱟᱜᱼᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱵᱤᱨᱳᱫᱷᱤ ᱫᱚᱞ ᱠᱚᱦᱚᱸ ᱱᱚᱣᱟ ᱤᱫᱤ ᱠᱟᱛᱮ ᱟᱹᱰᱤ ᱞᱮᱠᱟᱱᱟᱜ ᱠᱟᱛᱷᱟ ᱠᱚᱦᱚᱸ ᱠᱚ ᱨᱚᱲ ᱟᱠᱟᱜᱼᱟ᱾ ᱱᱚᱣᱟ ᱜᱟᱞᱚᱪ ᱛᱚᱸᱜᱮ ᱛᱟᱦᱮᱱᱟ ᱱᱤᱨᱢᱚᱞ ᱜᱚᱢᱠᱮ ᱥᱟᱞᱟᱜ ᱛᱮ, ᱢᱮᱱᱠᱷᱟᱱ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ ᱦᱩᱭ ᱠᱟᱱᱟ᱾ ᱡᱤᱨᱟᱹᱣ ᱛᱟᱭᱚᱢ ᱞᱚᱜᱚᱱ ᱤᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱦᱟᱸ ᱪᱚᱨᱪᱟ ᱛᱚᱸᱜᱮ ᱢᱮᱱᱟᱜᱼᱟ, ᱚᱱᱟ ᱨᱮ ᱢᱤᱫᱴᱟᱝ ᱠᱟᱛᱷᱟ ᱡᱟᱦᱟᱸ ᱡᱷᱚᱛᱚ ᱠᱷᱚᱱ ᱢᱟᱲᱟᱝ ᱦᱮᱡ ᱮᱱᱟ, ᱱᱤᱭᱳᱡᱚᱱ ᱱᱤᱛᱤ ᱡᱟᱦᱟᱸ ᱵᱮᱱᱟᱣ ᱞᱮᱱᱟ, ᱚᱱᱟ ᱨᱮᱦᱚᱸ ᱮᱴᱠᱮᱴᱚᱬᱮ ᱢᱮᱱᱟᱜ ᱟᱠᱟᱫ᱾ ᱢᱮᱱᱠᱷᱟᱱ ᱡᱟᱦᱟᱸ ᱛᱤᱱ ᱡᱚᱠᱷᱚᱱ ᱜᱮ ᱡᱟᱦᱟᱸ ᱪᱮᱫ ᱢᱤᱫᱴᱟᱝ ᱯᱟᱹᱣᱲᱤ ᱞᱟᱦᱟᱜ ᱠᱟᱱᱟ, ᱚᱱᱟ ᱚᱠᱛᱚ ᱨᱮᱜᱮ ᱮᱴᱠᱮᱴᱚᱬᱮ, ᱚᱱᱟ ᱥᱟᱶᱛᱮ ᱢᱤᱫᱴᱟᱝ ᱡᱩᱨᱤ ᱛᱟᱨᱟᱜ ᱠᱟᱱᱟ, ᱚᱱᱟ ᱥᱟᱶ ᱥᱟᱶᱛᱮ ᱢᱤᱫᱴᱟᱝ ᱦᱮᱡ ᱛᱚᱨᱟᱜ ᱠᱟᱱᱟ ᱮᱴᱠᱮᱴᱚᱬᱮ, ᱡᱟᱦᱟᱸ ᱠᱷᱟᱹᱛᱤᱨ ᱛᱮ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱠᱚᱣᱟ, ᱩᱱᱠᱩ ᱟᱸᱥ ᱨᱮ ᱢᱮᱱᱟᱜ ᱠᱚ ᱛᱟᱦᱮᱱ, ᱪᱟᱹᱠᱨᱤᱭᱟᱠᱚ, ᱚᱞ ᱯᱟᱲᱦᱟᱣ ᱦᱩᱭᱱᱟ, ᱤᱱᱟᱹ ᱛᱟᱭᱚᱢ ᱪᱟᱹᱠᱨᱤ ᱠᱚ ᱧᱟᱢᱟ᱾ ᱟᱨ ᱡᱷᱟᱲᱠᱷᱚᱸᱰ ᱯᱚᱱᱚᱛ ᱨᱮ ᱱᱚᱣᱟ ᱦᱩᱭ ᱫᱟᱲᱮᱭᱟᱜᱼᱟ, ᱱᱤᱭᱟᱹ ᱫᱷᱟᱣ ᱥᱚᱨᱠᱟᱨ ᱡᱩᱫᱤ ᱦᱮᱡ ᱟᱠᱟᱱᱟᱭ, ᱢᱟᱲᱟᱝ ᱠᱷᱚᱱᱮ ᱞᱟᱹᱭᱮᱫ ᱛᱟᱦᱮᱱ ᱨᱳᱡᱽᱜᱟᱨ ᱮ ᱮᱢᱟ ᱠᱚᱣᱟ ᱢᱮᱱᱛᱮ, 2 ᱠᱟᱨᱳᱲ, 2 ᱠᱳᱴᱤ ᱡᱟᱦᱟᱸ ᱛᱤᱱᱟᱹᱜ ᱟᱹᱜᱩ ᱢᱮᱱᱟᱜ ᱠᱚᱣᱟ ᱯᱟᱹᱴᱷᱩᱣᱟᱹ ᱠᱚ, ᱩᱱᱠᱩ ᱠᱚ ᱧᱟᱢᱟ ᱠᱚ ᱥᱮᱨᱢᱟ, ᱡᱩᱫᱤ ᱵᱚᱱ ᱧᱮᱞ ᱠᱷᱟᱱ ᱫᱚ ᱥᱮᱨᱢᱟ ᱨᱮ ᱢᱤᱫ ᱦᱤᱥᱟᱹᱵ ᱛᱮ ᱚᱱᱟ ᱡᱚᱛᱚ ᱛᱮ ᱡᱩᱫᱤ ᱞᱮᱠᱷᱟ ᱡᱚᱠᱷᱟ ᱦᱩᱭᱩᱜᱼᱟ᱾ ᱢᱮᱱᱠᱷᱟᱱ 5 ᱞᱟᱠᱷ ᱦᱩᱭᱮᱱ, 2 ᱠᱳᱴᱤ ᱦᱩᱭᱮᱱ, 4 ᱠᱳᱴᱤ ᱦᱩᱭᱮᱱ, ᱢᱮᱱᱠᱷᱟᱱ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱱᱤᱛᱚᱜ ᱦᱤᱥᱟᱹᱵ ᱛᱮ ᱡᱩᱫᱤ ᱱᱩᱱᱟᱹᱜ ᱜᱟᱱ ᱨᱳᱡᱽᱜᱟᱨ ᱨᱮᱱᱟᱜ ᱠᱟᱛᱷᱟ ᱞᱟᱹᱭᱩᱜ ᱠᱟᱱᱟ, ᱢᱮᱱᱠᱷᱟᱱ ᱚᱠᱟ ᱥᱮᱫ ᱛᱮᱦᱚᱸ ᱱᱚᱣᱟ ᱵᱟᱝ ᱜᱮᱞᱮ ᱵᱤᱞᱤ ᱫᱟᱲᱮᱭᱟᱜ ᱞᱮᱠᱟ ᱟᱹᱭᱠᱟᱹᱜ ᱠᱟᱱᱟ᱾ ᱮᱯᱮᱨᱦᱮᱸᱰᱮᱡ ᱫᱤᱱ ᱥᱟᱨᱟ ᱜᱮ ᱢᱮᱱᱟᱜ ᱟᱠᱟᱫᱼᱟ ᱟᱨ ᱚᱱᱟ ᱛᱚᱸᱜᱮ ᱢᱮᱱᱟᱜ ᱟᱠᱟᱫᱼᱟ᱾ ᱪᱮᱫ ᱞᱮᱠᱟ ᱦᱤᱥᱟᱹᱵ ᱛᱮ ᱥᱚᱨᱠᱟᱨ ᱱᱚᱣᱟ ᱠᱚᱭ ᱥᱟᱦᱟ ᱫᱟᱲᱮᱭᱟᱜᱼᱟ ᱟᱨ ᱪᱮᱫ ᱪᱮᱫ ᱩᱭᱦᱟᱹᱨ ᱢᱮᱱᱟᱜ ᱟᱠᱟᱫᱼᱟ, ᱡᱩᱫᱤ ᱢᱮᱱ ᱦᱩᱭᱩᱜ ᱠᱷᱟᱱ ᱥᱚᱨᱠᱟᱨᱟᱜ, ᱚᱱᱟ ᱠᱚ ᱮᱠᱟᱞ ᱜᱮ ᱵᱟᱲᱟᱭ ᱞᱟᱹᱠᱛᱤᱜ ᱠᱟᱱᱟ᱾ ᱡᱟᱦᱟᱸ ᱛᱤᱱ ᱡᱚᱠᱷᱚᱱ ᱜᱮ ᱱᱚᱣᱟ ᱤᱫᱤ ᱠᱟᱛᱮᱱ ᱜᱟᱞᱢᱟᱨᱟᱣ ᱦᱩᱭ ᱠᱟᱱᱟ, ᱱᱚᱣᱟ ᱤᱫᱤ ᱠᱟᱛᱮᱱ ᱴᱷᱟᱹᱣᱠᱟᱹ ᱥᱟᱺᱦᱤᱡ ᱛᱮ ᱡᱟᱦᱟᱱᱟᱜ ᱠᱟᱛᱷᱟ, ᱡᱟᱦᱟᱸ ᱞᱮᱠᱟᱱ ᱛᱮᱞᱟ ᱦᱚᱸ ᱵᱟᱝ ᱧᱟᱢ ᱟᱠᱟᱱᱟ᱾ ᱫᱚᱨᱵᱟᱨ ᱨᱮᱦᱚᱸ ᱱᱚᱣᱟ ᱤᱫᱤ ᱠᱟᱛᱮᱱ ᱜᱟᱞᱢᱟᱨᱟᱣ ᱦᱩᱭ ᱞᱮᱱ ᱛᱟᱦᱮᱱ, ᱢᱮᱱᱠᱷᱟᱱ ᱱᱚᱣᱟ ᱤᱫᱤ ᱠᱟᱛᱮᱱ ᱠᱟᱹᱢᱤ ᱦᱩᱭᱩᱜᱼᱟ ᱞᱟᱹᱭ ᱠᱟᱱ ᱛᱟᱦᱮᱱ, ᱢᱮᱱᱠᱷᱟᱱ ᱱᱚᱣᱟ ᱤᱫᱤ ᱠᱟᱛᱮᱱ ᱠᱟᱹᱢᱤ ᱱᱤᱛᱚᱜ ᱫᱷᱟᱹᱵᱤᱡ ᱛᱮ ᱵᱟᱝ ᱧᱮᱞ ᱟᱠᱟᱱᱟ᱾ ᱫᱟᱨᱟᱭ ᱠᱟᱱᱟ ᱵᱟᱡᱮᱴ ᱥᱮᱥᱚᱱ, ᱟᱨ ᱵᱟᱡᱮᱴ ᱥᱮᱥᱚᱱ ᱦᱩᱭᱩᱜ ᱞᱟᱹᱜᱤᱫ ᱱᱟᱜ ᱯᱷᱮᱵᱽᱨᱩᱣᱟᱨᱤ ᱨᱮᱱᱟᱜ ᱢᱩᱪᱟᱹᱫ ᱦᱟᱯᱛᱟ ᱨᱮ, ᱯᱷᱮᱵᱽᱨᱩᱣᱟᱨᱤ ᱨᱮᱱᱟᱜ ᱢᱩᱪᱟᱹᱫ ᱦᱟᱯᱛᱟ ᱢᱮᱱᱫᱚ 25 ᱯᱷᱮᱵᱽᱨᱩᱣᱟᱨᱤ ᱠᱷᱚᱱᱟᱜ ᱮᱛᱚᱦᱚᱵ ᱨᱮᱱᱟᱜ ᱦᱚᱸ ᱮᱛᱚᱦᱚᱵ ᱫᱟᱲᱮᱭᱟᱜᱼᱟ, ᱱᱚᱝᱠᱟᱱᱟᱜ ᱠᱟᱛᱷᱟ ᱢᱮᱱᱟᱜ ᱟᱠᱟᱫ᱾ ᱢᱮᱱᱠᱷᱟᱱ ᱱᱚᱣᱟ ᱡᱟᱭᱜᱟ ᱨᱮ ᱦᱩᱭᱩᱜ ᱠᱟᱱᱟ ᱪᱮᱫ, ᱱᱚᱣᱟ ᱵᱟᱡᱮᱴ ᱥᱮᱥᱚᱱ ᱨᱮ ᱱᱚᱣᱟ ᱠᱟᱛᱷᱟ ᱨᱟᱠᱟᱵ ᱨᱟᱠᱟᱵᱼᱟ ᱥᱮ ᱵᱟᱝ ᱨᱟᱠᱟᱵᱼᱟ? ᱪᱮᱫᱟᱜ ᱥᱮ ᱵᱟᱡᱮᱴ ᱥᱮᱥᱚᱱ ᱨᱮ ᱢᱤᱫ ᱞᱮᱠᱟᱛᱮ ᱧᱮᱞᱚᱜ ᱠᱟᱱᱟ, ᱛᱮᱦᱮᱧ ᱡᱚᱠᱷᱚᱱ ᱵᱟᱡᱮᱴ ᱩᱪᱷᱟᱹᱱᱚᱜᱼᱟ, ᱤᱱᱟᱹ ᱛᱟᱭᱚᱢ ᱛᱮ ᱚᱱᱟ ᱤᱫᱤ ᱠᱟᱛᱮ ᱜᱟᱯᱟᱞᱢᱟᱨᱟᱣ ᱦᱩᱭᱩᱜᱼᱟ, ᱢᱮᱱᱠᱷᱟᱱ ᱱᱚᱣᱟ ᱛᱟᱞᱟᱨᱮ ᱚᱠᱟᱨᱮ ᱵᱟᱝ ᱚᱠᱟᱨᱮ JPSC ᱨᱮᱱᱟᱜ ᱠᱟᱛᱷᱟ ᱮᱠᱟᱞ ᱜᱮ ᱦᱤᱡᱩᱜᱼᱟ ᱯᱟᱞᱮᱱ ᱥᱟᱢᱟᱝ ᱨᱮ᱾ ᱟᱨ ᱢᱤᱫ ᱫᱷᱟᱣ ᱛᱮ ᱱᱚᱣᱟ ᱪᱷᱮᱛᱨᱤᱭᱚ ᱵᱷᱟᱥᱟ ᱤᱫᱤ ᱠᱟᱛᱮ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱦᱮᱡ ᱫᱟᱲᱮᱭᱟᱜᱼᱟ, 1932 ᱨᱮᱱᱟᱜ ᱠᱷᱟᱹᱛᱤᱭᱟᱱ ᱦᱮᱡ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱥᱟᱛᱟᱢ ᱟᱭᱢᱟ ᱜᱟᱱ ᱢᱮᱱᱟᱜᱼᱟ, ᱢᱮᱱᱠᱷᱟᱱ ᱱᱚᱣᱟ ᱤᱫᱤ ᱠᱟᱛᱮ ᱡᱩᱫᱤ ᱱᱤᱛᱚᱜ ᱵᱤᱫᱷᱟᱱ ᱥᱚᱵᱷᱟ ᱨᱮᱦᱚᱸ ᱠᱟᱛᱷᱟ ᱨᱟᱠᱟᱵᱼᱟ, ᱪᱮᱫ ᱱᱚᱣᱟ ᱤᱫᱤ ᱠᱟᱛᱮ ᱞᱚᱜᱚᱱ ᱯᱟᱹᱣᱲᱤ ᱞᱟᱦᱟᱜᱼᱟ? ᱪᱮᱫᱟᱜ ᱥᱮ ᱥᱛᱷᱟᱱᱤᱭᱚ ᱱᱤᱛᱤ ᱢᱤᱫᱴᱟᱝ ᱱᱤᱛᱚᱜ ᱱᱚᱝᱠᱟᱱᱟᱜ ᱢᱮᱱᱟᱜᱼᱟ, ᱦᱚᱲ ᱠᱚ ᱛᱟᱞᱟᱨᱮ ᱟᱠᱟ ᱠᱟᱛᱮ ᱢᱮᱱᱟᱜ ᱠᱚᱣᱟ, ᱮᱛᱚᱢ ᱠᱚᱸᱡᱮ ᱚᱠᱟ ᱥᱮᱱ ᱦᱚᱸ ᱵᱟᱠᱚ ᱥᱮᱱ ᱫᱟᱲᱮᱭᱟᱜ ᱠᱟᱱᱟ᱾ ᱟᱨ ᱢᱤᱫ ᱞᱮᱠᱟᱛᱮ ᱡᱟᱦᱟᱸ ᱟᱸᱥ ᱛᱟᱦᱮᱸ ᱠᱟᱱᱟ, ᱚᱱᱟ ᱵᱟᱝ ᱯᱩᱨᱟᱹᱣ ᱠᱟᱱᱟ᱾ ᱢᱮᱱᱠᱷᱟᱱ ᱛᱤᱥ ᱯᱩᱨᱟᱹᱜᱼᱟ, ᱚᱱᱟ ᱱᱤᱛᱚᱜ ᱟᱠᱚ ᱠᱩᱠᱢᱩ ᱞᱮᱠᱟ ᱠᱚ ᱵᱩᱡᱷᱟᱹᱣᱮᱫᱼᱟ ᱯᱟᱞᱮᱱ᱾ ᱟᱠᱚ ᱛᱤᱱ ᱡᱚᱠᱷᱚᱱ ᱢᱮᱫ ᱠᱚ, ᱛᱤᱱ ᱡᱚᱠᱷᱚᱱ ᱠᱚ ᱮᱵᱷᱮᱱᱚᱜᱼᱟ ᱠᱚ, ᱛᱤᱱ ᱡᱚᱠᱷᱚᱱ ᱠᱚ ᱮᱵᱷᱮᱱᱚᱜᱼᱟ, ᱩᱱ ᱡᱚᱠᱷᱚᱱ ᱟᱠᱚᱣᱟᱜ ᱠᱩᱠᱢᱩ ᱵᱷᱟᱸᱜᱚᱲᱚᱜᱼᱟ, ᱚᱱᱠᱟᱱᱟᱜ ᱠᱟᱛᱷᱟ ᱠᱟᱱᱟ᱾ ᱱᱤᱛᱚᱜ ᱫᱷᱟᱹᱵᱤᱡ ᱛᱮ ᱦᱚᱲ ᱠᱚ ᱟᱸᱥ ᱢᱮᱱᱟᱜ ᱜᱮᱭᱟ, ᱚᱱᱟ ᱠᱷᱟᱹᱛᱤᱨ ᱛᱮ ᱫᱟᱹᱵᱤ ᱦᱚᱸ ᱛᱚᱸᱜᱮ ᱠᱚ ᱫᱚᱦᱚ ᱟᱠᱟᱫᱼᱟ᱾ ᱢᱮᱱᱠᱷᱟᱱ ᱥᱛᱷᱤᱛᱤ ᱡᱟᱦᱟᱸ ᱞᱮᱠᱟ ᱢᱮᱱᱟᱜᱼᱟ, ᱚᱱᱟ ᱥᱛᱷᱤᱛᱤ ᱱᱤᱛᱚᱜ ᱵᱮᱥ ᱵᱟᱝ ᱧᱮᱞᱚᱜ ᱠᱟᱱᱟ, ᱢᱮᱱᱫᱚ ᱡᱟᱦᱟᱸ ᱦᱟᱞᱚᱛ ᱱᱤᱛᱚᱜ ᱵᱮᱱᱟᱣ ᱟᱠᱟᱱᱟ, ᱚᱱᱟ ᱫᱚ ᱵᱮᱥ ᱵᱟᱹᱱᱩᱜ ᱟᱠᱟᱫᱼᱟ᱾ ᱜᱚᱴᱟ ᱯᱚᱱᱚᱛ ᱨᱮ ᱵᱷᱳᱡᱽᱯᱩᱨᱤ, ᱢᱟᱜᱟᱦᱤ, ᱚᱝᱜᱤᱠᱟ, ᱚᱱᱟ ᱥᱟᱶ ᱥᱟᱶᱛᱮ ᱡᱩᱫᱤ ᱢᱮᱱ ᱦᱩᱭᱩᱜᱼᱟ, ᱳᱰᱤᱭᱟ ᱨᱮᱱᱟᱜ ᱦᱚᱸ ᱚᱱᱟ ᱨᱮᱱᱟᱜ ᱵᱤᱨᱳᱫᱷ ᱦᱩᱭᱩᱜ ᱠᱟᱱᱟ, ᱵᱮᱝᱜᱚᱞᱤ ᱵᱷᱟᱥᱟ ᱨᱮᱱᱟᱜ ᱦᱚᱸ ᱵᱤᱨᱳᱫᱷ ᱦᱩᱭᱩᱜ ᱠᱟᱱᱟ, ᱱᱚᱣᱟ ᱠᱚᱫᱚ ᱵᱟᱝᱞᱟ ᱵᱷᱟᱥᱟ ᱨᱮᱱᱟᱜ ᱱᱚᱣᱟ ᱠᱚᱦᱚᱸ ᱵᱤᱨᱳᱫᱷ ᱫᱚ ᱛᱚᱸᱜᱮ ᱢᱮᱱᱟᱜ ᱟᱠᱟᱫᱼᱟ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱜᱚᱱᱚᱴᱷᱚᱱ ᱢᱮᱱᱟᱜᱼᱟ, ᱩᱱᱠᱩ ᱠᱚ ᱢᱤᱫ ᱞᱮᱠᱟᱛᱮ ᱧᱮᱞᱚᱜ ᱠᱟᱱᱟ, ᱢᱤᱫ ᱥᱟᱶᱛᱮ ᱵᱟᱝ ᱨᱮᱦᱚᱸ ᱢᱤᱢᱤᱫ ᱫᱤᱱ ᱛᱟᱭᱚᱢ ᱢᱤᱢᱤᱫ ᱫᱤᱱ, ᱢᱮᱱᱫᱚ ᱫᱤᱱᱟᱹᱢ ᱜᱮ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫᱼᱟ᱾ ᱟᱨ ᱟᱠᱚ ᱠᱚ ᱟᱸᱥᱚᱜ ᱠᱟᱱᱟ, ᱢᱤᱫ ᱦᱤᱥᱟᱹᱵ ᱛᱮ ᱟᱠᱚᱣᱟᱜ ᱩᱭᱦᱟᱹᱨ ᱢᱮᱱᱟᱜ ᱟᱠᱟᱫᱼᱟ, ᱱᱚᱣᱟ ᱡᱟᱦᱟᱸ ᱞᱮᱠᱟᱛᱮ ᱥᱤᱨᱟᱹ ᱢᱚᱱᱛᱨᱤ ᱦᱟᱜ ᱞᱩᱛᱩᱨ ᱨᱮ ᱛᱟᱨᱠᱚᱜ ᱢᱟ, ᱡᱟᱦᱟᱸ ᱦᱤᱥᱟᱹᱵ ᱛᱮ ᱴᱟᱢᱟᱠ ᱛᱩᱢᱫᱟᱜ ᱜᱚᱜ ᱠᱟᱛᱮ ᱪᱟᱞᱟᱜ ᱠᱟᱱᱟ ᱠᱚ, ᱴᱟᱢᱟᱠ ᱜᱚᱜ ᱠᱟᱛᱮ ᱡᱟᱦᱟᱸ ᱦᱤᱥᱟᱹᱵ ᱛᱮ ᱵᱤᱨᱳᱫᱷᱮᱜᱼᱟ ᱠᱚ, ᱡᱟᱦᱟᱸ ᱦᱤᱥᱟᱹᱵ ᱛᱮ ᱥᱞᱳᱜᱟᱱ ᱠᱚ ᱮᱢᱮᱜᱼᱟ, ᱚᱱᱟ ᱥᱤᱨᱟᱹ ᱢᱚᱱᱛᱨᱤᱭᱟᱜ ᱞᱩᱛᱩᱨ ᱨᱮ ᱛᱟᱨᱠᱚᱜ ᱢᱟ ᱟᱨ ᱢᱤᱫᱴᱟᱝ ᱱᱚᱝᱠᱟᱱ ᱯᱟᱹᱣᱲᱤ ᱞᱟᱦᱟᱭ ᱢᱟ, ᱡᱟᱦᱟᱸ ᱤᱫᱤ ᱠᱟᱛᱮ ᱡᱟᱦᱟᱸᱭ ᱡᱷᱟᱲᱠᱷᱚᱸᱰ ᱨᱤᱱ ᱛᱷᱟᱹᱱᱤᱛ ᱦᱚᱲ ᱢᱮᱱᱟᱜ ᱠᱚᱣᱟ, ᱢᱮᱱᱫᱚ ᱡᱷᱟᱲᱠᱷᱚᱸᱰᱤ ᱦᱚᱲ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱟᱸᱡᱚᱢᱚᱜ ᱢᱟ, ᱩᱱᱠᱩ ᱠᱚᱣᱟᱜ ᱫᱟᱹᱵᱤ ᱯᱩᱨᱟᱹᱜ ᱢᱟ, ᱚᱱᱠᱟᱱᱟᱜ ᱢᱤᱫ ᱞᱮᱠᱟᱱᱟᱜ ᱟᱸᱥ ᱦᱚᱸ ᱛᱟᱦᱮᱱ ᱠᱟᱱᱟ᱾ ᱤᱧ ᱥᱟᱞᱟᱜ ᱛᱮ ᱱᱤᱛᱚᱜ ᱡᱚᱯᱲᱟᱣ ᱟᱠᱟᱱᱟᱭ ᱥᱟᱜᱮᱱ ᱯᱩᱨᱛᱤ ᱜᱚᱢᱠᱮ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱟᱹᱜᱩᱣᱟᱹᱱ ᱠᱟᱱᱟᱭ᱾ ᱟᱨ ᱚᱱᱟ ᱥᱟᱶᱛᱮ ᱞᱟᱹᱭ ᱦᱩᱭᱩᱜ ᱠᱷᱟᱱ ᱫᱚ, ᱢᱟᱲᱟᱝ ᱦᱚᱸ ᱱᱚᱣᱟ ᱤᱫᱤ ᱠᱟᱛᱮ ᱜᱟᱞᱢᱟᱨᱟᱣ ᱦᱩᱭ ᱠᱟᱱᱟ᱾ ᱥᱟᱜᱮᱱ ᱯᱩᱨᱛᱤ ᱜᱚᱢᱠᱮ, ᱥᱟᱹᱜᱩᱱ ᱫᱟᱨᱟᱢ ᱡᱷᱚᱛᱚ ᱠᱷᱚᱱ ᱯᱩᱭᱞᱩ ᱨᱮᱫᱚ᱾ ᱜᱚᱢᱠᱮ, ᱢᱤᱫ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ, ᱱᱤᱛᱚᱜ ᱱᱚᱣᱟ ᱡᱟᱦᱟᱸ ᱵᱷᱟᱥᱟ ᱤᱫᱤ ᱠᱟᱛᱮ ᱟᱱᱫᱳᱞᱚᱱ ᱢᱮᱱᱟᱜ ᱟᱠᱟᱫᱼᱟ, ᱟᱹᱰᱤ ᱞᱟᱦᱟ ᱥᱮᱱ ᱪᱟᱞᱟᱣ ᱟᱠᱟᱱᱟ᱾ ᱮᱱᱛᱮ ᱨᱮᱦᱚᱸ ᱥᱚᱨᱠᱟᱨ ᱯᱟᱥᱴᱟ ᱥᱮᱱ ᱠᱷᱚᱱ ᱡᱟᱦᱟᱸ ᱞᱮᱠᱟᱱ ᱛᱮᱞᱟ ᱚᱱᱠᱟᱱᱟᱜ ᱵᱟᱝ ᱦᱮᱡ ᱟᱠᱟᱱᱟ, ᱡᱟᱦᱟᱸ ᱤᱫᱤ ᱠᱟᱛᱮᱱ ᱡᱟᱦᱟᱸ ᱛᱤᱱᱟᱹᱜ ᱜᱮ ᱜᱚᱱᱚᱴᱷᱚᱱ ᱠᱚ ᱢᱮᱱᱟᱜ ᱠᱚᱣᱟ, ᱩᱱᱠᱩ ᱟᱠᱚᱣᱟᱜ ᱦᱩᱞᱥᱟᱹᱭ ᱠᱚ ᱛᱚᱸᱜᱮ ᱫᱚᱦᱚ ᱟᱠᱟᱫᱼᱟ ᱟᱨ ᱨᱟᱡᱽᱜᱟᱲ ᱛᱮᱦᱚᱸ ᱱᱚᱣᱟ ᱦᱩᱞᱥᱟᱹᱭ ᱥᱮᱴᱮᱨ ᱟᱠᱟᱱ ᱛᱟᱦᱮᱸᱫ᱾ ᱢᱮᱱᱠᱷᱟᱱ ᱪᱮᱫ ᱮᱴᱠᱮᱴᱚᱬᱮ ᱢᱮᱱᱟᱜᱼᱟ? ᱥᱚᱨᱠᱟᱨ ᱪᱮᱫ ᱠᱷᱟᱹᱛᱤᱨ ᱛᱮ ᱡᱟᱦᱟᱸ ᱞᱮᱠᱟᱱ ᱛᱮᱞᱟ ᱵᱟᱭ ᱮᱢ ᱫᱟᱲᱮᱭᱟᱜ ᱠᱟᱱᱟ ᱴᱷᱟᱹᱣᱠᱟᱹ ᱥᱟᱺᱦᱤᱡ, ᱡᱟᱦᱟᱸ ᱠᱷᱟᱹᱛᱤᱨ ᱛᱮ ᱡᱟᱦᱟᱸ ᱟᱸᱡᱚᱢ ᱠᱟᱛᱮ ᱱᱩᱠᱩ ᱦᱚᱲ ᱡᱟᱦᱟᱸ ᱛᱤᱱᱟᱹᱜ ᱜᱮ ᱜᱚᱱᱚᱴᱷᱚᱱ ᱢᱮᱱᱟᱜ ᱠᱚᱣᱟ, ᱡᱟᱦᱟᱸ ᱛᱤᱱᱟᱹᱜ ᱚᱱᱟ ᱴᱚᱴᱷᱟ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚ ᱱᱚᱣᱟ ᱦᱩᱞᱥᱟᱹᱭ ᱠᱚ ᱛᱷᱩᱠᱟᱹᱢ ᱠᱮᱭᱟ ᱟᱨ ᱟᱠᱚᱣᱟᱜ ᱫᱟᱹᱵᱤ ᱦᱚᱸ ᱯᱩᱨᱚᱱ ᱠᱚᱜᱼᱟ᱾ ᱪᱮᱫ ᱥᱚᱨᱠᱟᱨ ᱡᱟᱦᱟᱸ ᱞᱮᱠᱟᱱ ᱯᱟᱹᱣᱲᱤ ᱞᱟᱦᱟᱭᱮᱫᱼᱟᱭ ᱱᱚᱣᱟ ᱤᱫᱤ ᱠᱟᱛᱮ? ᱟᱹᱰᱤ ᱥᱟᱹᱨᱤ ᱠᱟᱛᱷᱟ ᱠᱟᱱᱟ᱾ ᱡᱟᱦᱟᱸ ᱞᱮᱠᱟ ᱱᱤᱛᱚᱝ ᱫᱷᱟᱱᱵᱟᱫᱽ, ᱵᱳᱠᱟᱨᱳ, ᱪᱟᱥ, ᱜᱤᱨᱤᱰᱤ ᱡᱟᱦᱟᱸ ᱡᱤᱞᱟ ᱢᱮᱱᱟᱜᱼᱟ, ᱟᱨ ᱚᱸᱰᱮ ᱨᱮᱱ ᱠᱚᱣᱟᱜ ᱢᱟᱝ ᱠᱟᱱᱟ ᱡᱮ ᱚᱸᱰᱮ ᱡᱟᱦᱟᱸ ᱪᱷᱮᱛᱨᱤᱭᱚ ᱵᱷᱟᱥᱟ ᱟᱠᱚᱣᱟᱜ ᱡᱟᱦᱟᱸ ᱚᱸᱰᱮ ᱡᱟᱦᱟᱸ ᱰᱷᱮᱨ ᱠᱷᱚᱱ ᱰᱷᱮᱨ ᱠᱚ ᱨᱚᱲᱟ, ᱚᱱᱟ ᱨᱮᱭᱟᱜ ᱠᱚ ᱰᱤᱢᱟᱱᱰ ᱮᱜᱼᱟ᱾ ᱟᱨ ᱡᱟᱦᱟᱸ ᱥᱟᱨᱵᱷᱮ ᱨᱮᱭᱟᱜ ᱠᱟᱛᱷᱟ ᱠᱟᱱᱟ, ᱡᱟᱦᱟᱸ ᱥᱛᱷᱟᱱᱤᱭᱚ ᱡᱟᱦᱟᱸ ᱥᱟᱨᱵᱷᱮ, ᱡᱟᱦᱟᱸ ᱞᱮᱠᱟᱱ ᱱᱚᱛᱮ ᱫᱚ 64 ᱯᱚᱨᱮ ᱡᱟᱦᱟᱸ ᱥᱟᱨᱵᱷᱮ ᱵᱟᱝ ᱦᱩᱭ ᱟᱠᱟᱱᱟ, ᱚᱱᱠᱟ ᱜᱮ ᱚᱸᱰᱮ ᱦᱚᱸ ᱟᱠᱚ ᱡᱟᱦᱟᱸ ᱠᱚ ᱢᱮᱱᱮᱜᱼᱟ ᱥᱟᱨᱵᱷᱮ ᱟᱫᱷᱟᱨ ᱛᱮ ᱚᱸᱰᱮ ᱵᱷᱟᱥᱟ ᱨᱮᱭᱟᱜ ᱢᱟᱱᱭᱟᱛᱟᱭ ᱧᱟᱢ ᱢᱟ᱾ ᱛᱚ ᱥᱟᱹᱨᱤ ᱠᱟᱛᱷᱟ ᱠᱟᱱ ᱜᱮᱭᱟ ᱱᱚᱣᱟ, ᱥᱚᱨᱠᱟᱨ ᱢᱟᱲᱟᱝ ᱦᱚᱸ ᱵᱤᱡᱮᱯᱤ ᱜᱚᱨᱢᱮᱱᱴ ᱨᱮ ᱱᱚᱣᱟ ᱠᱟᱛᱷᱟ ᱟᱹᱞᱤᱧ ᱯᱩᱨᱟᱹ ᱡᱷᱟᱲᱠᱷᱚᱸᱰ ᱨᱮ ᱱᱚᱣᱟ ᱠᱟᱛᱷᱟ ᱞᱤᱧ ᱫᱚᱦᱚ ᱞᱮᱜᱼᱟ ᱡᱮ ᱡᱟᱦᱟᱸ ᱡᱟᱦᱟᱸ ᱠᱷᱮᱛᱨᱮ ᱟᱵᱚᱨᱮᱱ ᱦᱚᱲ ᱢᱮᱱᱟᱜ ᱠᱚᱣᱟ, ᱚᱱᱟ ᱫᱚ ᱥᱟᱨᱵᱷᱮ ᱟᱫᱷᱟᱨ ᱛᱮᱜᱮ ᱚᱸᱰᱮ ᱨᱤᱱ ᱠᱚᱣᱟᱜ ᱡᱟᱦᱟᱸ ᱥᱚᱢᱢᱟᱱ ᱢᱮᱱᱟᱜᱼᱟ, ᱩᱱᱠᱩ ᱧᱟᱢ ᱫᱚᱨᱠᱟᱨ᱾ ᱢᱮᱱᱠᱷᱟᱱ ᱟᱹᱞᱤᱧ ᱢᱟ ᱟᱹᱰᱤ ᱦᱩᱰᱤᱧ ᱦᱚᱲ ᱠᱟᱱᱟᱞᱤᱧ, ᱡᱤᱞᱟ ᱥᱛᱚᱨ ᱨᱮᱱ ᱠᱟᱱᱟᱞᱤᱧ᱾ ᱟᱞᱮ ᱥᱟᱶᱛᱮ ᱟᱨᱦᱚᱸ ᱢᱟᱨᱟᱝ ᱜᱟᱹᱠᱷᱩᱲᱤᱭᱟᱹ ᱠᱚ ᱢᱮᱱᱟᱜ ᱠᱚᱣᱟ, ᱠᱮᱱᱫᱨᱚ ᱥᱛᱚᱨ ᱨᱮ ᱡᱟᱦᱟᱸ ᱠᱳᱨ ᱠᱚᱢᱤᱴᱤ ᱢᱮᱱᱟᱜᱼᱟ, ᱟᱨ ᱥᱟᱶᱛᱮ ᱜᱚᱢᱠᱮ ᱠᱚ ᱢᱮᱱᱟᱜ ᱠᱚᱣᱟ᱾ ᱩᱱᱠᱩ ᱦᱚᱸ ᱟᱹᱰᱤ ᱞᱚᱜᱚᱱ ᱱᱚᱣᱟ ᱨᱮ ᱡᱟᱦᱟᱸ ᱞᱮᱠᱟ ᱱᱤᱛᱚᱝ ᱵᱤᱨᱳᱫᱷ ᱦᱩᱭᱩᱜ ᱠᱟᱱᱟ, ᱚᱱᱟ ᱦᱤᱥᱟᱹᱵ ᱛᱮ ᱱᱤᱥᱪᱤᱛ ᱢᱮᱱᱟᱜᱼᱟ ᱡᱮ ᱜᱚᱢᱠᱮ ᱢᱩᱠᱷᱭᱚᱢᱚᱱᱛᱨᱤ ᱵᱟᱦᱨᱮ ᱪᱟᱞᱟᱣ ᱠᱟᱱᱟ, ᱚᱸᱰᱮ ᱠᱷᱚᱱ ᱦᱮᱡ ᱠᱟᱛᱮ ᱱᱚᱣᱟ ᱨᱮᱭᱟᱜ ᱡᱟᱦᱟᱸ ᱵᱟᱝ ᱡᱟᱦᱟᱸ ᱱᱤᱫᱟᱱ ᱚᱰᱚᱠᱚᱜᱼᱟ᱾ ᱚᱰᱚᱠᱚᱜᱼᱟ, ᱢᱮᱱᱠᱷᱟᱱ ᱱᱚᱣᱟ ᱵᱷᱤᱛᱤᱨ ᱨᱮ ᱢᱤᱫᱴᱟᱝ ᱱᱚᱣᱟ ᱠᱟᱛᱷᱟ ᱦᱚᱸ ᱛᱟᱦᱮᱱ ᱠᱟᱱ ᱜᱮᱭᱟ, ᱞᱚᱜᱚᱱ ᱪᱮᱫᱟᱜ ᱵᱟᱝ ᱦᱩᱭ ᱫᱟᱲᱮᱭᱟᱜ ᱠᱟᱱᱟ, ᱢᱤᱫᱴᱟᱝ ᱱᱚᱣᱟ ᱤᱫᱤ ᱠᱟᱛᱮ ᱮᱴᱠᱮᱴᱚᱬᱮ ᱢᱮᱱᱟᱜᱼᱟ᱾ ᱪᱮᱫ ᱮᱴᱠᱮᱴᱚᱬᱮ ᱱᱚᱝᱠᱟ ᱜᱮ ᱯᱟᱲᱟᱣ ᱜᱚᱫ ᱮᱱᱟ, ᱡᱟᱦᱟᱸᱭ ᱥᱮᱪᱮᱫ ᱢᱚᱱᱛᱨᱤ ᱟᱡ ᱱᱤᱡᱮᱛᱮ ᱢᱟᱨᱟᱝ ᱥᱤᱨᱟᱹ ᱢᱚᱱᱛᱨᱤ ᱴᱷᱮᱱ ᱪᱤᱴᱷᱤ ᱚᱞ ᱞᱮᱫ ᱛᱟᱦᱮᱱᱟ, ᱦᱮᱢᱚᱱᱛ ᱥᱚᱨᱮᱱ ᱜᱚᱢᱠᱮ ᱴᱷᱮᱱ ᱪᱤᱴᱷᱤ ᱚᱞ ᱞᱮᱫ ᱛᱟᱦᱮᱱᱮ, ᱱᱚᱣᱟ ᱵᱟᱱᱟᱨ ᱡᱟᱦᱟᱸ ᱵᱷᱟᱥᱟ ᱢᱮᱱᱟᱜ ᱟᱠᱟᱫᱼᱟ, ᱚᱱᱟ ᱠᱚᱦᱚᱸ ᱱᱚᱣᱟ ᱵᱟᱱᱟᱨ ᱵᱷᱟᱥᱟ ᱠᱤᱱ ᱫᱚ ᱱᱚᱣᱟ ᱫᱚ ᱥᱟᱦᱟᱭ ᱢᱟ, ᱡᱟᱦᱟᱸ ᱦᱤᱥᱟᱹᱵ ᱛᱮ ᱪᱷᱮᱛᱨᱤᱭᱚ ᱵᱷᱟᱥᱟ ᱢᱮᱱᱛᱮ ᱞᱟᱹᱭ ᱟᱠᱟᱱᱟ᱾ ᱱᱚᱣᱟ ᱥᱮᱪᱮᱫ ᱢᱚᱱᱛᱨᱤ ᱱᱤᱡᱮ, ᱮᱡᱩᱠᱮᱥᱚᱱ ᱢᱤᱱᱤᱥᱴᱟᱨ ᱡᱷᱟᱲᱠᱷᱚᱸᱰ ᱨᱤᱱᱤᱡ, ᱟᱡ ᱱᱤᱡᱮᱛᱮ ᱚᱞ ᱞᱮᱫ ᱛᱟᱦᱮᱱ ᱪᱤᱴᱷᱤ᱾ ᱱᱚᱣᱟ ᱤᱫᱤ ᱠᱟᱛᱮ ᱪᱮᱫ ᱞᱮᱠᱟ ᱛᱮᱞᱟ ᱮᱢ ᱥᱟᱱᱟᱢᱟ ᱥᱟᱜᱮᱱ ᱯᱩᱨᱛᱤ ᱜᱚᱢᱠᱮ? ᱪᱮᱫᱟᱜ ᱥᱮ ᱱᱤᱡᱚᱨ ᱦᱚᱲ ᱜᱮ ᱠᱩᱥᱤ ᱵᱟᱹᱱᱩᱜ ᱠᱚᱣᱟ, ᱚᱠᱟᱨᱮ ᱵᱟᱝ ᱚᱠᱟᱨᱮ ᱱᱚᱣᱟ ᱤᱫᱤ ᱠᱟᱛᱮ ᱧᱮᱞᱚᱜ ᱠᱟᱱᱟ᱾ ᱥᱟᱹᱨᱤ ᱠᱟᱛᱷᱟ ᱠᱟᱱ ᱜᱮᱭᱟ, ᱚᱱᱮᱞᱤᱧ ᱢᱮᱱ ᱠᱮᱫ ᱞᱮᱠᱟ, ᱜᱩᱨᱩᱡᱤᱭᱟᱜ ᱦᱚᱸ ᱱᱚᱣᱟ ᱩᱭᱦᱟᱹᱨ ᱛᱟᱦᱮᱸ ᱠᱟᱱᱟ᱾ ᱟᱨ ᱟᱵᱚᱣᱟᱜ ᱵᱷᱟᱥᱟ ᱞᱟᱹᱜᱤᱫ ᱡᱟᱦᱟᱸ ᱡᱟᱵ ᱵᱤᱡᱮᱯᱤ ᱜᱚᱨᱢᱮᱱᱴ ᱛᱟᱦᱮᱸ ᱠᱟᱱᱟ, ᱞᱤᱧ ᱞᱟᱹᱭᱟᱫ ᱵᱤᱱᱟ, ᱜᱩᱨᱩᱡᱤᱭᱟᱜ ᱨᱚᱛᱷ ᱜᱚᱴᱟ ᱡᱷᱟᱲᱠᱷᱚᱸᱰ ᱞᱤᱧ ᱟᱥᱮᱱ ᱞᱮᱭᱟ᱾ ᱩᱱ ᱡᱚᱦᱚᱜ ᱟᱹᱞᱤᱧᱟᱜ ᱰᱤᱢᱟᱱᱰ ᱱᱚᱣᱟ ᱛᱟᱦᱮᱸ ᱠᱟᱱᱟ ᱡᱮ ᱡᱟᱦᱟᱸ ᱪᱷᱮᱛᱨᱤᱭᱚ ᱵᱷᱟᱥᱟ ᱠᱟᱱᱟ, ᱱᱚᱣᱟ ᱞᱟᱹᱜᱤᱫ ᱛᱮ ᱨᱟᱢᱫᱟᱥ ᱫᱟᱫᱟ ᱵᱤᱫᱷᱟᱱ ᱥᱚᱵᱷᱟ ᱨᱮ ᱯᱮᱦᱞᱟ ᱡᱟᱦᱟᱸ ᱮᱢᱮᱞᱮ ᱵᱮᱱᱟᱣ ᱠᱟᱛᱮ ᱪᱟᱞᱟᱣ ᱞᱮᱱᱟᱭ, ᱟᱨ ᱩᱱ ᱡᱚᱦᱚᱜ ᱥᱤᱯᱤ ᱥᱤᱝ ᱨᱟᱢᱫᱟᱥ ᱫᱟᱫᱟ ᱠᱮ ᱱᱚᱣᱟᱭ ᱢᱮᱛᱟᱫᱮ ᱛᱟᱦᱮᱸᱫ ᱵᱤᱫᱷᱟᱱ ᱥᱚᱵᱷᱟ ᱵᱷᱤᱛᱤᱨ ᱨᱮ कि आप तो पहली बार जीत करके आए हैं रामदास जी, हम तो बिहार विधानसभा से जीत के आ रहे हैं। ᱟᱫᱚ ᱱᱚᱣᱟ ᱟᱵᱚᱣᱟᱜ ᱡᱟᱦᱟᱸ 11ᱴᱤ ᱵᱷᱟᱥᱟ ᱡᱟᱦᱟᱸ ᱢᱮᱱᱟᱜᱼᱟ, ᱚᱱᱟ ᱱᱤᱥᱪᱤᱛ ᱨᱩᱯ ᱛᱮ ᱚᱱᱟ ᱢᱟ ᱤᱢᱯᱞᱤᱢᱮᱱᱴ ᱦᱩᱭ ᱟᱠᱟᱱ ᱜᱮᱭᱟ᱾ ᱞᱮᱠᱤᱱ ᱡᱟᱦᱟᱸ ᱡᱟᱦᱟᱸ ᱨᱮ ᱥᱟᱨᱵᱷᱮ ᱟᱫᱷᱟᱨ ᱛᱮ ᱡᱟᱦᱟᱸ ᱨᱮ ᱪᱷᱩᱴᱟᱹᱣ ᱟᱠᱟᱱᱟ, ᱚᱱᱟ ᱨᱮ ᱱᱤᱥᱪᱤᱛ ᱨᱩᱯ ᱛᱮ ᱯᱩᱱᱟ ᱵᱤᱪᱟᱨ ᱦᱩᱭᱩᱜᱼᱟ᱾ ᱟᱹᱞᱤᱧᱟᱜ ᱱᱚᱣᱟ ᱩᱭᱦᱟᱹᱨ ᱢᱮᱱᱟᱜᱼᱟ᱾ ᱱᱚᱣᱟ ᱟᱞᱮ ᱦᱚᱸᱞᱮ ᱜᱟᱯᱟᱞ ᱢᱟᱨᱟᱣ ᱠᱟᱱᱟ, ᱡᱟᱦᱟᱸ ᱞᱮᱠᱟᱛᱮ ᱟᱵᱚᱣᱟᱜ ᱦᱟᱱᱟ ᱯᱟᱥᱴᱟ ᱢᱮᱱᱟᱜᱼᱟ, ᱡᱟᱦᱟᱸ ᱞᱮᱠᱟ ᱵᱷᱟᱜᱚᱞᱯᱩᱨ ᱨᱮᱭᱟᱜ ᱮᱨᱤᱭᱟ ᱢᱮᱱᱟᱜᱼᱟ, ᱢᱮᱱᱠᱷᱟᱱ ᱟᱵᱚ ᱦᱚᱲ ᱟᱹᱰᱤ ᱥᱟᱸᱜᱮ ᱢᱮᱱᱟᱜ ᱠᱚᱣᱟ᱾ ᱵᱷᱟᱜᱚᱞᱯᱩᱨ, ᱯᱩᱨᱩᱱᱤᱭᱟ, ᱠᱟᱴᱤᱦᱟᱨ, ᱚᱱᱠᱟᱜᱮ ᱡᱟᱦᱟᱸ ᱠᱷᱮᱛᱨᱮ ᱟᱵᱚ ᱦᱚᱲ ᱠᱚ ᱢᱮᱱᱟᱜ ᱠᱚᱣᱟ, ᱩᱱᱠᱩ ᱞᱟᱹᱜᱤᱫ ᱛᱮ ᱩᱭᱦᱟᱹᱨ ᱫᱚᱨᱠᱟᱨ᱾ ᱟᱹᱞᱤᱧ ᱫᱚ ᱱᱚᱣᱟ ᱜᱮᱞᱤᱧ ᱢᱮᱱᱟ ᱡᱮ ᱟᱹᱰᱤ ᱞᱚᱜᱚᱱ ᱟᱞᱮ ᱱᱚᱛᱮ ᱠᱷᱚᱱ ᱦᱚᱸ ᱱᱚᱣᱟ ᱠᱟᱛᱷᱟ ᱞᱮ ᱫᱚᱦᱚᱭᱮᱫᱼᱟ ᱡᱮ ᱞᱚᱜᱚᱱ ᱛᱮ ᱞᱚᱜᱚᱱ ᱱᱚᱣᱟ ᱨᱮᱭᱟᱜ ᱵᱤᱪᱟᱨ ᱦᱩᱭᱩᱜ ᱢᱟ, ᱡᱮ ᱟᱵᱚ ᱦᱚᱲ ᱠᱚᱣᱟᱜ ᱡᱟᱦᱟᱸ ᱱᱤᱱᱟᱹᱜ ᱢᱟᱨᱟᱝ ᱡᱩᱞᱩᱥ ᱥᱮ ᱱᱤᱱᱟᱹᱜ ᱢᱟᱨᱟᱝ ᱟᱱᱫᱳᱞᱚᱱ ᱦᱩᱭᱩᱜ ᱠᱟᱱᱟ, ᱱᱚᱣᱟ ᱨᱮ ᱯᱩᱱᱚᱨ ᱵᱤᱪᱟᱨ ᱦᱩᱭᱩᱜ ᱫᱚᱨᱠᱟᱨ ᱜᱮ ᱠᱟᱱᱟ᱾ ᱮᱠᱟᱞ ᱜᱮ, ᱫᱚᱦᱲᱟ ᱛᱮ ᱵᱤᱪᱟᱹᱨ ᱢᱟ ᱞᱟᱹᱠᱛᱤ ᱠᱟᱱ ᱜᱮᱭᱟ᱾ ᱟᱨ ᱡᱟᱦᱟᱸ ᱠᱟᱛᱷᱟᱧ ᱞᱟᱹᱭᱮᱫ ᱛᱟᱦᱮᱸᱫ, ᱡᱟᱦᱟᱸ ᱥᱮᱪᱮᱫ ᱢᱚᱱᱛᱨᱤ ᱢᱮᱱᱟᱭ ᱡᱚᱜᱚᱱᱱᱟᱛᱷ ᱢᱟᱦᱟᱛᱚ, ᱟᱡ ᱱᱤᱡᱮ ᱛᱮᱢᱟ ᱚᱞ ᱞᱮᱫ ᱛᱟᱦᱮᱱᱟ ᱪᱤᱴᱷᱤ ᱥᱟᱠᱟᱢ, ᱢᱮᱱᱠᱷᱟᱱ ᱠᱟᱛᱷᱟ ᱟᱨᱦᱚᱸ ᱢᱤᱫᱴᱟᱝ ᱱᱚᱣᱟ ᱨᱮ ᱡᱷᱟᱹᱞᱤ ᱟᱹᱲᱡᱷᱟᱹᱣ ᱠᱟᱱᱟ, ᱚᱠᱟᱨᱮ ᱵᱟᱝ ᱚᱠᱟᱨᱮ ᱧᱮᱞᱚᱜ ᱠᱟᱱᱟ ᱥᱛᱷᱟᱱᱤᱭᱚ ᱱᱤᱛᱤ 1932 ᱨᱮᱱᱟᱜ ᱠᱷᱟᱛᱤᱭᱟᱱ, ᱡᱟᱦᱟᱸ ᱠᱟᱛᱷᱟ ᱡᱷᱟᱲᱠᱷᱚᱸᱰ ᱢᱩᱠᱛᱤ ᱢᱳᱨᱪᱟ ᱵᱟᱪᱷᱱᱟᱣ ᱞᱟᱦᱟ ᱨᱮᱫᱚ ᱱᱚᱣᱟ ᱤᱫᱤ ᱠᱟᱛᱮ ᱟᱹᱰᱤ ᱡᱳᱨ ᱡᱳᱨᱮ ᱮᱢᱮᱫ ᱛᱟᱦᱮᱸᱫ, ᱱᱚᱣᱟ ᱞᱟᱹᱭ ᱟᱠᱟᱫ ᱛᱟᱦᱮᱱ ᱜᱮ᱾ ᱜᱚᱢᱠᱮ, ᱟᱢ ᱦᱚᱸᱢ ᱩᱭᱦᱟᱹᱨ ᱟᱠᱟᱫ ᱜᱮᱭᱟ ᱯᱟᱞᱮᱱ, ᱟᱸᱡᱚᱢ ᱦᱚᱸᱢ ᱟᱸᱡᱚᱢ ᱟᱠᱟᱫ ᱜᱮ ᱛᱟᱦᱮᱸᱫ᱾ ᱢᱮᱱᱠᱷᱟᱱ ᱱᱤᱛᱚᱜᱟᱜ ᱚᱠᱛᱚ ᱨᱮ ᱚᱱᱟ ᱫᱚ ᱦᱚᱲ ᱠᱚ ᱞᱟᱹᱜᱤᱫ ᱛᱮ ᱢᱤᱫᱴᱟᱝ ᱢᱤᱪᱷᱟᱹ ᱠᱩᱠᱢᱩ ᱞᱮᱠᱟ ᱦᱚᱸ ᱧᱮᱞᱚᱜ ᱠᱟᱱᱟ᱾ ᱪᱮᱫᱟᱜ ᱦᱚᱲ ᱠᱚ ᱡᱟᱦᱟᱸ ᱞᱮᱠᱟ ᱦᱤᱥᱟᱹᱵ ᱛᱮ ᱟᱸᱥ ᱞᱮᱱ ᱛᱟᱦᱮᱱ ᱠᱚ, ᱦᱚᱲ ᱠᱚᱣᱟᱜ ᱢᱤᱫ ᱞᱮᱠᱟᱛᱮ ᱩᱭᱦᱟᱹᱨ ᱛᱟᱦᱮᱸ ᱠᱟᱱᱟ ᱮᱠᱟᱞ ᱞᱟᱹᱜᱩᱜᱼᱟ ᱢᱮᱱᱛᱮ, ᱢᱮᱱᱠᱷᱟᱱ ᱚᱱᱟ ᱱᱤᱛᱚᱜ ᱟᱹᱰᱤ ᱥᱟᱺᱜᱤᱧ ᱨᱮ ᱧᱮᱞᱚᱜ ᱠᱟᱱᱟ᱾ ᱜᱟᱴᱷᱵᱟᱱᱫᱷᱟᱱ ᱨᱮᱭᱟᱜ ᱥᱚᱨᱠᱟᱨ ᱠᱟᱱᱟ, ᱟᱹᱞᱤᱧ ᱞᱤᱧ ᱱᱚᱣᱟ ᱞᱤᱧ ᱩᱭᱦᱟᱹᱨᱮᱫᱼᱟ ᱡᱮ ᱜᱟᱴᱷᱵᱟᱱᱫᱷᱟᱱ ᱥᱚᱨᱠᱟᱨ ᱨᱮᱫᱚ ᱮᱠᱟᱞ ᱛᱩᱨᱟᱹᱱᱛ ᱡᱟᱦᱟᱱᱟᱜ ᱜᱮ ᱰᱤᱥᱤᱡᱚᱱ ᱫᱚ ᱵᱟᱭ ᱦᱩᱭ ᱜᱚᱫᱚᱜᱼᱟ᱾ ᱢᱮᱱᱠᱷᱟᱱ ᱚᱱᱮ ᱞᱤᱧ ᱢᱟᱱᱮ ᱢᱮᱱᱮᱫᱼᱟ, ᱠᱚᱝᱜᱨᱮᱥ ᱢᱤᱫ ᱞᱮᱠᱟᱛᱮ ᱜᱚᱢᱠᱮ ᱢᱮᱱᱮᱫ ᱫᱚ ᱠᱚᱝᱜᱨᱮᱥ ᱟᱨ ᱟᱨᱡᱮᱰᱤ ᱡᱟᱦᱟᱸᱭ ᱢᱮᱱᱟᱜ ᱠᱤᱱᱟ ᱩᱱᱠᱤᱱ ᱥᱚᱯᱚᱦᱚᱫ ᱵᱟᱹᱠᱤᱱ ᱮᱢᱚᱜ ᱠᱟᱱᱟ᱾ ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱱᱤᱛᱚᱝ ᱡᱟᱦᱟᱸ ᱪᱷᱮᱛᱨᱤᱭᱚ ᱵᱷᱟᱥᱟ, ᱡᱟᱦᱟᱸ ᱥᱟᱨᱵᱷᱮ ᱟᱫᱷᱟᱨ ᱛᱮ ᱟᱹᱰᱤ ᱟᱹᱰᱤ ᱡᱟᱦᱟᱸ ᱞᱮᱠᱟ ᱟᱞᱮᱭᱟᱜ 64 ᱯᱩᱨᱵᱤ ᱥᱤᱝᱵᱷᱩᱢ ᱨᱮ 64ᱟᱜ ᱥᱟᱨᱵᱷᱮ ᱢᱮᱱᱟᱜᱼᱟ, ᱤᱱᱟᱹ ᱛᱟᱭᱚᱢ ᱫᱚ ᱥᱟᱨᱵᱷᱮ ᱜᱮ ᱵᱟᱝ ᱦᱩᱭ ᱟᱠᱟᱱᱟ᱾ ᱚᱱᱠᱟᱜᱮ ᱫᱷᱟᱱᱵᱟᱫᱽ, ᱜᱤᱨᱤᱰᱤ ᱟᱨᱦᱚᱸ ᱠᱚ ᱚᱱᱠᱟᱜᱮ ᱥᱟᱨᱵᱷᱮ ᱟᱫᱷᱟᱨ ᱛᱮ ᱡᱟᱦᱟᱸ ᱠᱚ ᱢᱮᱱᱮᱜᱼᱟ, ᱟᱫᱚ ᱱᱚᱣᱟ ᱜᱮ ᱚᱱᱮ ᱥᱟᱨᱵᱷᱮ ᱟᱫᱷᱟᱨ ᱛᱮ ᱠᱷᱟᱱ ᱫᱚ ᱱᱚᱛᱮ 64 ᱥᱟᱨᱵᱷᱮ ᱨᱤᱯᱳᱨᱴ ᱦᱩᱱᱟᱹᱝ ᱥᱟᱱᱟᱢ ᱦᱚᱲ ᱠᱚ ᱧᱟᱢ ᱞᱮᱠᱷᱟᱱ ᱢᱤᱫ ᱞᱮᱠᱟᱛᱮ ᱡᱚᱛᱚ ᱦᱚᱲ ᱠᱟᱹᱡ ᱛᱟᱞᱟᱝ ᱥᱟᱱᱛᱤ ᱨᱮᱠᱚ ᱛᱟᱦᱮᱸ ᱠᱚᱜᱼᱟ᱾ ᱪᱮᱫᱟᱜ ᱥᱮ ᱜᱚᱢᱠᱮ, ᱢᱤᱫ ᱦᱤᱥᱟᱹᱵ ᱛᱮ ᱧᱮᱞᱚᱜ ᱠᱟᱱᱟ, ᱡᱟᱦᱟᱸ ᱥᱟᱨᱵᱷᱮ ᱠᱚ ᱢᱮᱱᱮᱜᱼᱟ, 1932 ᱜᱮ ᱡᱚᱛᱚ ᱦᱚᱲ ᱠᱚ ᱢᱟᱱᱟᱣᱮᱜᱼᱟ ᱢᱮᱱᱛᱮ᱾ ᱪᱮᱫᱟᱜ ᱥᱮ ᱡᱟᱦᱟᱸ ᱢᱟᱲᱟᱝ ᱥᱚᱨᱠᱟᱨ ᱛᱟᱦᱮᱸ ᱠᱟᱱ ᱛᱟᱦᱮᱸᱱ, ᱩᱱᱤ ᱢᱟ 15 ᱥᱮᱨᱢᱟ, 15 ᱵᱚᱪᱷᱚᱨ ᱨᱮᱱᱟᱜ ᱠᱟᱴ ᱚᱯᱷ ᱮ ᱮᱢᱮᱫ ᱛᱟᱦᱮᱸᱱ, ᱚᱱᱟ ᱠᱷᱟᱹᱛᱤᱨ ᱛᱮ ᱟᱯᱮ ᱟᱭᱢᱟ ᱵᱤᱨᱳᱫᱷ ᱯᱮ ᱩᱫᱩᱜ ᱥᱚᱫᱚᱨ ᱞᱮᱫ ᱛᱟᱦᱮᱸᱱ᱾ ᱮᱠᱟᱞ ᱜᱮ ᱱᱤᱛᱚᱜ ᱚᱱᱟ ᱦᱚᱸᱯᱮ ᱥᱟᱦᱟ ᱟᱠᱟᱜᱼᱟ᱾ ᱴᱷᱤᱠ ᱜᱮᱭᱟ, ᱢᱤᱫ ᱦᱤᱥᱟᱹᱵ ᱛᱮ ᱞᱟᱹᱭ ᱦᱩᱭᱩᱜ ᱠᱟᱱ ᱛᱟᱦᱮᱸᱱ 32 ᱨᱮᱱᱟᱜ ᱠᱷᱟᱹᱛᱤᱭᱟᱱ ᱞᱟᱹᱜᱩᱜ ᱜᱮᱭᱟ, ᱢᱮᱱᱠᱷᱟᱱ ᱪᱮᱫ ᱮᱴᱠᱮᱴᱚᱬᱮ ᱠᱚ ᱱᱤᱛᱚᱜ ᱟᱯᱮ ᱴᱷᱮᱱ ᱢᱮᱱᱟᱜ ᱟᱠᱟᱫ, ᱡᱟᱦᱟᱸ ᱠᱷᱟᱹᱛᱤᱨ ᱵᱟᱯᱮ ᱞᱟᱹᱜᱩ ᱫᱟᱲᱮᱭᱟᱜ ᱠᱟᱱᱟ? ᱦᱚᱲ ᱠᱚᱣᱟᱜ ᱦᱚᱸ ᱱᱚᱣᱟ ᱟᱹᱰᱤᱜᱟᱱ ᱠᱩᱠᱞᱤ ᱠᱟᱱᱟ᱾ ᱟᱨ ᱟᱢ ᱯᱟᱦᱴᱟ ᱥᱮᱱ ᱠᱷᱚᱱ ᱦᱚᱸ ᱤᱧ ᱛᱮᱞᱟᱧ ᱠᱷᱚᱡᱚᱜ ᱠᱟᱱᱟ, ᱟᱢ ᱦᱚᱸ ᱢᱤᱫᱴᱟᱝ ᱚᱱᱟ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱜᱮ ᱟᱹᱜᱩᱣᱟᱹᱱ ᱠᱟᱱᱟᱢ, ᱛᱚ ᱪᱮᱫ ᱞᱮᱠᱟ ᱦᱤᱥᱟᱹᱵ ᱛᱮ ᱟᱯᱮᱭᱟᱜ ᱥᱴᱨᱟᱴᱮᱡᱤ ᱪᱮᱫ ᱢᱮᱱᱟᱜᱼᱟ? ᱟᱨ ᱫᱷᱤᱱᱟᱹᱝ ᱵᱤᱫᱟᱹᱞ ᱛᱮ ᱞᱟᱹᱜᱩᱜᱼᱟ ᱥᱮ ᱵᱟᱝ ᱞᱟᱹᱜᱩᱜᱼᱟ? ᱪᱮᱫᱟᱜ ᱥᱮ ᱦᱚᱲ ᱠᱚ ᱱᱤᱛᱚᱜ ᱢᱤᱫ ᱞᱮᱠᱟᱛᱮ ᱱᱚᱣᱟ ᱤᱫᱤ ᱠᱟᱛᱮ ᱦᱚᱸ ᱟᱹᱰᱤᱜᱟᱱ ᱠᱩᱠᱞᱤ ᱠᱚ ᱨᱟᱠᱟᱵᱮᱜᱼᱟ᱾ ᱱᱚᱣᱟ ᱟᱹᱰᱤ ᱥᱟᱹᱨᱤ ᱠᱟᱛᱷᱟ ᱠᱟᱱᱟ᱾ ᱱᱤᱭᱟᱹ ᱦᱟᱹᱞᱤ ᱨᱮᱜᱮ ᱱᱚᱣᱟ ᱵᱤᱫᱷᱟᱭᱚᱠ ᱠᱚ ᱡᱟᱦᱟᱸ ᱞᱮᱠᱟ ᱥᱚᱝᱵᱤᱫᱷᱟᱱᱤᱠ ᱨᱟᱭᱤᱴ ᱡᱟᱦᱟᱸ ᱢᱮᱱᱟᱜᱼᱟ, ᱡᱮᱛᱮ ᱵᱤᱫᱷᱟᱭᱚᱠ ᱠᱚ ᱥᱟᱞᱟᱜ ᱜᱟᱯᱟᱞ ᱢᱟᱨᱟᱣ ᱠᱟᱛᱮ ᱜᱮ ᱱᱚᱣᱟ ᱫᱚ ᱟᱨᱦᱚᱸ ᱫᱚᱦᱲᱟ ᱠᱮᱵᱤᱱᱮᱴ ᱨᱮᱠᱚ ᱟᱹᱜᱩᱭᱟ᱾ ᱟᱨ ᱟᱹᱜᱩ ᱠᱟᱛᱮ ᱜᱮ ᱟᱨᱦᱚᱸ ᱡᱟᱦᱟᱸ ᱢᱮᱱᱟᱜ ᱠᱚᱣᱟ, ᱡᱟᱦᱟᱸ ᱜᱚᱲᱚ ᱥᱚᱯᱚᱦᱚᱫ ᱥᱚᱨᱠᱟᱨ ᱨᱮ ᱢᱮᱱᱟᱜ ᱠᱚᱣᱟ, ᱩᱱᱠᱩ ᱥᱟᱞᱟᱜ ᱦᱚᱸ ᱚᱱᱟ ᱵᱤᱪᱟᱨ ᱠᱟᱛᱮ ᱡᱟᱦᱟᱸ ᱞᱮᱠᱟ ᱱᱤᱛᱚᱝ ᱯᱚᱨᱤᱥᱛᱷᱤᱛᱤ ᱦᱮᱡ ᱟᱠᱟᱱᱟ, ᱡᱟᱦᱟᱸ ᱥᱟᱨᱵᱷᱮ ᱠᱚ ᱢᱮᱱᱮᱜᱼᱟ, ᱟᱫᱚ ᱟᱞᱮ ᱚᱱᱮ ᱵᱟᱨ ᱵᱟᱨ ᱜᱮ ᱱᱚᱣᱟ ᱠᱟᱛᱷᱟᱧ ᱢᱮᱱᱟ, ᱚᱠᱟ ᱨᱮᱫᱚ 32 ᱨᱮ ᱦᱩᱭ ᱟᱠᱟᱱᱟ, ᱚᱠᱟ 64 ᱨᱮ ᱦᱩᱭ ᱟᱠᱟᱱᱟ, ᱚᱠᱟ ᱨᱮᱫᱚ 71 ᱨᱮ ᱦᱩᱭ ᱟᱠᱟᱱᱟ᱾ ᱟᱫᱚ ᱚᱱᱟ ᱦᱤᱥᱟᱹᱵ ᱛᱮ ᱚᱱᱟ ᱥᱟᱶᱛᱮ ᱵᱤᱪᱟᱨ ᱦᱩᱭᱩᱜᱼᱟ᱾ ᱟᱵᱚ ᱢᱟ ᱡᱤᱞᱟ ᱨᱤᱱ ᱞᱤᱰᱟᱨ ᱠᱟᱱᱟ ᱵᱚᱱ, ᱢᱮᱱᱠᱷᱟᱱ ᱫᱟᱭᱤᱛᱛᱚ ᱫᱚ ᱮᱢᱮᱞᱮ ᱠᱚᱣᱟᱜ ᱢᱮᱱᱟᱜᱼᱟ᱾ ᱟᱨ ᱱᱚᱣᱟ ᱥᱟᱶᱛᱮ ᱱᱤᱥᱪᱤᱛ ᱢᱮᱱᱟᱜᱼᱟ ᱡᱮ ᱢᱩᱠᱷᱭᱚᱢᱚᱱᱛᱨᱤ ᱡᱩᱫᱤ ᱨᱩᱣᱟᱹᱲ ᱠᱟᱱᱟᱭ ᱛᱮᱦᱮᱧ ᱜᱟᱯᱟ ᱵᱷᱤᱛᱤᱨ ᱛᱮᱜᱮ, ᱟᱨ ᱨᱩᱣᱟᱹᱲ ᱠᱟᱛᱮ ᱱᱚᱣᱟ ᱨᱮᱭᱟᱜ ᱯᱩᱱᱟᱨ ᱵᱤᱪᱟᱨ ᱦᱩᱭᱩᱜᱼᱟ, ᱱᱚᱣᱟ ᱟᱹᱞᱤᱧᱟᱜ ᱩᱭᱦᱟᱹᱨ ᱢᱮᱱᱟᱜᱼᱟ᱾ ᱟᱨ ᱱᱚᱣᱟ ᱟᱞᱮ ᱦᱚᱸᱞᱮ ᱢᱮᱱᱮᱫᱼᱟ, ᱱᱚᱣᱟ ᱯᱩᱨᱵᱤ ᱥᱤᱝᱵᱷᱩᱢ ᱯᱟᱥᱴᱟ ᱥᱮᱱ ᱠᱷᱚᱱ, ᱡᱮ ᱱᱚᱣᱟ ᱯᱩᱱᱟᱨ ᱵᱤᱪᱟᱨ ᱟᱹᱰᱤ ᱞᱚᱜᱚᱱ ᱦᱩᱭᱩᱜ ᱢᱟ᱾ ᱪᱤᱠᱟᱛᱮ ᱥᱮ ᱟᱵᱚᱨᱤᱱ ᱦᱚᱲ ᱠᱚ ᱟᱹᱰᱤ ᱞᱟᱦᱟ ᱱᱚᱣᱟ ᱟᱱᱫᱳᱞᱚᱱ ᱨᱮ ᱵᱷᱟᱜᱤᱫᱟᱨᱤ ᱠᱚ ᱦᱟᱛᱟᱣ ᱟᱠᱟᱫᱼᱟ, ᱚᱱᱟᱛᱮ ᱯᱩᱱᱟᱨ ᱵᱤᱪᱟᱨ ᱱᱤᱥᱪᱤᱛ ᱨᱩᱯ ᱛᱮ ᱦᱩᱭᱩᱜ ᱢᱟ᱾ ᱱᱚᱣᱟ ᱜᱮ ᱟᱞᱮ ᱯᱟᱥᱴᱟ ᱥᱮᱱ ᱠᱷᱚᱱ ᱦᱚᱸ ᱜᱟᱯᱟᱞᱢᱟᱨᱟᱣ ᱦᱩᱭᱩᱜ ᱠᱟᱱᱟ᱾ ᱟᱨ ᱵᱤᱫᱷᱟᱭᱚᱠ ᱦᱚᱸ ᱱᱚᱣᱟ ᱯᱩᱱᱭᱟᱹ ᱵᱤᱫᱷᱟᱭᱚᱠ ᱟᱞᱮ ᱱᱚᱣᱟ ᱯᱩᱨᱵᱤ ᱥᱤᱝᱵᱷᱩᱢ ᱨᱮ ᱡᱟᱦᱟᱸ ᱢᱮᱱᱟᱜ ᱠᱚᱣᱟ, ᱱᱩᱠᱩ ᱦᱚᱸ ᱟᱞᱮ ᱞᱮ ᱞᱟᱹᱭ ᱥᱚᱫᱚᱨ ᱟᱠᱚ ᱠᱟᱱᱟ ᱡᱮ ᱱᱚᱣᱟ ᱨᱮᱭᱟᱜ ᱫᱚ ᱜᱚᱢᱠᱮ ᱟᱯᱮ ᱞᱟᱹᱭ ᱥᱮᱴᱮᱨᱟᱭ ᱯᱮ ᱡᱮ ᱛᱩᱨᱟᱹᱱᱛ ᱱᱚᱣᱟ ᱨᱮᱭᱟᱜ ᱯᱩᱱᱟᱨ ᱵᱤᱪᱟᱨ ᱦᱩᱭᱩᱜ ᱢᱟ᱾ ᱮᱠᱟᱞ ᱜᱮ ᱛᱩᱨᱟᱹᱱᱛ ᱯᱩᱱᱟᱨ ᱵᱤᱪᱟᱨ ᱦᱩᱭᱩᱜ ᱢᱟ᱾ ᱦᱚᱲ ᱠᱚᱦᱚᱸ ᱢᱤᱫ ᱞᱮᱠᱟᱛᱮ ᱩᱱᱟᱹᱜ ᱫᱤᱱ ᱠᱷᱚᱱ ᱩᱭᱦᱟᱹᱨ ᱛᱟᱦᱮᱸ ᱠᱟᱱ ᱛᱟᱠᱚᱣᱟ, ᱢᱤᱫ ᱞᱮᱠᱟ ᱠᱟᱛᱷᱟ ᱡᱟᱦᱟᱸ ᱞᱮᱠᱟ ᱠᱚ ᱟᱸᱡᱚᱢ ᱠᱟᱜᱼᱟ, 1932 ᱨᱮᱱᱟᱜ ᱠᱷᱟᱹᱛᱤᱭᱟᱱ ᱦᱩᱭᱩᱜᱼᱟ, ᱥᱛᱷᱟᱱᱤᱭᱚ ᱱᱤᱛᱤ ᱦᱚᱸ ᱞᱟᱹᱜᱩᱜᱼᱟ, ᱱᱤᱭᱳᱡᱚᱱ ᱱᱤᱛᱤ ᱦᱩᱭᱩᱜᱼᱟ, ᱢᱮᱱᱠᱷᱟᱱ ᱮᱴᱠᱮᱴᱚᱬᱮ ᱟᱹᱰᱤᱜᱟᱱ ᱥᱤᱨᱡᱟᱹᱜ ᱠᱟᱱᱟ᱾ ᱚᱱᱟ ᱢᱤᱫ ᱞᱮᱠᱟᱛᱮ ᱪᱮᱫ ᱠᱷᱟᱹᱛᱤᱨ ᱛᱮ, ᱪᱮᱫ ᱮᱴᱠᱮᱴᱚᱬᱮ ᱢᱮᱱᱟᱜᱼᱟ ᱡᱟᱦᱟᱸ ᱠᱷᱟᱹᱛᱤᱨ ᱛᱮ ᱱᱤᱛᱚᱜ ᱡᱟᱦᱟᱸ ᱪᱮᱫ ᱜᱮ ᱠᱟᱹᱢᱤ, ᱡᱟᱦᱟᱸ ᱪᱮᱫ ᱞᱮᱠᱟᱱᱟᱜ ᱜᱮ ᱯᱟᱹᱣᱲᱤ ᱞᱟᱦᱟᱭᱮᱫᱼᱟᱭ ᱱᱤᱛᱚᱜ ᱥᱚᱨᱠᱟᱨ, ᱱᱤᱛᱚᱜ ᱡᱷᱟᱲᱠᱷᱚᱸᱰ ᱥᱚᱨᱠᱟᱨ, ᱪᱮᱫᱟᱜ ᱡᱷᱚᱛᱚ ᱨᱮ ᱮᱴᱠᱮᱴᱚᱬᱮ ᱫᱚ ᱛᱟᱦᱮᱱ ᱠᱟᱱ ᱜᱮᱭᱟ? ᱚᱱᱟ ᱡᱮᱯᱤᱮᱥᱥᱤ ᱨᱮᱱᱟᱜ ᱠᱟᱛᱷᱟ ᱵᱚᱱ ᱤᱫᱤ ᱫᱟᱲᱮᱭᱟᱜᱼᱟ, ᱚᱱᱟ ᱤᱫᱤ ᱠᱟᱛᱮᱱ ᱦᱚᱸ ᱮᱴᱠᱮᱴᱚᱬᱮ ᱢᱮᱱᱟᱜ ᱜᱮᱭᱟ᱾ ᱱᱤᱛᱚᱜ ᱱᱚᱣᱟ ᱪᱷᱮᱛᱨᱤᱭᱚ ᱵᱷᱟᱥᱟ ᱤᱫᱤ ᱠᱟᱛᱮᱱ ᱦᱚᱸ ᱞᱟᱹᱜᱩ ᱛᱤᱱ ᱡᱚᱠᱷᱚᱱ ᱞᱟᱹᱭ ᱦᱩᱭᱱᱟ, ᱚᱱᱟ ᱤᱫᱤ ᱠᱟᱛᱮᱱ ᱦᱚᱸ ᱮᱴᱠᱮᱴᱚᱬᱮ ᱢᱮᱱᱟᱜᱼᱟ᱾ ᱡᱟᱦᱟᱸ ᱪᱮᱫ ᱯᱟᱹᱣᱲᱤ ᱞᱟᱦᱟ ᱞᱮᱠᱷᱟᱱ ᱫᱚ ᱪᱮᱫᱟᱜ ᱦᱚᱲ ᱠᱚᱣᱟᱜ ᱵᱤᱨᱳᱫᱷ ᱥᱟᱢᱟᱝ ᱨᱮ ᱦᱤᱡᱩᱜ ᱠᱟᱱᱟ? ᱪᱮᱫ ᱮᱴᱠᱮᱴᱚᱬᱮ ᱢᱮᱱᱟᱜᱼᱟ? ᱥᱚᱨᱠᱟᱨ ᱪᱮᱫ ᱴᱷᱤᱠ ᱥᱟᱺᱦᱤᱡ ᱛᱮ ᱱᱤᱛᱚᱜ ᱫᱷᱟᱹᱵᱤᱡ ᱛᱮ ᱡᱟᱦᱟᱸ ᱠᱟᱹᱢᱤ ᱦᱚᱨᱟ ᱠᱚ ᱦᱩᱭᱩᱜ ᱞᱟᱹᱠᱛᱤ ᱠᱟᱱᱟ, ᱚᱱᱟ ᱠᱚ ᱵᱮᱥ ᱴᱷᱤᱠ ᱛᱮ ᱵᱟᱭ ᱪᱟᱪᱞᱟᱣ ᱫᱟᱲᱮᱭᱟᱜ ᱠᱟᱱᱟ? ᱟᱵᱚ ᱡᱟᱦᱟᱸ ᱡᱷᱟᱲᱠᱷᱚᱸᱰᱟᱜ ᱡᱟᱦᱟᱸ ᱩᱫᱽᱫᱮᱥ ᱛᱟᱦᱮᱸ ᱠᱟᱱᱟ, ᱡᱟᱦᱟᱸ ᱜᱩᱨᱩᱡᱤᱭᱟᱜ ᱥᱚᱯᱱᱟ ᱛᱟᱦᱮᱸ ᱠᱟᱱᱟ, ᱟᱨ ᱵᱤᱫᱷᱟᱱ ᱥᱚᱵᱷᱟ ᱦᱤᱥᱟᱹᱵ ᱛᱮ ᱡᱟᱦᱟᱸ ᱟᱵᱚᱣᱟᱜ ᱪᱷᱮᱛᱨᱚ, ᱡᱟᱦᱟᱸ ᱞᱮᱠᱟ ᱯᱩᱨᱩᱱᱤᱭᱟ, ᱠᱟᱴᱤᱦᱟᱨ, ᱟᱵᱚᱣᱟᱜ ᱱᱚᱣᱟ ᱵᱷᱟᱜᱚᱞᱯᱩᱨ, ᱱᱚᱛᱮ ᱟᱵᱚᱣᱟᱜ ᱵᱟᱝᱜᱟᱞ, ᱢᱮᱫᱤᱱᱤᱯᱩᱨ, ᱵᱟᱸᱠᱩᱲᱟ, ᱟᱵᱚᱣᱟᱜ ᱱᱚᱣᱟ ᱩᱲᱤᱥᱥᱟ ᱯᱚᱱᱚᱛ, ᱡᱟᱦᱟᱸ ᱵᱤᱨᱟᱹᱫ ᱡᱷᱟᱲᱠᱷᱚᱸᱰ ᱨᱮᱭᱟᱜ ᱜᱩᱨᱩᱡᱤᱭᱟᱜ ᱥᱚᱯᱱᱟ ᱛᱟᱦᱮᱸ ᱠᱟᱱᱟ, ᱡᱚᱠᱷᱚᱱ ᱡᱷᱟᱲᱠᱷᱚᱸᱰ ᱵᱮᱱᱟᱣ ᱮᱱᱟ, ᱱᱚᱣᱟ ᱫᱚ ᱟᱵᱚ ᱟᱹᱰᱤ ᱠᱚᱢ ᱵᱷᱟᱵᱽ ᱨᱮ ᱱᱚᱣᱟ ᱡᱷᱟᱲᱠᱷᱚᱸᱰ ᱵᱚᱱ ᱧᱟᱢ ᱠᱮᱜᱼᱟ, 24 ᱡᱤᱞᱟ ᱨᱮᱭᱟᱜ ᱡᱷᱟᱲᱠᱷᱚᱸᱰ ᱵᱚᱱ ᱧᱟᱢ ᱠᱮᱜᱼᱟ᱾ ᱟᱨ ᱱᱚᱣᱟ ᱨᱮ ᱡᱟᱦᱟᱸ ᱯᱚᱨᱤᱥᱛᱷᱤᱛᱤ ᱵᱚᱥ, ᱡᱟᱦᱟᱸ ᱟᱵᱚᱣᱟᱜ ᱦᱟᱥᱟ ᱵᱷᱟᱥᱟ, ᱡᱟᱦᱟᱸ ᱡᱚᱞ ᱡᱚᱝᱜᱚᱞ ᱡᱚᱢᱤᱱ ᱨᱮᱭᱟᱜ ᱠᱟᱛᱷᱟ, ᱱᱚᱣᱟ ᱫᱚ ᱥᱤᱢᱤᱛ ᱮᱱ ᱛᱟᱵᱚᱣᱟ᱾ ᱚᱱᱟ ᱫᱟᱨᱟᱭ ᱛᱮ ᱟᱵᱚ ᱡᱟᱦᱟᱸ ᱱᱤᱛᱚᱜ ᱢᱮᱡᱚᱨᱤᱴᱤ ᱨᱮ ᱵᱟᱵᱚ ᱦᱮᱡ ᱫᱟᱲᱮᱭᱟᱜ ᱠᱟᱱᱟ, ᱟᱨ ᱡᱮᱛᱮ ᱠᱷᱚᱱ ᱞᱟᱦᱟᱛᱮ ᱡᱟᱦᱟᱸ ᱟᱵᱚ ᱥᱚᱯᱱᱟ ᱡᱟᱦᱟᱸ ᱵᱚ ᱩᱭᱦᱟᱹᱨ ᱞᱮᱜᱼᱟ, ᱡᱮᱛᱮ ᱠᱷᱚᱱ ᱢᱟᱲᱟᱝ ᱟᱵᱚ ᱱᱚᱣᱟ ᱡᱷᱟᱲᱠᱷᱚᱸᱰ ᱨᱮ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱜᱚᱢᱠᱮ ᱛᱤᱠᱤᱱ ᱠᱤᱱ ᱵᱮᱱᱟᱣ ᱮᱱᱟ᱾ ᱚᱱᱟ ᱯᱚᱨᱮ ᱦᱚᱸ ᱟᱨᱡᱩᱱ ᱢᱩᱱᱰᱟ ᱵᱮᱱᱟᱣ ᱮᱱᱟ᱾ ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱫᱚ ᱱᱮ 2 ᱥᱟᱞ ᱨᱮ 17 ᱢᱟᱹᱦᱱᱟᱹ ᱠᱳᱵᱷᱤᱰ ᱨᱮ ᱱᱚᱣᱟ ᱯᱩᱨᱟᱹ ᱫᱮᱥ ᱵᱚ ᱧᱮᱞᱮᱫ ᱜᱮᱭᱟ, ᱱᱚᱣᱟ ᱪᱚᱠᱨᱚ ᱵᱤᱭᱩᱦ ᱨᱮ ᱢᱟᱦᱟᱢᱟᱨᱤ ᱨᱮᱠᱚ ᱯᱷᱟᱸᱥᱟᱣ ᱮᱱᱟ᱾ ᱟᱫᱚ ᱱᱚᱣᱟ ᱵᱮᱥ ᱛᱮ ᱪᱟᱞᱟᱣ ᱞᱟᱹᱜᱤᱫ ᱠᱤᱪᱷᱩ ᱥᱚᱢᱚᱭ ᱫᱚᱨᱠᱟᱨᱚᱜᱼᱟ ᱥᱚᱨᱠᱟᱨ ᱴᱷᱮᱱ, ᱟᱨ ᱱᱚᱣᱟ ᱱᱤᱛᱤ ᱱᱤᱭᱚᱢ ᱵᱮᱱᱟᱣ ᱞᱟᱹᱜᱤᱫ ᱦᱚᱸ ᱡᱟᱵ ᱛᱟᱠ ᱵᱤᱫᱷᱟᱭᱚᱠ ᱥᱟᱶᱛᱮ ᱠᱮᱵᱤᱱᱮᱴ ᱨᱮ ᱵᱟᱵᱤᱱ ᱟᱹᱜᱩᱭᱟ ᱠᱟᱛᱷᱟ, ᱚᱱᱟ ᱨᱮ ᱩᱛᱟᱨ ᱪᱟᱲᱦᱟᱣ ᱢᱮᱱᱟᱜᱼᱟ, ᱚᱱᱟ ᱥᱟᱶᱛᱮ ᱠᱚᱝᱜᱨᱮᱥ ᱢᱮᱱᱟᱭᱟ, ᱟᱨᱡᱮᱰᱤ ᱢᱮᱱᱟᱭᱟ, ᱥᱟᱶᱛᱮ ᱩᱱᱠᱩ ᱦᱚᱸ ᱥᱟᱶᱛᱮ ᱦᱩᱭᱩᱜᱼᱟ, ᱛᱚᱵᱮ ᱡᱟᱹᱱᱤᱡ ᱜᱮ ᱵᱮᱥ ᱦᱚᱨᱛᱮ ᱟᱵᱚ ᱥᱚᱨᱠᱟᱨ ᱵᱚ ᱪᱟᱞᱟᱣ ᱫᱟᱲᱮᱭᱟᱜᱼᱟ᱾ ᱟᱫᱚ ᱱᱚᱣᱟ ᱞᱟᱹᱜᱤᱫ ᱛᱮ ᱡᱟᱦᱟᱸ ᱠᱚᱝᱜᱨᱮᱥ ᱠᱚ ᱢᱮᱱᱟᱜ ᱠᱚᱣᱟ, ᱩᱱᱠᱩ ᱱᱤᱛᱚᱝ ᱡᱷᱟᱲᱠᱷᱚᱸᱰ ᱨᱮ ᱟᱵᱚ ᱠᱚ ᱜᱚᱲᱚ ᱟᱵᱚᱱ ᱠᱟᱱᱟ, ᱱᱩᱠᱩ ᱥᱟᱞᱟᱜ ᱵᱟᱝ ᱜᱟᱞᱢᱟᱨᱟᱣ ᱠᱟᱛᱮ ᱟᱵᱚ ᱡᱟᱦᱟᱸ ᱱᱤᱛᱤ ᱱᱤᱛᱚᱝ ᱡᱚᱠᱷᱚᱱ ᱠᱚ ᱧᱟᱢ ᱠᱟᱱᱟ, ᱟᱹᱞᱤᱧᱟᱜ ᱦᱤᱥᱟᱹᱵ ᱫᱚ ᱚᱱᱟ ᱵᱟᱭ ᱯᱩᱨᱟᱹᱜᱼᱟ᱾ ᱠᱚᱝᱜᱨᱮᱥ ᱱᱤᱛᱚᱝ ᱥᱟᱶᱛᱮ ᱜᱟᱴᱵᱟᱱᱫᱷᱚᱱ ᱨᱮ ᱢᱮᱱᱟᱭᱟ, ᱟᱨᱡᱮᱰᱤ ᱢᱮᱱᱟᱭᱟ, ᱱᱩᱠᱤᱱ ᱥᱟᱞᱟᱜ ᱜᱮ ᱜᱟᱯᱟᱞ ᱢᱟᱨᱟᱣ ᱠᱟᱛᱮ ᱠᱮᱵᱤᱱᱮᱴ ᱨᱮᱠᱚ ᱟᱹᱜᱩᱭᱟ, ᱤᱱᱟᱹ ᱵᱟᱫ ᱜᱮ ᱦᱩᱭ ᱫᱟᱲᱮᱭᱟᱜᱼᱟ ᱯᱩᱱᱟᱨ ᱵᱤᱪᱟᱨ ᱦᱩᱭᱩᱜᱼᱟ᱾ ᱟᱨ ᱱᱤᱥᱪᱤᱛ ᱢᱮᱱᱟᱜᱼᱟ, ᱟᱹᱞᱤᱧ ᱱᱚᱣᱟ ᱠᱟᱛᱷᱟ ᱞᱤᱧ ᱮᱢᱟ ᱵᱤᱱ ᱠᱟᱱᱟ ᱡᱮ ᱱᱤᱥᱪᱤᱛ ᱱᱚᱣᱟ ᱫᱚ ᱯᱩᱱᱟᱨ ᱵᱤᱪᱟᱨ ᱞᱟᱹᱜᱤᱫ ᱱᱚᱣᱟ ᱠᱚ ᱫᱚᱦᱚᱭᱟ ᱠᱟᱛᱷᱟ᱾ ᱦᱮᱸ, ᱫᱚᱦᱲᱟ ᱢᱟ ᱵᱤᱪᱟᱹᱨ ᱦᱩᱭᱩᱜ ᱜᱮᱭᱟ, ᱢᱮᱱᱠᱷᱟᱱ ᱡᱟᱦᱟᱸ ᱞᱮᱠᱟ ᱦᱤᱥᱟᱹᱵ ᱛᱮ ᱜᱟᱴᱵᱟᱱᱫᱷᱚᱱ ᱨᱮ ᱛᱟᱦᱮᱸ ᱠᱟᱛᱮᱫ ᱜᱚᱢᱠᱮ ᱮᱴᱠᱮᱴᱚᱬᱮ ᱨᱮ ᱢᱮᱱᱟᱜ ᱯᱮ ᱞᱮᱠᱟ ᱟᱹᱭᱠᱟᱹᱣᱮᱫ ᱟᱹᱧ, ᱪᱮᱫᱟᱜ ᱥᱮ ᱡᱷᱟᱲᱠᱷᱚᱸᱰ ᱢᱩᱠᱛᱤ ᱢᱳᱨᱪᱟ ᱜᱮ ᱞᱤᱰᱤᱝ ᱯᱚᱡᱤᱥᱚᱱ ᱨᱮᱢᱟ ᱢᱮᱱᱟᱭᱟ᱾ ᱢᱤᱫ ᱦᱤᱥᱟᱹᱵ ᱛᱮ ᱩᱱᱟᱹᱜ ᱢᱤᱫ ᱞᱮᱠᱟ ᱡᱩᱫᱤ ᱟᱠᱚ ᱦᱚᱲ ᱡᱟᱦᱟᱸ ᱛᱤᱱᱟᱹᱜ ᱢᱮᱱᱟᱜ ᱠᱚᱣᱟ ᱥᱚᱨᱠᱟᱨ ᱨᱮ, ᱩᱱᱠᱩ ᱠᱚ ᱠᱚᱱᱵᱷᱤᱱᱥ ᱞᱟᱹᱠᱛᱤᱜ ᱠᱟᱱᱟ᱾ ᱢᱤᱫ ᱦᱤᱥᱟᱹᱵ ᱚᱠᱟᱨᱮ ᱵᱟᱝ ᱚᱠᱟᱨᱮ ᱧᱮᱞᱚᱜ ᱠᱟᱱᱟ, ᱱᱚᱣᱟ ᱫᱚ ᱜᱟᱴᱵᱟᱱᱫᱷᱚᱱ ᱨᱮᱱᱟᱜ ᱡᱟᱦᱟᱸ ᱥᱚᱨᱠᱟᱨ ᱢᱮᱱᱟᱜᱼᱟ, ᱵᱷᱤᱛᱤᱨ ᱵᱷᱤᱛᱤᱨ ᱨᱮ ᱯᱟᱞᱮ ᱮᱴᱠᱮᱴᱚᱬᱮ ᱢᱮᱱᱟᱜ ᱜᱮᱭᱟ᱾ ᱱᱚᱣᱟ ᱤᱫᱤ ᱠᱟᱛᱮᱫ ᱱᱚᱰᱮ ᱱᱤᱨᱢᱚᱞ ᱜᱚᱢᱠᱮ ᱞᱟᱹᱭ ᱥᱚᱫᱚᱨᱮᱫ ᱛᱟᱦᱮᱱᱮ, ᱢᱤᱫᱴᱟᱝ ᱞᱟᱹᱠᱛᱤᱜ ᱠᱟᱱ ᱜᱮᱭᱟ ᱱᱤᱛᱚᱜ, ᱪᱮᱫᱟᱜ ᱥᱚᱨᱠᱟᱨ ᱵᱟᱭ ᱟᱸᱡᱚᱢᱮᱜᱼᱟ ᱠᱟᱛᱷᱟ ᱟᱨ ᱛᱮᱞᱟ ᱪᱮᱫᱟᱜ ᱥᱚᱨᱠᱟᱨ ᱵᱟᱭ ᱮᱢᱮᱜᱼᱟ, ᱚᱱᱟ ᱤᱫᱤ ᱠᱟᱛᱮᱫ ᱱᱤᱨᱢᱚᱞ ᱜᱚᱢᱠᱮ ᱢᱤᱫᱴᱟᱝ ᱠᱟᱛᱷᱟᱧ ᱞᱟᱹᱭᱮᱜᱼᱟ, ᱱᱤᱛᱚᱜ ᱜᱟᱴᱵᱟᱱᱫᱷᱚᱱ ᱠᱷᱟᱹᱛᱤᱨ ᱮᱴᱠᱮᱴᱚᱬᱮ ᱦᱩᱭᱩᱜ ᱠᱟᱱᱟ ᱢᱮᱱᱛᱮ ᱞᱟᱹᱭ ᱥᱚᱫᱚᱨᱮᱜᱼᱟᱭ ᱥᱟᱜᱮᱱ ᱯᱩᱨᱛᱤ ᱜᱚᱢᱠᱮ᱾ ᱛᱤᱱᱟᱹᱜ ᱡᱚᱛᱷᱟᱛ ᱮᱢ ᱟᱹᱭᱠᱟᱹᱣᱮᱜᱼᱟ ᱱᱚᱣᱟ ᱛᱮᱞᱟ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨ ᱟᱠᱟᱫᱼᱟᱭ, ᱟᱢ ᱪᱮᱫ ᱮᱢ ᱩᱭᱦᱟᱹᱨᱮᱜᱼᱟ, ᱱᱚᱣᱟ ᱫᱚ ᱦᱩᱭ ᱫᱟᱲᱮᱭᱟᱜᱼᱟ ᱥᱟᱹᱨᱤ ᱠᱟᱛᱷᱟ ᱜᱮ? ᱢᱟᱱᱚᱛᱟᱱ ᱵᱟᱯᱤ ᱨᱩᱸᱰᱟᱹ ᱡᱤ, ᱥᱟᱜᱮᱱ ᱯᱩᱨᱛᱤ ᱢᱮᱱᱫᱟ, ᱡᱮ ᱢᱮᱱᱛᱮ ᱱᱚᱣᱟ ᱫᱚ ᱜᱟᱴᱵᱚᱱᱫᱷᱚᱱ ᱨᱮᱭᱟᱜ ᱢᱤᱫᱴᱮᱱ ᱢᱚᱡᱽᱵᱩᱨᱤ ᱠᱟᱱᱟ, ᱱᱚᱣᱟ ᱫᱚ ᱢᱤᱫᱴᱮᱱ ᱵᱟᱦᱟᱱᱟ ᱠᱟᱱᱟ ᱥᱟᱯᱷᱟ ᱥᱟᱹᱯᱷᱤ᱾ ᱟᱢ ᱡᱩᱫᱤ ᱜᱟᱴᱵᱚᱱᱫᱷᱚᱱ ᱨᱮ ᱢᱮᱱᱟᱢᱟ ᱟᱨ ᱚᱠᱟ ᱢᱮᱱ ᱠᱟᱛᱮ ᱥᱚᱨᱠᱟᱨ ᱨᱮᱢ ᱵᱮᱱᱟᱣ ᱠᱮᱫᱟ, ᱥᱚᱨᱠᱟᱨ ᱨᱮ ᱩᱱᱠᱩ ᱦᱚᱲᱮᱢ ᱟᱹᱜᱩ ᱠᱮᱫ ᱠᱚᱣᱟ, ᱱᱤᱛ ᱞᱤᱰᱤᱝ ᱯᱚᱡᱤᱥᱚᱱ ᱨᱮᱱ ᱦᱚᱲᱮᱢ ᱟᱢ ᱠᱟᱱᱟ᱾ ᱟᱢᱟᱜ ᱠᱟᱛᱷᱟ ᱞᱮᱠᱟᱛᱮ ᱥᱚᱨᱠᱟᱨ ᱵᱟᱝ ᱪᱟᱞᱟᱜ ᱠᱟᱱ ᱠᱷᱟᱡ, ᱫᱤᱞᱞᱤ ᱨᱮ ᱪᱮᱫ ᱞᱮᱠᱟ ᱚᱨᱵᱤᱱᱫ ᱠᱮᱡᱨᱤᱣᱟᱞ ᱤᱥᱛᱤᱯᱷᱟᱭ ᱮᱢ ᱠᱮᱫᱟ, ᱟᱡ ᱩᱱᱤ ᱜᱟᱴᱵᱚᱱᱫᱷᱚᱱ ᱨᱮ ᱡᱚᱛᱚ ᱠᱷᱚᱱ ᱞᱟᱦᱟᱭ ᱛᱟᱦᱮᱸ ᱠᱟᱱᱟ, ᱟᱭᱟᱜ ᱞᱮᱠᱟᱛᱮ ᱥᱚᱨᱠᱟᱨ ᱵᱟᱝ ᱪᱟᱞᱟᱜ ᱠᱟᱱ ᱛᱟᱦᱮᱱᱟ, ᱚᱱᱟ ᱤᱭᱟᱹᱛᱮ ᱩᱱᱤ ᱤᱥᱛᱤᱯᱷᱟᱭ ᱮᱢ ᱠᱮᱫᱟ᱾ ᱯᱷᱤᱨ ᱛᱟᱭᱚᱢ ᱛᱮ ᱪᱩᱱᱟᱹᱣ ᱦᱩᱭᱱᱟ, ᱯᱩᱨᱱ ᱵᱚᱦᱩᱢᱚᱛ ᱨᱮᱱ ᱥᱚᱨᱠᱟᱨᱮ ᱵᱮᱱᱟᱣ ᱮᱱᱟ, ᱟᱵᱚ ᱡᱚᱛᱚ ᱵᱚ ᱧᱮᱞ ᱠᱮᱫᱮᱭᱟ᱾ ᱱᱚᱝᱠᱟᱱᱟᱜ ᱢᱚᱡᱽᱵᱩᱨᱤ ᱢᱮᱱᱟᱜ ᱠᱷᱟᱡ ᱤᱥᱛᱤᱯᱷᱟᱭ ᱮᱢᱟ, ᱟᱨᱦᱚᱸ ᱪᱩᱱᱟᱹᱣ ᱨᱮᱭᱟᱜ ᱢᱚᱭᱫᱟᱱ ᱨᱮ ᱦᱤᱡᱩᱜᱼᱟ᱾ ᱦᱚᱲ ᱞᱮ ᱵᱩᱡᱷᱟᱹᱣᱮᱫ ᱜᱮᱭᱟ, ᱦᱚᱲ ᱠᱚ ᱵᱩᱡᱷᱟᱹᱣᱮᱫ ᱜᱮᱭᱟ ᱡᱷᱟᱲᱠᱷᱚᱸᱰ ᱢᱩᱠᱛᱤ ᱢᱳᱨᱪᱟ ᱪᱮᱫ ᱮ ᱪᱤᱠᱟᱭᱮᱫᱟ, ᱡᱮᱮᱢᱮᱢ ᱪᱮᱫ ᱮ ᱪᱤᱠᱟᱭᱮᱫᱟ᱾ ᱦᱚᱲᱟᱜ ᱥᱚᱦᱟᱱᱩᱵᱷᱩᱛᱤ ᱢᱮᱱᱟᱜᱼᱟ, ᱟᱨᱦᱚᱸ ᱪᱩᱱᱟᱹᱣ ᱨᱮᱭᱟᱜ ᱢᱚᱭᱫᱟᱱ ᱠᱷᱚᱱ ᱪᱩᱱᱟᱹᱣ ᱠᱟᱛᱮ ᱩᱱᱤ ᱠᱚ ᱡᱤᱛᱟᱹᱣᱮᱭᱟ, ᱟᱨᱦᱚᱸ ᱥᱚᱨᱠᱟᱨᱮ ᱵᱮᱱᱟᱣᱟᱭ, ᱠᱟᱹᱢᱤᱭᱟ᱾ ᱢᱮᱱᱠᱷᱟᱱ ᱱᱚᱣᱟ ᱵᱟᱦᱟᱱᱟ ᱵᱮᱱᱟᱣ ᱠᱟᱛᱮ 5 ᱵᱚᱪᱷᱚᱨ ᱠᱟᱹᱢᱤ ᱯᱩᱨᱟᱹᱣ ᱨᱮᱭᱟᱜ ᱱᱚᱣᱟ ᱫᱚ ᱦᱚᱲ ᱠᱚ ᱵᱩᱡᱷᱟᱹᱣ ᱪᱩᱠᱟᱹᱣ ᱠᱟᱫᱟ᱾ ᱟᱨ ᱢᱟᱨᱟᱝ ᱠᱟᱛᱷᱟ ᱱᱚᱣᱟ ᱠᱟᱱᱟ ᱡᱮ ᱢᱮᱱᱛᱮ ᱟᱢᱮᱢ ᱢᱮᱱ ᱞᱮᱫᱟ ᱥᱛᱷᱟᱱᱤᱭ ᱱᱤᱛᱤᱧ ᱞᱟᱹᱜᱩᱭᱟ, ᱯᱚᱨᱤᱵᱷᱟᱥᱤᱛᱟ 1932 ᱨᱮᱱᱟᱜ ᱠᱷᱟᱛᱤᱭᱟᱱᱤᱧ ᱞᱟᱹᱜᱩᱭᱟ, ᱟᱨ ᱥᱚᱨᱠᱟᱨ ᱪᱮᱫ ᱮ ᱢᱮᱱᱫᱟ, ᱢᱟᱱᱚᱛᱟᱱ ᱦᱮᱢᱚᱱᱛ ᱥᱚᱨᱮᱱ ᱪᱮᱫ ᱮ ᱢᱮᱱᱫᱟ, ᱡᱷᱟᱲᱠᱷᱚᱸᱰᱤ ᱠᱚ 75% ᱱᱚᱠᱨᱤ ᱢᱮ ᱟᱨᱟᱠᱥᱚᱱ ᱢᱤᱞᱮᱜᱟ᱾ ᱟᱫᱚ ᱡᱚᱛᱚ ᱠᱷᱚᱡ ᱞᱟᱦᱟ ᱫᱚ ᱱᱚᱣᱟ ᱜᱮ ᱥᱯᱚᱥᱴ ᱡᱟᱹᱨᱩᱲ ᱠᱟᱱ ᱛᱟᱭᱟ, ᱡᱷᱟᱲᱠᱷᱚᱸᱰᱤ ᱚᱠᱚᱭ ᱠᱟᱱᱟ? ᱟᱨᱮ ᱦᱚᱞᱟ ᱢᱟᱦᱫᱮᱨ ᱵᱟᱫᱚᱢ ᱟᱹᱠᱷᱨᱤᱧ ᱟᱹᱠᱷᱨᱤᱧ ᱛᱮ ᱦᱮᱡ ᱞᱮᱱᱟ, ᱩᱱᱤ ᱦᱚᱸ ᱡᱷᱟᱲᱠᱷᱚᱸᱰᱤ᱾ ᱠᱚᱞᱮᱡᱽ ᱨᱮ ᱡᱚᱜ ᱞᱟᱹᱜᱤᱫ ᱠᱚ ᱟᱹᱜᱩ ᱞᱮᱫᱮᱭᱟ, ᱩᱱᱤ ᱦᱚᱸ ᱡᱷᱟᱲᱠᱷᱚᱸᱰᱤ᱾ ᱟᱨ ᱚᱠᱚᱭ ᱱᱚᱰᱮ ᱡᱷᱟᱲᱠᱷᱚᱸᱰ ᱨᱮᱭ ᱱᱟᱹᱭᱦᱟᱹᱨ ᱟᱠᱟᱫᱟ, ᱩᱱᱤ ᱦᱚᱸ ᱡᱷᱟᱲᱠᱷᱚᱸᱰᱤ᱾ ᱫᱷᱟᱱᱵᱟᱫᱽ ᱮᱢᱟᱱ ᱠᱚᱨᱮ ᱨᱮᱞ ᱪᱟᱹᱞᱩᱭᱮᱱᱟ, ᱩᱱ ᱡᱚᱠᱷᱚᱱ ᱞᱟᱞᱩ ᱡᱟᱫᱚᱵ ᱱᱚᱰᱮ ᱠᱩᱞ ᱠᱟᱜ ᱠᱚ ᱛᱟᱦᱮᱱᱟ ᱨᱮᱞ ᱰᱤᱵᱵᱟ ᱥᱟᱯᱷᱟᱭ ᱞᱟᱹᱜᱤᱫ᱾ ᱥᱚᱲᱚᱠ ᱟᱲᱮ ᱟᱲᱮ ᱛᱮ ᱛᱟᱹᱢᱵᱩ ᱵᱮᱱᱟᱣ ᱠᱟᱛᱮ, ᱪᱷᱟᱹᱯᱨᱤ ᱵᱮᱱᱟᱣ ᱠᱟᱛᱮ ᱛᱟᱦᱮᱱ ᱠᱚ ᱮᱦᱚᱵ ᱮᱱᱟ, ᱩᱱᱠᱩ ᱦᱚᱸ ᱡᱷᱟᱲᱠᱷᱚᱸᱰᱤ᱾ ᱟᱨᱮ ᱡᱚᱛᱚ ᱠᱷᱚᱱ ᱞᱟᱦᱟ ᱫᱚ ᱡᱷᱟᱲᱠᱷᱚᱸᱰᱤ ᱠᱚ ᱚᱠᱚᱭ ᱠᱟᱱᱟ, ᱚᱱᱟ ᱟᱢ ᱯᱚᱨᱤᱵᱷᱟᱥᱤᱛ ᱞᱟᱦᱟᱭ ᱢᱮ, ᱚᱱᱟ ᱨᱮᱱᱟᱜ ᱚᱱᱚᱨᱚᱢ ᱮᱢ ᱞᱟᱦᱟᱭ ᱢᱮ, ᱤᱱᱟᱹ ᱵᱟᱫ ᱱᱚᱠᱨᱤ ᱨᱮᱱᱟᱜ ᱵᱷᱮᱠᱮᱱᱥᱤ ᱩᱰᱩᱠ ᱢᱮ᱾ ᱟᱢ ᱫᱚ ᱱᱚᱰᱮ ᱵᱟᱢ ᱯᱚᱨᱤᱵᱷᱟᱥᱤᱛ ᱠᱟᱫᱟ ᱥᱛᱷᱟᱱᱤᱭ ᱱᱤᱛᱤ, ᱟᱨ ᱚᱱᱟ ᱠᱷᱚᱱ ᱞᱟᱦᱟᱨᱮ ᱱᱚᱠᱨᱤᱢ ᱩᱰᱩᱠ ᱫᱟ, ᱱᱚᱠᱨᱤ ᱨᱮᱱᱟᱜ ᱵᱷᱮᱠᱮᱱᱥᱤᱢ ᱩᱰᱩᱠ ᱫᱟ᱾ ᱡᱟᱦᱤᱨ ᱥᱤ ᱵᱟᱛ ᱠᱟᱱᱟ, ᱱᱚᱰᱮ ᱫᱚ ᱵᱟᱨᱦᱮ ᱨᱮᱱ ᱦᱚᱲ ᱠᱚ ᱦᱤᱡᱩᱜᱼᱟ, ᱟᱨ ᱚᱱᱟ ᱫᱚ ᱥᱚᱨᱠᱟᱨᱟᱜ ᱯᱚᱱᱛᱷᱟ ᱠᱟᱱᱟ, ᱵᱟᱨᱦᱮ ᱨᱮᱱ ᱦᱚᱲ ᱱᱚᱰᱮ ᱟᱹᱜᱩ ᱠᱚ ᱨᱮᱭᱟᱜ ᱯᱚᱱᱛᱷᱟ ᱠᱟᱱᱟ᱾ ᱟᱨ ᱤᱱᱟᱹ ᱠᱟᱛᱮ ᱥᱟᱜᱮᱱ ᱯᱩᱨᱛᱤᱭ ᱢᱮᱱᱮᱫ ᱛᱟᱦᱮᱱᱟ, ᱟᱞᱮ ᱫᱚ ᱟᱹᱰᱤ ᱠᱟᱹᱴᱤᱡ ᱱᱮᱛᱟ ᱠᱟᱱᱟᱞᱮ, ᱡᱮᱞᱟ ᱥᱛᱚᱨ ᱨᱮᱱ ᱱᱮᱛᱟ ᱠᱟᱱᱟᱞᱮ, ᱟᱨ ᱱᱚᱣᱟ ᱫᱚ ᱮᱢᱮᱞᱮ ᱮᱢᱯᱤ ᱠᱚᱣᱟᱜ ᱠᱟᱹᱢᱤ ᱠᱟᱱᱟ᱾ ᱛᱚᱵᱮ ᱱᱩᱭ ᱞᱟᱹᱭ ᱡᱟᱹᱨᱩᱲ ᱠᱟᱱ ᱛᱟᱭᱟ, ᱠᱟᱹᱴᱤᱡ ᱱᱮᱛᱟ ᱫᱚ ᱮᱠᱮᱱ ᱡᱷᱟᱱᱰᱟ ᱜᱚᱜ ᱟᱨ ᱡᱤᱱᱫᱟᱵᱟᱫ ᱟᱨ ᱢᱩᱨᱫᱟᱵᱟᱫ ᱞᱟᱹᱜᱤᱫ ᱠᱟᱱᱟ ᱠᱚ᱾ ᱤᱧ ᱦᱚᱸ ᱱᱚᱣᱟ ᱠᱷᱚᱱ ᱞᱟᱦᱟᱨᱮ ᱥᱟᱜᱮᱱ ᱯᱩᱨᱥᱤ, ᱟᱸᱡᱚᱢ ᱢᱮ, ᱢᱟᱱᱚᱛᱟᱱ ᱥᱟᱜᱮᱱ ᱯᱩᱨᱥᱤ, ᱟᱸᱡᱚᱢ ᱢᱮ᱾ ᱢᱤᱫᱴᱟᱝ ᱯᱟᱨᱥᱚᱱᱟᱞ ᱠᱚᱢᱮᱱᱴ ᱫᱚ ᱵᱟᱝᱟ᱾ ᱡᱷᱟᱲᱠᱷᱚᱸᱰ ᱱᱤᱨᱢᱚᱞ ᱜᱚᱢᱠᱮ, ᱯᱟᱨᱥᱚᱱᱟᱞ ᱠᱚᱢᱮᱱᱴ ᱫᱚ ᱵᱟᱝᱟ, ᱡᱟᱦᱟᱸ ᱦᱩᱭᱩᱜ ᱠᱟᱱᱟ, ᱡᱟᱦᱟᱸ ᱵᱚᱱ ᱞᱟᱹᱭᱟ ᱯᱟᱨᱥᱚᱱᱟᱞ, ᱟᱡ ᱪᱮᱛᱟᱱ ᱨᱮᱫᱚ ᱡᱟᱦᱟᱸ ᱪᱮᱫ ᱠᱟᱛᱷᱟ ᱞᱟᱹᱭ ᱵᱟᱝ ᱡᱚᱛᱷᱟᱛᱟ, ᱡᱟᱦᱟᱸ ᱦᱤᱥᱟᱹᱵ ᱛᱮ ᱡᱟᱦᱟᱸ ᱟᱵᱚᱣᱟᱜ ᱜᱟᱞᱢᱟᱨᱟᱣ ᱢᱮᱱᱟᱜᱼᱟ, ᱚᱱᱟ ᱤᱫᱤ ᱠᱟᱛᱮᱱ ᱜᱮ ᱯᱟᱨᱥᱚᱱᱟᱞ ᱢᱤᱫᱴᱟᱝ ᱵᱟᱵᱚᱱ ᱠᱚᱢᱮᱱᱴᱟ᱾ ᱱᱚᱣᱟ ᱡᱟᱦᱟᱸ ᱜᱟᱞᱢᱟᱨᱟᱣ ᱢᱮᱱᱟᱜᱼᱟ, ᱱᱚᱣᱟ ᱫᱚ ᱡᱟᱦᱟᱸ ᱰᱤᱵᱮᱴ ᱨᱮᱱᱟᱜ ᱢᱤᱫ ᱦᱤᱥᱟᱹᱵ ᱛᱮ ᱡᱩᱫᱤ ᱜᱟᱞᱢᱟᱨᱟᱣ ᱨᱮᱱᱟᱜ ᱱᱚᱣᱟ ᱰᱮᱠᱚᱨᱚᱢ ᱢᱮᱱᱟᱜᱼᱟ, ᱱᱚᱣᱟ ᱫᱚ ᱫᱚᱦᱚᱭᱟᱵᱚᱱ᱾ ᱮᱠᱟᱞ ᱜᱮ, ᱱᱚᱜᱼᱚᱭ ᱱᱚᱣᱟ ᱤᱧ ᱱᱚᱣᱟ ᱨᱮᱱᱟᱜ ᱛᱮᱞᱟᱧ ᱠᱷᱚᱡᱚᱜᱼᱟ ᱥᱟᱜᱮᱱ ᱯᱩᱨᱛᱤ ᱜᱚᱢᱠᱮ ᱴᱷᱮᱱ ᱠᱷᱚᱱ᱾ ᱥᱟᱜᱮᱱ ᱯᱩᱨᱛᱤ ᱜᱚᱢᱠᱮ, ᱢᱤᱫ ᱞᱮᱠᱟ ᱦᱤᱥᱟᱹᱵ ᱛᱮ ᱱᱚᱣᱟ ᱢᱟᱨᱟᱝ ᱟᱯᱚᱛ ᱠᱟᱱᱟ, ᱥᱚᱨᱠᱟᱨ ᱵᱟᱦᱟᱱᱟᱭᱮᱜᱼᱟᱭ, ᱡᱩᱫᱤ ᱱᱚᱝᱠᱟ ᱛᱟᱦᱮᱸ ᱠᱟᱱ ᱠᱷᱟᱱ ᱫᱚ, ᱡᱩᱫᱤ ᱢᱤᱫ ᱫᱷᱟᱣ ᱤᱥᱛᱤᱯᱷᱟᱭ ᱮᱢ ᱠᱷᱟᱱ ᱫᱚ ᱟᱨ ᱢᱤᱫ ᱫᱷᱟᱣ ᱛᱮ ᱥᱚᱯᱚᱦᱚᱫ ᱩᱱᱟᱹᱜ ᱠᱚ ᱮᱢᱟᱭᱟ᱾ ᱱᱤᱛᱚᱜ ᱡᱷᱟᱲᱠᱷᱚᱸᱰ ᱨᱮᱱ ᱦᱚᱲ ᱢᱤᱫ ᱦᱤᱥᱟᱹᱵ ᱛᱮ ᱯᱟᱹᱛᱭᱟᱹᱣ ᱦᱚᱸ ᱢᱮᱱᱟᱜ ᱜᱮᱭᱟ ᱡᱷᱟᱲᱠᱷᱚᱸᱰ ᱢᱩᱠᱛᱤ ᱢᱳᱨᱪᱟ ᱪᱮᱛᱟᱱ ᱨᱮ, ᱯᱩᱨᱟᱹ ᱟᱹᱣᱨᱤ ᱢᱩᱪᱟᱹᱫᱚᱜᱼᱟ᱾ ᱥᱟᱜᱮᱱ ᱯᱩᱨᱛᱤ ᱜᱚᱢᱠᱮ᱾ ᱵᱟᱝᱟ, ᱟᱹᱞᱤᱧ ᱱᱚᱣᱟ ᱠᱟᱛᱷᱟ ᱜᱮᱞᱤᱧ ᱨᱚᱲ ᱦᱚᱪᱚᱭᱟ ᱵᱟᱨ ᱵᱟᱨ, ᱡᱮ ᱤᱥᱛᱤᱯᱷᱟ ᱨᱮᱭᱟᱜ ᱫᱚ ᱱᱚᱣᱟ ᱥᱚᱢᱟᱫᱷᱟᱱ ᱨᱮᱭᱟᱜ ᱦᱟᱞ ᱫᱚ ᱵᱟᱝ ᱠᱟᱱᱟ᱾ ᱟᱹᱵᱤᱱ ᱡᱩᱫᱤ ᱱᱤᱛᱚᱜ ᱢᱟᱱ ᱞᱚ ᱥᱚᱨᱠᱟᱨ ᱤᱥᱛᱤᱯᱷᱟᱭ ᱮᱢ ᱠᱮᱜᱼᱟ, ᱢᱟᱱ ᱞᱚ ᱦᱮᱢᱚᱱᱛ ᱥᱚᱨᱮᱱ ᱥᱚᱨᱠᱟᱨ ᱤᱥᱛᱤᱯᱷᱟᱭ ᱮᱢ ᱠᱮᱜᱼᱟ, ᱤᱥᱛᱤᱯᱷᱟ ᱮᱢ ᱞᱮᱠᱷᱟᱱ ᱱᱚᱣᱟ ᱫᱚᱦᱲᱟ ᱪᱩᱱᱟᱣ ᱨᱮᱭᱟᱜ ᱡᱟᱦᱟᱸ ᱠᱷᱚᱨᱪ ᱠᱟᱱᱟ, ᱚᱱᱟ ᱫᱚ ᱚᱠᱚᱭ ᱪᱮᱛᱟᱱ ᱨᱮ ᱯᱟᱲᱟᱜᱼᱟ? ᱚᱱᱟ ᱫᱚ ᱟᱢ ᱡᱚᱱᱛᱟ ᱪᱮᱛᱟᱱ ᱨᱮ ᱯᱟᱲᱟᱜᱼᱟ᱾ ᱱᱤᱭᱟᱹ ᱫᱷᱟᱣ ᱵᱟᱡᱮᱴ ᱵᱤᱱ ᱧᱮᱞᱮᱜᱼᱟ, ᱚᱱᱟ ᱞᱟᱦᱟ ᱛᱮᱦᱚᱸ ᱵᱤᱱ ᱧᱮᱞᱟ ᱡᱮ ᱨᱟᱹᱜᱷᱩᱣᱟᱨ ᱥᱚᱢᱚᱭ ᱨᱮ, ᱨᱟᱹᱜᱷᱩᱣᱟᱨ ᱫᱟᱥ ᱥᱚᱢᱚᱭ ᱨᱮ ᱛᱤᱱᱟᱹᱜ ᱟᱵᱚ ᱴᱷᱮᱱ ᱟᱨᱛᱷᱤᱠ ᱥᱚᱝᱥᱟᱫᱷᱚᱱ ᱛᱟᱦᱮᱸ ᱠᱟᱱᱟ᱾ ᱢᱤᱫ ᱡᱮᱞᱟ ᱨᱮᱭᱟᱜ ᱠᱟᱛᱷᱟ ᱠᱟᱱᱟ, ᱢᱤᱫ ᱡᱮᱞᱟ ᱨᱮᱭᱟᱜ ᱠᱟᱛᱷᱟ ᱟᱹᱞᱤᱧ ᱞᱤᱧ ᱞᱟᱹᱭ ᱠᱮᱜᱼᱟ ᱡᱮ ᱮᱢᱮᱞᱮ ᱠᱚ ᱥᱟᱶᱛᱮ ᱜᱟᱯᱟᱞ ᱢᱟᱨᱟᱣ ᱠᱟᱛᱮ ᱡᱟᱦᱟᱸᱭ ᱟᱵᱚ ᱥᱟᱶᱛᱮ, ᱡᱟᱦᱟᱸᱭ ᱥᱟᱶᱛᱮᱭᱮᱫ ᱵᱚᱱᱟᱭ, ᱠᱚᱝᱜᱨᱮᱥ ᱢᱮᱱᱟᱭᱟ, ᱟᱨᱡᱮᱰᱤ ᱢᱮᱱᱟᱭᱟ, ᱱᱩᱠᱩ ᱥᱟᱞᱟᱜ ᱜᱟᱯᱟᱞ ᱢᱟᱨᱟᱣ ᱠᱟᱛᱮ ᱱᱚᱣᱟ ᱨᱮᱭᱟᱜ ᱥᱚᱢᱟᱫᱷᱟᱱ ᱚᱰᱚᱠ ᱫᱟᱲᱮᱭᱟᱜᱼᱟ᱾ ᱱᱚᱣᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱚᱱᱟ ᱛᱮᱞᱤᱧ ᱢᱮᱱᱮᱜᱼᱟ ᱡᱮ ᱱᱤᱥᱪᱤᱛ ᱛᱚᱨ ᱯᱚᱨ ᱱᱚᱣᱟ ᱦᱩᱭᱩᱜᱼᱟ, ᱜᱟᱯᱟᱞᱢᱟᱨᱟᱣ, ᱱᱚᱣᱟ ᱨᱮᱭᱟᱜ ᱥᱚᱢᱟᱫᱷᱟᱱ ᱦᱩᱭᱩᱜᱼᱟ᱾ ᱡᱚᱵᱠᱤ 11 ᱪᱷᱮᱛᱨᱤᱭᱚ ᱵᱷᱟᱥᱟ ᱨᱮᱭᱟᱜ ᱟᱞᱮ ᱡᱟᱦᱟᱸ ᱞᱮᱠᱟ 1932 ᱨᱮ ᱱᱚᱰᱮ ᱡᱟᱦᱟᱸ ᱞᱮᱠᱟ ᱟᱹᱰᱤ ᱦᱚᱲᱟᱜ ᱠᱷᱟᱹᱛᱤᱭᱟᱱ ᱵᱟᱹᱱᱩᱜᱼᱟ, ᱟᱵᱚ ᱦᱚᱲᱟᱜ ᱟᱹᱰᱤ ᱦᱚᱲᱟᱜ ᱠᱷᱟᱹᱛᱤᱭᱟᱱ ᱵᱟᱹᱱᱩᱜᱼᱟ᱾ 64 ᱨᱮ ᱥᱟᱨᱵᱷᱮ ᱢᱮᱱᱟᱜᱼᱟ᱾ ᱠᱟᱜᱚᱡᱽ ᱯᱚᱛᱚᱨ ᱵᱟᱹᱱᱩᱜ ᱛᱟᱠᱚᱣᱟ, ᱠᱟᱜᱚᱡᱽ ᱯᱚᱛᱚᱨ ᱵᱟᱹᱱᱩᱜ ᱛᱟᱠᱚᱣᱟ᱾ ᱩᱱᱠᱩ ᱫᱚ ᱛᱟᱦᱮᱱ ᱠᱟᱱᱟ ᱠᱚ, ᱢᱮᱱᱠᱷᱟᱱ ᱠᱟᱜᱚᱡᱽ ᱯᱚᱛᱚᱨ ᱚᱠᱚᱭ ᱟᱫ ᱟᱠᱟᱜᱼᱟ ᱠᱤ ᱵᱟᱹᱱᱩᱜ ᱛᱟᱠᱚᱣᱟ, ᱱᱚᱝᱠᱟᱱᱟᱜ ᱢᱤᱫᱴᱟᱝ ᱦᱚᱸ ᱜᱷᱚᱴᱚᱱ ᱦᱩᱭ ᱫᱟᱲᱮᱭᱟᱜᱼᱟ᱾ ᱱᱤᱨᱢᱚᱞ ᱜᱚᱢᱠᱮ, ᱱᱚᱣᱟ ᱡᱟᱦᱟᱸ ᱠᱟᱛᱷᱟᱭ ᱞᱟᱹᱭᱟ, ᱱᱚᱣᱟ ᱨᱮᱱᱟᱜ ᱛᱮᱞᱟ ᱦᱚᱸ ᱮᱠᱟᱞ ᱜᱤᱧ ᱤᱫᱤᱭᱟ, ᱱᱤᱛᱚᱜ ᱜᱤᱧ ᱤᱫᱤᱭᱟ, ᱟᱨ ᱠᱤᱪᱷᱤ ᱜᱟᱱ ᱚᱠᱛᱚ ᱢᱮᱱᱟᱜᱼᱟ, ᱚᱱᱟᱛᱮ ᱞᱚᱜᱚᱱ ᱞᱚᱜᱚᱱ ᱛᱮᱞᱟ ᱦᱚᱸᱧ ᱤᱫᱤᱭᱟ᱾ ᱱᱤᱨᱢᱚᱞ ᱜᱚᱢᱠᱮ, ᱱᱚᱣᱟ ᱢᱤᱫᱴᱟᱝ ᱮᱴᱠᱮᱴᱚᱬᱮ ᱠᱟᱱ ᱜᱮᱭᱟ, ᱱᱚᱣᱟ ᱫᱚ ᱵᱟᱝ ᱩᱛᱟᱹᱨ ᱞᱮᱠᱷᱟᱱ ᱫᱚ ᱵᱟᱝ ᱜᱟᱱᱚᱜᱼᱟ, ᱪᱮᱫᱟᱜ ᱥᱮ ᱢᱤᱫ ᱞᱮᱠᱟᱛᱮ ᱱᱚᱜᱼᱚᱭ ᱱᱚᱣᱟ ᱦᱚᱸ ᱢᱤᱫᱴᱟᱝ ᱮᱴᱠᱮᱴᱚᱬᱮ ᱧᱮᱞᱚᱜ ᱠᱟᱱᱟ, ᱡᱟᱦᱟᱸᱭ ᱠᱚ ᱯᱟᱞᱮᱱ ᱟᱠᱚᱣᱟᱜ ᱠᱟᱜᱚᱡᱽ ᱯᱚᱛᱚᱨ ᱵᱟᱹᱱᱩᱜ ᱟᱠᱟᱫᱼᱟ, ᱩᱱᱠᱩ ᱞᱟᱹᱜᱤᱫ ᱛᱮᱦᱚᱸ ᱮᱴᱠᱮᱴᱚᱬᱮ ᱦᱩᱭ ᱫᱟᱲᱮᱭᱟᱜᱼᱟ᱾ ᱱᱚᱣᱟ ᱛᱤᱱᱟᱹᱜ ᱥᱟᱹᱨᱤ ᱠᱟᱛᱷᱟ ᱢᱮᱱᱛᱮᱢ ᱟᱹᱭᱠᱟᱹᱣᱮᱫᱼᱟᱢ? ᱟᱨ ᱱᱚᱣᱟ ᱫᱚ ᱢᱮᱱᱠᱷᱟᱱ ᱡᱟᱦᱟᱸᱭ ᱠᱚᱣᱟᱜ ᱵᱟᱹᱱᱩᱜᱼᱟ, ᱩᱱᱠᱩ ᱞᱟᱹᱜᱤᱫ ᱠᱷᱚᱱ ᱡᱟᱹᱥᱛᱤ ᱡᱟᱦᱟᱸᱭ ᱠᱚᱣᱟᱜ ᱢᱮᱱᱟᱜ ᱠᱚ ᱦᱚᱨᱚᱵᱚᱨᱚᱜ ᱠᱟᱱᱟ ᱠᱤ? ᱧᱮᱞ ᱯᱮ, ᱩᱱᱠᱩ ᱦᱚᱲᱟᱜ ᱜᱮ ᱵᱟᱹᱱᱩᱜᱼᱟ, ᱚᱠᱚᱭ ᱫᱚ ᱵᱟᱨᱦᱮ ᱠᱷᱚᱡ ᱠᱚ ᱦᱮᱡ ᱠᱟᱱᱟ᱾ ᱟᱨ ᱱᱚᱰᱮᱱ ᱠᱚ ᱚᱠᱚᱭ ᱢᱩᱞ ᱵᱟᱥᱤᱱᱫᱟ ᱠᱟᱱᱟ ᱠᱚ, ᱟᱹᱫᱤᱵᱟᱹᱥᱤ ᱟᱨ ᱢᱩᱞ ᱵᱟᱥᱤ ᱠᱟᱱᱟ ᱠᱚ, ᱩᱱᱠᱩ ᱴᱷᱮᱡ ᱫᱚ ᱢᱮᱱᱟᱜ ᱜᱮᱭᱟ᱾ ᱱᱚᱣᱟ ᱠᱟᱛᱷᱟ ᱚᱠᱟᱭ ᱢᱮᱱᱫᱟ ᱵᱟᱹᱱᱩᱜᱼᱟ, ᱮᱠᱫᱚᱢ ᱱᱚᱝᱠᱟ ᱫᱚ ᱠᱟᱛᱷᱟ ᱜᱮ ᱵᱟᱝ ᱠᱟᱱᱟ᱾ ᱵᱟᱨᱦᱮ ᱠᱷᱚᱡ ᱚᱠᱚᱭ ᱠᱚ ᱦᱮᱡ ᱠᱟᱱᱟ, ᱩᱱᱠᱩᱣᱟᱜ ᱜᱮ ᱵᱟᱹᱱᱩᱜᱼᱟ᱾ ᱚᱠᱚᱭ ᱱᱚᱰᱮᱱ ᱠᱚ ᱦᱚᱲ ᱠᱟᱱᱟ ᱠᱚ, ᱩᱱᱠᱩᱣᱟᱜ ᱫᱚ ᱡᱚᱛᱚᱣᱟᱜ ᱢᱮᱱᱟᱜᱼᱟ᱾ ᱜᱚᱢᱠᱮ, ᱱᱚᱰᱮ ᱠᱟᱹᱴᱤᱡ ᱫᱷᱟᱨᱟ ᱞᱤᱧ ᱮᱥᱮᱫ ᱮᱫ ᱵᱤᱱᱟ᱾ ᱠᱟᱹᱴᱤᱡ ᱫᱷᱟᱨᱟ ᱞᱤᱧ ᱮᱥᱮᱫ ᱮᱫ ᱵᱤᱱᱟ᱾ ᱴᱟᱴᱟ ᱥᱴᱤᱞ ᱡᱚᱠᱷᱚᱱ ᱱᱚᱰᱮ 1907 ᱨᱮ ᱡᱚᱠᱷᱚᱱᱮ ᱵᱟᱹᱭᱥᱟᱹᱣ ᱮᱱᱟ, ᱤᱱᱟᱹᱠᱷᱟᱱ ᱱᱚᱰᱮ ᱟᱵᱚ ᱟᱵᱟᱫᱤ ᱛᱤᱱᱟᱹᱜ ᱛᱟᱦᱮᱸ ᱠᱟᱱᱟ? ᱱᱚᱰᱮ ᱟᱵᱟᱫᱤ 5000 ᱟᱞᱮᱭᱟᱜ ᱯᱩᱨᱵᱤ ᱥᱤᱝᱵᱷᱩᱢ ᱨᱮ ᱛᱟᱦᱮᱸ ᱠᱟᱱᱟ᱾ ᱟᱨ ᱱᱤᱛᱚᱝ ᱟᱵᱟᱫᱤ 10 ᱞᱟᱠᱷ ᱢᱮᱱᱟᱜᱼᱟ᱾ ᱠᱤ ᱮᱱᱠᱷᱟᱱ 10 ᱞᱟᱠᱷ ᱟᱵᱟᱫᱤ ᱡᱟᱦᱟᱸ ᱢᱮᱱᱟᱜᱼᱟ, ᱩᱱᱠᱩ ᱴᱷᱮᱱ ᱠᱷᱟᱹᱛᱤᱭᱟᱱ ᱢᱮᱱᱟᱜᱼᱟ? ᱧᱮᱞ ᱯᱮ, ᱦᱚᱲ ᱡᱟᱦᱟᱸᱭ ᱜᱮ ᱱᱚᱰᱮ ᱢᱮᱱᱟᱜ ᱠᱚᱣᱟ᱾ ᱱᱤᱛᱚᱝ ᱟᱞᱮ ᱯᱩᱨᱵᱤ ᱥᱤᱝᱵᱷᱩᱢ ᱨᱮᱭᱟᱜ ᱠᱟᱛᱷᱟ ᱢᱮᱱ ᱤᱧ, ᱡᱮ 1907 ᱨᱮ ᱱᱚᱰᱮ ᱟᱵᱚ 2500 ᱠᱷᱚᱱ ᱠᱚᱢ ᱥᱮ ᱠᱚᱢ 1500 ᱦᱚᱲ ᱠᱚ ᱛᱟᱦᱮᱸ ᱠᱟᱱᱟ᱾ ᱟᱨ ᱱᱤᱛᱚᱝ ᱢᱟᱱᱮ 2021-22 ᱨᱮ ᱱᱤᱛᱚᱝᱟᱜ ᱥᱟᱨᱵᱷᱮ ᱦᱤᱥᱟᱹᱵ 10 ᱞᱟᱠᱷ ᱦᱚᱲ ᱢᱮᱱᱟᱜ ᱠᱚᱣᱟ ᱯᱩᱨᱵᱤ ᱥᱤᱝᱵᱷᱩᱢ ᱨᱮ᱾ ᱤᱱᱟᱹ ᱠᱷᱟᱱ ᱪᱮᱫ ᱟᱹᱵᱤᱱ ᱩᱱᱠᱩ 10 ᱞᱟᱠᱷ ᱦᱚᱲ, ᱱᱤᱛᱚᱝ ᱩᱱᱠᱩ ᱴᱷᱮᱱ ᱡᱩᱫᱤ ᱟᱵᱚ ᱵᱚ ᱠᱩᱞᱤ ᱠᱚᱣᱟ ᱡᱮ ᱱᱚᱰᱮ ᱟᱯᱮᱭᱟᱜ ᱠᱷᱟᱹᱛᱤᱭᱟᱱ ᱢᱮᱱᱟᱜᱼᱟ, ᱚᱱᱟᱨᱮ ᱟᱵᱚᱨᱮᱱ ᱦᱚᱲ ᱦᱚᱸ ᱢᱮᱱᱟᱜ ᱠᱚᱣᱟ᱾ ᱟᱪᱪᱷᱟ, ᱚᱱᱟ ᱨᱮᱱᱟᱜ ᱢᱚᱛᱞᱚᱵ ᱫᱚ ᱱᱚᱣᱟ ᱠᱟᱱᱟ, ᱵᱟᱝ, ᱵᱟᱝ, ᱟᱪᱪᱷᱟ, ᱴᱷᱤᱠ ᱜᱮᱭᱟ, ᱚᱱᱟ ᱴᱷᱤᱠ ᱮᱢ ᱢᱮᱱ ᱠᱮᱫᱟ, ᱴᱷᱤᱠ ᱮᱢ ᱢᱮᱱ ᱜᱟᱞᱚᱪ ᱦᱩᱭᱩᱜᱼᱟ᱾ ᱟᱨ ᱱᱚᱣᱟ ᱨᱮᱭᱟᱜ ᱵᱷᱟᱥᱟ ᱡᱟᱦᱟᱸ ᱟᱵᱚᱣᱟᱜ ᱱᱚᱣᱟ ᱡᱟᱦᱟᱸ ᱥᱚᱢᱚᱥᱭᱟ ᱩᱛᱯᱚᱱ ᱟᱠᱟᱱᱟ, ᱟᱹᱞᱤᱧ ᱫᱟᱵᱮ ᱠᱮ ᱥᱟᱛ ᱞᱤᱧ ᱢᱮᱱᱮᱫᱼᱟ ᱡᱮ ᱱᱚᱣᱟ ᱩᱛᱯᱚᱱ ᱡᱟᱦᱟᱸ ᱦᱩᱭ ᱟᱠᱟᱱᱟ, ᱱᱚᱣᱟ ᱥᱚᱝᱥᱳᱫᱷᱚᱱ ᱦᱩᱭᱩᱜᱼᱟ᱾ ᱢᱟᱨᱟᱝ ᱠᱟᱛᱷᱟ ᱵᱟᱝ ᱠᱟᱱᱟ, ᱡᱩᱫᱤ ᱠᱮᱵᱤᱱᱮᱴ ᱠᱚ ᱫᱩᱲᱩᱵᱼᱟ, ᱤᱱᱟᱹᱠᱷᱟᱱ ᱱᱚᱣᱟ ᱨᱮ ᱡᱟᱦᱟᱸ ᱢᱟᱨᱟᱝ ᱠᱟᱛᱷᱟ ᱵᱟᱝ ᱨᱮᱦᱚᱸ ᱚᱠᱛᱚ ᱠᱟᱹᱡ ᱞᱟᱜᱟᱜ ᱠᱟᱱᱟ᱾ ᱮᱠᱟᱞ ᱜᱮ ᱱᱤᱨᱢᱚᱞ ᱜᱚᱢᱠᱮ ᱪᱮᱫ ᱞᱟᱹᱭ ᱥᱟᱱᱟᱭᱮ ᱠᱟᱱ ᱛᱟᱦᱮᱸᱫ? ᱱᱤᱨᱢᱚᱞ ᱜᱚᱢᱠᱮ, ᱛᱮᱞᱟᱧ ᱠᱷᱚᱡᱚᱜᱼᱟ, ᱪᱮᱫ ᱮᱢ ᱢᱮᱱᱮᱫ ᱛᱟᱦᱮᱸᱫ? ᱧᱮᱞ ᱯᱮ, ᱟᱢ ᱟᱹᱰᱤ ᱢᱚᱡᱮᱢ ᱢᱮᱱ ᱠᱮᱫᱟ, ᱱᱚᱣᱟ ᱨᱮᱱᱟᱜ ᱜᱟᱞᱢᱟᱨᱟᱣ ᱦᱩᱭᱩᱜᱼᱟ, ᱢᱮᱱᱠᱷᱟᱱ ᱛᱤᱥ ᱦᱩᱭᱩᱜᱼᱟ? ᱛᱤᱱ ᱫᱚ ᱡᱚᱛᱚ ᱦᱚᱲ ᱱᱚᱰᱮ ᱱᱚᱠᱨᱤ ᱠᱚ ᱧᱟᱢ ᱪᱟᱵᱟᱭᱟ, ᱮᱢ ᱪᱟᱵᱟ ᱟᱠᱚ ᱠᱚ ᱛᱚᱵᱮ᱾ ᱟᱨ ᱟᱢ ᱚᱠᱟᱢ ᱢᱮᱱᱫᱟ, ᱛᱟᱭᱚᱢ ᱛᱮ ᱦᱚᱲ ᱠᱚ ᱦᱮᱡ ᱠᱟᱱᱟ, ᱛᱟᱭᱚᱢ ᱛᱮ ᱛᱷᱚᱨ ᱜᱷᱳᱥᱱᱟ ᱯᱚᱛᱨᱚ ᱨᱮ 1932 ᱨᱮᱱᱟᱜ ᱠᱷᱟᱛᱤᱭᱟᱱ ᱫᱚ ᱵᱟᱭ ᱡᱤᱠᱨᱟᱹᱣ ᱠᱟᱫᱟ ᱡᱮᱢᱮᱢ ᱫᱚ᱾ ᱡᱮᱢᱮᱢ ᱫᱚ 2019 ᱨᱮ ᱛᱤᱨᱮ ᱪᱩᱱᱟᱹᱣ ᱮ ᱦᱮᱡ ᱞᱮᱱᱟ, ᱡᱮᱢᱮᱢ ᱞᱮᱠᱟᱱ ᱞᱟᱹᱴᱩ ᱯᱟᱨᱴᱤ, ᱚᱱᱟᱨᱮ ᱡᱚᱛᱚ ᱞᱮᱠᱟᱱ ᱵᱩᱫᱽᱫᱷᱤᱡᱤᱵᱤ ᱢᱮᱱᱟᱜ ᱠᱚᱣᱟ, ᱢᱟᱱᱚᱛᱟᱱ ᱟᱢ ᱞᱮᱠᱟᱱ ᱵᱩᱫᱽᱫᱷᱤᱡᱤᱵᱤ ᱦᱚᱸ ᱚᱱᱟᱨᱮ ᱢᱮᱱᱟᱜ ᱠᱚᱣᱟ᱾ ᱩᱱ ᱡᱚᱠᱷᱚᱱ ᱥᱚᱡᱷᱟᱣ ᱵᱟᱯᱮ ᱮᱢ ᱫᱟᱲᱮᱭᱟᱭ ᱠᱟᱱ ᱛᱟᱦᱮᱱᱟ ᱡᱮ ᱢᱮᱱᱛᱮ ᱱᱚᱰᱮ 1932 ᱨᱮᱱᱟᱜ ᱠᱷᱟᱛᱤᱭᱟᱱ ᱫᱚ ᱜᱷᱳᱥᱱᱟ ᱯᱚᱛᱨᱚ ᱨᱮ ᱵᱟᱵᱚ ᱞᱟᱹᱜᱩᱭᱟ᱾ ᱱᱚᱣᱟ ᱫᱚ ᱢᱤᱫ ᱞᱮᱠᱟᱱᱟᱜ ᱦᱚᱲ ᱮᱲᱮ ᱠᱚ ᱨᱮᱱᱟᱜ ᱯᱚᱱᱛᱷᱟ ᱠᱟᱱᱟ, ᱟᱨ ᱵᱟᱝᱠᱷᱟᱡ ᱫᱚ ᱪᱮᱫ ᱦᱚᱸ ᱵᱟᱝ ᱠᱟᱱᱟ᱾ ᱨᱮᱭᱟᱜ ᱠᱷᱟᱹᱛᱤᱭᱟᱱ ᱟᱹᱞᱤᱧ ᱞᱤᱧ ᱞᱟᱹᱭᱮᱜᱼᱟ, 32 ᱨᱮᱭᱟᱜ, 1907 ᱨᱮ ᱴᱟᱴᱟ ᱥᱴᱤᱞ ᱟᱹᱵᱤᱱ ᱚᱠᱚᱭ ᱵᱤᱱ ᱢᱮᱛᱟᱭᱟ? 1907 ᱨᱮ ᱱᱚᱰᱮ 5000 ᱯᱚᱯᱩᱞᱮᱥᱚᱱ ᱛᱟᱦᱮᱸ ᱠᱟᱱᱟ ᱯᱩᱨᱵᱤ ᱥᱤᱝᱵᱷᱩᱢ, ᱟᱨ ᱱᱤᱛᱚᱜ 10 ᱞᱟᱠᱷ ᱯᱚᱯᱩᱞᱮᱥᱚᱱ ᱦᱩᱭᱮᱱᱟ᱾ ᱡᱩᱫᱤ ᱟᱹᱵᱤᱱ ᱮᱢᱮᱞᱮ ᱵᱤᱱ ᱛᱟᱦᱮᱱᱟ, ᱤᱱᱟᱹ ᱠᱷᱟᱱ ᱟᱹᱵᱤᱱ ᱱᱚᱰᱮ ᱪᱮᱫ ᱨᱟᱭ ᱵᱤᱱ ᱮᱢᱟ ᱦᱩᱱᱟᱹᱝ? ᱟᱹᱵᱤᱱ ᱞᱤᱧ ᱠᱩᱞᱤᱭᱮᱫ ᱵᱤᱱᱟ᱾ ᱥᱟᱨᱵᱷᱮ ᱦᱩᱭᱩᱜᱼᱟ, ᱥᱟᱯᱷᱟ ᱥᱟᱹᱯᱷᱤ ᱠᱟᱱᱟ, ᱥᱟᱨᱵᱷᱮ ᱦᱩᱭᱩᱜᱼᱟ᱾ ᱟᱨ ᱵᱤᱫᱷᱟᱭᱚᱠ ᱱᱚᱰᱮ ᱨᱮᱱ ᱵᱤᱱ ᱛᱟᱦᱮᱱᱟ, ᱮᱱᱠᱷᱟᱱ ᱟᱹᱵᱤᱱ ᱡᱟᱱᱛᱟ ᱱᱚᱰᱮ ᱨᱮᱱ ᱪᱮᱫ ᱥᱟᱶ ᱵᱤᱱ ᱮᱢᱟ ᱠᱚᱣᱟ ᱦᱩᱱᱟᱹᱝ? ᱟᱹᱵᱤᱱ ᱜᱚᱢᱠᱮ, ᱟᱹᱵᱤᱱ ᱞᱤᱧ ᱠᱩᱞᱤᱭᱮᱫ ᱵᱤᱱᱟ, ᱢᱟᱥᱮ ᱟᱹᱵᱤᱱ ᱞᱟᱹᱭ ᱵᱤᱱ᱾ ᱦᱮᱸ, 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 ᱦᱮᱸ᱾ ᱟᱪᱪᱷᱟ, ᱚᱱᱟ ᱨᱮᱱᱟᱜ ᱢᱚᱛᱞᱚᱵ ᱦᱚᱲ ᱮᱥᱴᱤ ᱟᱵᱚ 36% ᱵᱚ ᱛᱟᱦᱮᱸ ᱠᱟᱱᱟ, ᱱᱤᱛᱚᱜ ᱫᱚ ᱛᱤᱱᱟᱹᱜ ᱵᱚ ᱦᱩᱭ ᱠᱟᱱᱟ? 28%᱾ ᱥᱟᱨᱵᱷᱮ ᱨᱮᱫᱚ ᱵᱚ ᱜᱷᱟᱴᱟᱜ ᱠᱟᱱᱟ ᱟᱨ ᱯᱩᱨᱵᱤ ᱥᱤᱝᱵᱷᱩᱢ ᱫᱚ ᱟᱯᱮ ᱯᱮ ᱞᱟᱦᱟᱜ ᱠᱟᱱᱟ᱾ ᱟᱞᱮ ᱱᱚᱰᱮ 1905 ᱨᱮ, ᱢᱟᱱᱮ ᱟᱵᱚ ᱦᱚᱲ ᱠᱚ, ᱟᱵᱚᱨᱤᱱ ᱦᱚᱲ ᱠᱚᱠᱚ ᱛᱟᱦᱮᱸ ᱠᱟᱱᱟ 5000 ᱯᱚᱯᱩᱞᱮᱥᱚᱱ, ᱟᱨ ᱱᱤᱛᱚᱝ 2021-22 ᱛᱮ 10 ᱞᱟᱠᱷ ᱦᱚᱲ ᱢᱮᱱᱟᱜ ᱠᱚᱣᱟ᱾ ᱡᱩᱫᱤ ᱟᱹᱵᱤᱱ ᱯᱩᱨᱵᱤ ᱥᱤᱝᱵᱷᱩᱢ ᱨᱮᱭᱟᱜ ᱦᱩᱱᱟᱹᱝ ᱮᱢᱮᱞᱮ ᱵᱤᱱ ᱛᱟᱦᱮᱱᱟ, ᱤᱱᱟᱹ ᱠᱷᱟᱱ ᱟᱹᱵᱤᱱ ᱪᱮᱫ ᱰᱤᱥᱤᱡᱚᱱ ᱵᱤᱱ ᱮᱢ ᱠᱮᱭᱟ ᱦᱩᱱᱟᱹᱝ? ᱟᱹᱞᱤᱧ ᱟᱹᱵᱤᱱ ᱱᱚᱣᱟ ᱞᱤᱧ ᱠᱩᱠᱞᱤ ᱵᱤᱱ ᱫᱚᱦᱚᱭᱮᱫᱼᱟ᱾ ᱟᱨᱮ, ᱥᱟᱯᱷᱟ ᱥᱟᱹᱯᱷᱤ ᱠᱟᱛᱷᱟ ᱠᱟᱱᱟ, ᱥᱚᱨᱠᱟᱨ ᱢᱮᱱᱟᱭᱟ, ᱥᱚᱨᱠᱟᱨᱮ ᱥᱟᱨᱵᱷᱮ ᱦᱚᱪᱚᱭᱟ᱾ ᱩᱱᱠᱩ ᱦᱚᱸ ᱡᱩᱫᱤ, ᱟᱸᱡᱚᱢ ᱵᱮᱱ᱾ ᱟᱹᱵᱤᱱ ᱜᱮ ᱯᱩᱨᱵᱤ ᱥᱤᱝᱵᱷᱩᱢ ᱨᱮᱭᱟᱜ ᱵᱤᱱ ᱯᱨᱚᱛᱤᱱᱤᱫᱷᱤᱭᱟ ᱦᱩᱱᱟᱹᱝ᱾ ᱟᱹᱞᱤᱧ ᱜᱚᱢᱠᱮ ᱞᱤᱧ ᱩᱭᱦᱟᱹᱨᱮᱜᱼᱟ, ᱡᱩᱫᱤ ᱟᱹᱵᱤᱱ ᱯᱩᱨᱵᱤ ᱥᱤᱝᱵᱷᱩᱢ ᱨᱮᱭᱟᱜ ᱵᱤᱱ ᱱᱮᱛᱨᱩᱛᱛᱚ, ᱤᱱᱟᱹ ᱠᱷᱟᱱ ᱟᱹᱵᱤᱱ ᱡᱟᱱᱛᱟ ᱪᱮᱫ ᱥᱟᱣᱟᱞ ᱡᱚᱵᱟᱵ ᱵᱤᱱ ᱮᱢᱟ ᱠᱚᱣᱟ ᱦᱩᱱᱟᱹᱝ ᱱᱚᱣᱟ? ᱥᱟᱯᱷᱟ ᱥᱟᱹᱯᱷᱤ ᱠᱟᱛᱷᱟ ᱠᱟᱱᱟ, ᱱᱚᱰᱮ ᱥᱟᱨᱵᱷᱮ ᱦᱩᱭᱩᱜᱼᱟ᱾ ᱱᱚᱰᱮ ᱠᱚ ᱢᱩᱞ ᱦᱚᱲ ᱚᱠᱚᱭ ᱢᱮᱱᱟᱜ ᱠᱚᱣᱟ, ᱩᱱᱠᱩᱣᱟᱜ ᱫᱚ ᱠᱷᱟᱛᱤᱭᱟᱱ ᱩᱰᱩᱠᱚᱜ ᱜᱮᱭᱟ᱾ ᱟᱨ ᱡᱩᱫᱤ ᱡᱟᱦᱟᱸᱭ ᱦᱚᱲ ᱠᱚ ᱦᱮᱡ ᱠᱟᱱ ᱱᱤᱛᱚᱜᱟᱜ ᱥᱟᱨᱵᱷᱮ ᱞᱤᱧ ᱞᱟᱹᱭ ᱟᱹᱵᱤᱱ ᱠᱟᱱᱟ, ᱯᱩᱨᱵᱤ ᱥᱤᱝᱵᱷᱩᱢ ᱨᱮᱭᱟᱜ᱾ ᱟᱨ ᱚᱱᱟᱨᱮ ᱥᱯᱚᱥᱴ ᱟᱠᱟᱱᱟ, ᱟᱵᱚ ᱧᱮᱞ ᱵᱤᱱ, ᱟᱵᱚᱣᱟᱜ ᱡᱟᱦᱟᱸ ᱠᱟᱛᱷᱟ ᱵᱚ ᱢᱮᱱᱟ, ᱟᱹᱰᱤ ᱥᱟᱹᱨᱤ ᱠᱟᱛᱷᱟ ᱟᱹᱵᱤᱱ ᱦᱚᱸᱵᱤᱱ ᱢᱮᱱᱟ, ᱟᱹᱞᱤᱧ ᱦᱚᱸᱞᱤᱧ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱥᱟᱨᱵᱷᱮ ᱟᱹᱞᱤᱧ ᱢᱟᱲᱟᱝ ᱨᱮᱜᱮ ᱞᱤᱧ ᱞᱟᱹᱭᱟᱫ ᱵᱤᱱᱟ, 32ᱟᱜ ᱠᱷᱟᱹᱛᱤᱭᱟᱱ ᱫᱚ ᱟᱵᱚ ᱱᱚᱰᱮ ᱫᱚ 64 ᱨᱮ ᱦᱩᱭ ᱟᱠᱟᱱᱟ, ᱟᱹᱰᱤ ᱟᱹᱰᱤ ᱡᱟᱭᱜᱟ ᱨᱮᱫᱚ 71 ᱨᱮ ᱦᱩᱭ ᱟᱠᱟᱱᱟ᱾ ᱥᱟᱱᱛᱟᱞ ᱯᱟᱨᱜᱟᱱᱟ ᱨᱮᱭᱟᱜ ᱞᱟᱹᱭᱟᱵᱤᱱ ᱠᱟᱹᱱᱟᱹᱧ, ᱠᱮᱥ ᱟᱠᱟᱫ ᱠᱚ 82 ᱨᱮ᱾ ᱟᱹᱰᱤᱜᱟᱱ ᱱᱚᱝᱠᱟ ᱢᱮᱱᱟᱜᱼᱟ ᱡᱟᱦᱟᱸ ᱨᱮ ᱟᱨᱪᱟᱱ ᱢᱮᱱᱟᱜᱼᱟ᱾ ᱚᱱᱟᱛᱮ ᱱᱚᱣᱟ ᱯᱩᱱᱚᱨᱵᱤᱪᱟᱨ ᱦᱩᱭᱩᱜᱼᱟ᱾ ᱱᱤᱥᱪᱤᱛ ᱨᱩᱯ ᱛᱮ ᱟᱹᱞᱤᱧ ᱞᱤᱧ ᱩᱭᱦᱟᱹᱨᱮᱜᱼᱟ᱾ ᱜᱚᱢᱠᱮ, ᱠᱟᱹᱡ ᱛᱟᱞᱟᱝ ᱠᱷᱟᱹᱞᱤ ᱠᱟᱪᱮᱫ ᱠᱟᱛᱮ ᱤᱧ, ᱱᱚᱣᱟ ᱡᱟᱭᱜᱟ ᱨᱮ ᱢᱤᱫᱴᱟᱝ ᱤᱧ ᱦᱚᱸ ᱢᱮᱱᱮᱫ ᱛᱟᱦᱮᱱᱟᱹᱧ, ᱡᱟᱦᱟᱸ ᱞᱮᱠᱟ ᱵᱤᱪᱟᱹᱨ ᱦᱩᱭᱩᱜᱼᱟ, ᱱᱚᱣᱟ ᱢᱤᱫ ᱦᱤᱥᱟᱹᱵ ᱛᱮ ᱡᱚᱛᱷᱟᱛ ᱠᱟᱛᱷᱟ ᱜᱮᱢ ᱞᱟᱹᱭ ᱠᱟᱜᱼᱟ, ᱢᱮᱱᱠᱷᱟᱱ ᱱᱚᱣᱟ ᱢᱤᱫ ᱞᱮᱠᱟᱛᱮ ᱱᱚᱣᱟ ᱧᱮᱞᱚᱜ ᱠᱟᱱᱟ, ᱱᱚᱣᱟ ᱢᱟ ᱥᱚᱨᱠᱟᱨᱟᱜ ᱠᱟᱹᱢᱤ ᱠᱟᱱ ᱜᱮᱭᱟ᱾ ᱥᱚᱨᱠᱟᱨ ᱜᱮ ᱵᱤᱪᱟᱹᱨᱟᱭ, ᱢᱮᱱᱠᱷᱟᱱ ᱥᱚᱨᱠᱟᱨ ᱵᱤᱞᱚᱢᱮᱫ ᱞᱮᱠᱟ ᱪᱮᱫᱟᱜ ᱟᱹᱭᱠᱟᱹᱣᱮᱫᱼᱟ ᱠᱚ? ᱮᱠᱫᱚᱢ ᱥᱚᱨᱠᱟᱨᱮ ᱵᱤᱪᱟᱨᱟ ᱱᱚᱣᱟ ᱨᱮ᱾ ᱟᱨ ᱱᱚᱣᱟ ᱢᱟᱨᱟᱝ ᱥᱚᱢᱚᱥᱭᱟ ᱡᱟᱦᱟᱸ ᱠᱟᱱᱟ, ᱡᱟᱦᱟᱸ ᱥᱟᱹᱨᱤ ᱜᱮᱠᱚ ᱢᱮᱱᱮᱫᱼᱟ, ᱟᱹᱞᱤᱧ ᱞᱤᱧ ᱞᱟᱹᱭᱮᱜᱼᱟ, ᱫᱷᱟᱱᱵᱟᱫᱽ, ᱵᱳᱠᱟᱨᱳ, ᱜᱤᱨᱤᱰᱤ, ᱟᱵᱚᱨᱤᱱ ᱦᱚᱲ ᱠᱚᱣᱟᱜ, ᱡᱟᱦᱟᱸ ᱞᱮᱠᱟ ᱞᱤᱧ ᱢᱮᱱ ᱠᱮᱜᱼᱟ, ᱵᱷᱟᱜᱚᱞᱯᱩᱨ, ᱯᱩᱨᱩᱱᱤᱭᱟ, ᱠᱟᱴᱤᱦᱟᱨ, ᱟᱹᱵᱤᱱᱟᱜ ᱱᱚᱛᱮ ᱵᱟᱝᱜᱟᱞ, ᱵᱮᱞᱯᱟᱦᱟᱲᱤ, ᱨᱟᱭᱯᱟᱦᱟᱲᱤ, ᱟᱹᱵᱤᱱᱟᱜ ᱱᱚᱛᱮ ᱪᱷᱚᱛᱛᱤᱥᱜᱚᱲ, ᱟᱵᱚᱨᱮᱱ ᱦᱚᱲ ᱢᱮᱱᱟᱜ ᱠᱚᱣᱟ᱾ ᱢᱮᱱᱠᱷᱟᱱ ᱡᱟᱦᱟᱸ ᱵᱷᱳᱜᱳᱞᱤᱠ ᱟᱵᱚ ᱵᱚ ᱢᱟᱝ ᱞᱮᱜᱼᱟ, ᱡᱚᱞ ᱡᱚᱝᱜᱚᱞ ᱡᱚᱢᱤᱱᱟᱜ ᱡᱟᱦᱟᱸ ᱞᱟᱲᱟᱭ ᱛᱟᱦᱮᱸ ᱠᱟᱱᱟ, ᱚᱱᱟ 24 ᱡᱤᱞᱟ ᱨᱮ ᱥᱤᱢᱤᱛ ᱮᱱᱟ, ᱡᱟᱦᱟᱸ ᱨᱮ ᱟᱵᱚᱨᱮᱱ ᱦᱚᱲ ᱠᱚ ᱪᱷᱩᱴᱟᱹᱣ ᱮᱱᱟ᱾ ᱚᱱᱟ ᱢᱟ ᱢᱤᱫ ᱞᱮᱠᱟᱛᱮ ᱜᱚᱢᱠᱮ, ᱱᱚᱣᱟ ᱡᱩᱫᱤ ᱡᱟᱦᱟᱸ ᱵᱨᱤᱦᱚᱛ ᱡᱷᱟᱲᱠᱷᱚᱸᱰ ᱨᱮᱱᱟᱜ ᱠᱟᱛᱷᱟ ᱠᱟᱱᱟ, ᱚᱱᱟ ᱫᱚ ᱛᱟᱦᱮᱸ ᱠᱟᱱᱟ ᱠᱩᱠᱢᱩ᱾ ᱱᱤᱛᱚᱜ ᱡᱟᱦᱟᱸ ᱦᱤᱥᱟᱹᱵ ᱛᱮ ᱱᱤᱛᱚᱜᱟᱜ ᱡᱟᱦᱟᱸ ᱡᱷᱟᱲᱠᱷᱚᱸᱰ ᱢᱮᱱᱟᱜᱼᱟ, ᱚᱱᱟ ᱤᱫᱤ ᱠᱟᱛᱮ ᱵᱚᱱ ᱜᱟᱞᱢᱟᱨᱟᱣ ᱠᱷᱟᱱ ᱡᱚᱛᱚ ᱠᱷᱚᱱ ᱱᱟᱯᱟᱭ ᱦᱩᱭᱩᱜᱼᱟ᱾ ᱪᱮᱫᱟᱜ ᱥᱮ ᱱᱚᱣᱟ ᱠᱚ ᱡᱟᱦᱟᱸ ᱢᱮᱱᱟᱜᱼᱟ, ᱚᱱᱟ ᱠᱚᱫᱚ ᱢᱮᱥᱟᱜ ᱞᱟᱹᱜᱤᱫ ᱛᱮᱫᱚ ᱱᱤᱛᱚᱜ ᱟᱥᱟ ᱜᱮᱭᱟ᱾ ᱢᱮᱱᱠᱷᱟᱱ ᱱᱚᱣᱟ ᱡᱟᱦᱟᱸ 24 ᱜᱚᱴᱟᱝ ᱱᱤᱛᱚᱜ ᱡᱤᱞᱟ ᱢᱮᱱᱟᱜᱼᱟ, ᱦᱚᱱᱚᱛ ᱢᱮᱱᱟᱜ ᱟᱠᱟᱫᱼᱟ, ᱱᱚᱣᱟ ᱵᱷᱤᱛᱤᱨ ᱨᱮᱜᱮ ᱡᱟᱦᱟᱸ ᱦᱤᱥᱟᱹᱵ ᱛᱮ ᱛᱤᱧ ᱡᱚᱠᱷᱚᱱ ᱞᱟᱹᱭᱩᱜ ᱠᱟᱱᱟ, ᱢᱤᱫ ᱞᱮᱠᱟᱱᱟᱜ ᱠᱟᱛᱷᱟ ᱠᱚ ᱨᱟᱠᱟᱵ ᱠᱟᱱᱟ, ᱥᱚᱨᱠᱟᱨ ᱮᱴᱠᱮᱴᱚᱬᱮ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱥᱚᱨᱠᱟᱨ ᱨᱮᱦᱚᱸ ᱯᱟᱞᱮᱱ ᱠᱟᱹᱡ ᱛᱟᱞᱟᱝ ᱮᱴᱠᱮᱴᱚᱬᱮ ᱢᱮᱱᱟᱜ ᱜᱮᱭᱟ ᱵᱷᱤᱛᱤᱨ ᱨᱮ᱾ ᱪᱮᱫᱟᱜ ᱥᱮ ᱡᱟᱦᱟᱸ ᱮᱴᱠᱮᱴᱚᱬᱮ ᱠᱚ ᱥᱟᱢᱟᱝ ᱨᱮᱠᱚ ᱟᱹᱜᱩᱭᱮᱫᱼᱟ, ᱚᱱᱟ ᱞᱚᱜᱚᱱ ᱠᱷᱚᱱ ᱞᱚᱜᱚᱱ ᱵᱟᱝ ᱥᱚᱞᱦᱮ ᱫᱟᱲᱮᱭᱟᱜ ᱠᱟᱱᱟ᱾ ᱜᱚᱢᱠᱮ, ᱟᱢᱮᱢ ᱢᱮᱱ ᱠᱮᱜᱼᱟ ᱥᱟᱨᱵᱷᱮ ᱦᱩᱭᱩᱜᱼᱟ, ᱟᱸᱥ ᱢᱤᱫ ᱞᱮᱠᱟ ᱠᱟᱛᱷᱟᱢ ᱞᱟᱹᱭ ᱠᱮᱜᱼᱟ, ᱚᱱᱟ ᱮᱠᱟᱞ ᱜᱮ ᱥᱟᱹᱨᱤ ᱠᱟᱛᱷᱟ ᱠᱟᱱᱟ᱾ ᱥᱟᱨᱵᱷᱮ ᱮᱠᱟᱞ ᱜᱮ ᱦᱩᱭᱩᱜ ᱞᱟᱹᱠᱛᱤ ᱠᱟᱱᱟ ᱟᱨ ᱦᱩᱭᱩᱜᱼᱟ ᱢᱮᱱᱛᱮᱢ ᱞᱟᱹᱭ ᱠᱮᱜᱼᱟ᱾ ᱪᱮᱫ ᱟᱢ ᱢᱤᱫ ᱞᱮᱠᱟᱛᱮ ᱴᱷᱟᱹᱣᱠᱟᱹ ᱥᱟᱺᱦᱤᱡ ᱱᱚᱰᱮ ᱜᱮᱢ ᱢᱮᱱ ᱩᱛᱟᱹᱨᱮᱜᱼᱟ ᱛᱮᱦᱮᱧ, ᱱᱚᱣᱟ ᱤᱫᱤ ᱠᱟᱛᱮ ᱫᱚ ᱥᱟᱨᱵᱷᱮ ᱦᱩᱭᱩᱜ ᱜᱮᱭᱟ ᱟᱨ ᱡᱟᱦᱟᱸ ᱨᱮ ᱡᱟᱦᱟᱸ ᱞᱮᱠᱟ ᱞᱟᱹᱠᱛᱤ ᱚᱱᱠᱟ ᱥᱛᱷᱟᱱᱤᱭᱚ ᱱᱤᱭᱚᱢ ᱞᱚᱜᱚᱱ ᱠᱷᱚᱱ ᱞᱚᱜᱚᱱ ᱞᱟᱹᱜᱩᱜᱼᱟ ᱢᱮᱱᱛᱮ? ᱥᱟᱜᱮᱱ ᱜᱚᱢᱠᱮ᱾ ᱛᱟᱞᱟᱝ ᱱᱚᱣᱟ ᱵᱷᱤᱛᱨᱤ ᱨᱮ ᱮᱴᱠᱮᱴᱚᱬᱮ ᱦᱩᱭ ᱠᱟᱱᱟ ᱟᱨ ᱱᱚᱣᱟ ᱡᱟᱦᱟᱸ ᱦᱤᱥᱟᱹᱵ ᱛᱮ ᱞᱟᱹᱭ ᱥᱚᱫᱚᱨᱮᱫ ᱛᱟᱦᱮᱱᱮ ᱜᱚᱢᱠᱮ, ᱞᱟᱹᱜᱩᱜᱼᱟ, ᱢᱮᱱᱠᱷᱟᱱ ᱥᱟᱨᱵᱷᱮ ᱦᱚᱸ ᱦᱩᱭᱩᱜᱼᱟ᱾ ᱟᱨ ᱥᱟᱨᱵᱷᱮ ᱦᱩᱭ ᱛᱟᱭᱚᱢ ᱞᱟᱹᱜᱩᱜᱼᱟ᱾ ᱟᱨ ᱢᱤᱫ ᱦᱤᱥᱟᱹᱵ ᱛᱮ ᱡᱩᱫᱤ ᱥᱟᱨᱵᱷᱮ ᱦᱩᱭᱩᱜ ᱨᱮᱱᱟᱜ ᱠᱟᱛᱷᱟ ᱠᱷᱟᱱ ᱫᱚ ᱪᱮᱫᱟᱜ ᱵᱟᱝ ᱦᱩᱭ ᱠᱟᱱᱟ ᱱᱤᱛᱚᱜ? ᱱᱚᱣᱟ ᱦᱚᱸ ᱢᱤᱫᱴᱟᱝ ᱢᱟᱨᱟᱝ ᱠᱩᱠᱞᱤ ᱜᱮ ᱨᱟᱠᱟᱵ ᱠᱟᱱᱟ᱾ ᱟᱨ ᱚᱱᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱢᱤᱫᱴᱟᱝ, ᱱᱚᱣᱟ ᱵᱷᱤᱛᱤᱨ ᱨᱮ ᱱᱤᱛᱚᱜ ᱛᱩᱞᱟᱹᱡᱚᱠᱷᱟ ᱮᱠᱟᱞ ᱞᱟᱹᱠᱛᱤ ᱠᱟᱱᱟ᱾ ᱦᱚᱲ ᱠᱚ ᱛᱤᱱ ᱡᱚᱠᱷᱚᱱ ᱥᱟᱢᱟᱝ ᱨᱮᱠᱚ ᱦᱮᱡ ᱟᱠᱟᱱᱟ, ᱠᱩᱠᱞᱤ ᱠᱚ ᱨᱟᱠᱟᱵᱮᱜᱼᱟ, ᱛᱮᱞᱟ ᱦᱚᱸ ᱢᱤᱫ ᱯᱟᱥᱴᱟ ᱥᱮᱱ ᱠᱷᱚᱱ ᱮᱢᱚᱜ ᱠᱟᱱ ᱜᱮᱭᱟ, ᱢᱮᱱᱠᱷᱟᱱ ᱛᱮᱞᱟ ᱡᱟᱦᱟᱸ ᱛᱟᱦᱮᱱ ᱠᱟᱱᱟ, ᱚᱱᱟ ᱛᱮᱞᱟ ᱨᱮ ᱦᱚᱲ ᱠᱚᱣᱟᱜ ᱢᱚᱱᱮ ᱫᱚ ᱵᱟᱝ ᱛᱤᱨᱯᱤᱫᱚᱜ ᱠᱟᱱᱟ᱾ ᱦᱚᱲ ᱠᱚᱣᱟᱜ ᱢᱚᱱᱮ ᱩᱱᱟᱹᱜ ᱵᱟᱝ ᱠᱩᱥᱤᱜ ᱠᱟᱱᱟ, ᱡᱟᱦᱟᱸ ᱞᱮᱠᱟ ᱦᱤᱥᱟᱹᱵ ᱛᱮ ᱟᱠᱚ ᱛᱮᱞᱟ ᱠᱚ ᱠᱷᱚᱡᱚᱜ ᱠᱟᱱᱟ, ᱢᱤᱫ ᱦᱤᱥᱟᱹᱵ ᱛᱮ ᱛᱮᱞᱟ ᱠᱷᱚᱱ ᱡᱟᱹᱥᱛᱤ ᱟᱠᱚ ᱠᱚ ᱠᱷᱚᱡᱚᱜ ᱠᱟᱱᱟ, ᱟᱠᱚ ᱡᱟᱦᱟᱸ ᱫᱟᱹᱵᱤ ᱠᱟᱱᱟ ᱚᱱᱟ ᱯᱩᱨᱚᱱᱚᱜ ᱢᱟ ᱱᱤᱛᱚᱜᱟᱜ ᱚᱠᱛᱚ ᱨᱮ, ᱟᱨ ᱵᱟᱝ ᱡᱟᱦᱟᱸ ᱦᱤᱥᱟᱹᱵ ᱛᱮᱜᱮ ᱢᱟᱲᱟᱝ ᱨᱮ ᱜᱷᱳᱥᱱᱟ ᱯᱚᱛᱨᱚ ᱨᱮ ᱛᱟᱦᱮᱸ ᱠᱟᱱ ᱛᱟᱦᱮᱸᱫ, ᱚᱱᱟ ᱜᱷᱳᱥᱱᱟ ᱯᱚᱛᱨᱚ ᱤᱫᱤ ᱠᱟᱛᱮᱫ ᱡᱟᱦᱟᱸ ᱠᱟᱛᱷᱟ ᱞᱟᱹᱭ ᱞᱮᱫ ᱛᱟᱦᱮᱱ ᱠᱚ, ᱡᱟᱦᱟᱸ ᱠᱟᱛᱷᱟ ᱩᱱ ᱡᱚᱠᱷᱚᱱ ᱩᱪᱷᱟᱹᱱ ᱞᱮᱱ ᱛᱟᱦᱮᱸᱫ, ᱚᱱᱟᱭ ᱯᱩᱨᱟᱹᱣ ᱢᱟ᱾ ᱢᱮᱱᱫᱚ ᱟᱠᱚᱣᱟᱜ ᱢᱮᱱ ᱠᱟᱛᱷᱟ ᱜᱮ ᱟᱠᱚ ᱯᱩᱨᱟᱹᱣ᱾ ᱢᱮᱱᱠᱷᱟᱱ ᱚᱱᱟ ᱵᱷᱤᱛᱤᱨ ᱨᱮ ᱡᱩᱫᱤ ᱮᱴᱠᱮᱴᱚᱬᱮ ᱢᱮᱱᱟᱜᱼᱟ, ᱚᱱᱟ ᱦᱚᱸ ᱥᱚᱞᱦᱮ ᱨᱮᱱᱟᱜ ᱠᱟᱹᱢᱤ᱾ ᱚᱱᱟ ᱪᱮᱫ ᱞᱮᱠᱟᱛᱮ ᱢᱤᱫ ᱞᱮᱠᱟ ᱰᱟᱦᱟᱨ ᱧᱟᱢᱚᱜᱼᱟ, ᱞᱚᱜᱚᱱ ᱠᱷᱚᱱ ᱞᱚᱜᱚᱱ ᱱᱚᱣᱟ ᱡᱟᱦᱟᱸ ᱮᱴᱠᱮᱴᱚᱬᱮ ᱢᱮᱱᱟᱜᱼᱟ, ᱚᱱᱟ ᱢᱩᱪᱟᱹᱫᱚᱜᱼᱟ, ᱚᱱᱟ ᱰᱟᱦᱟᱨ ᱠᱷᱚᱡᱽ ᱛᱚᱞᱟᱥ ᱨᱮᱱᱟᱜ ᱠᱟᱹᱢᱤ ᱦᱚᱸ ᱦᱩᱭᱩᱜ ᱠᱟᱱᱟ ᱥᱚᱨᱠᱟᱨᱟᱜ ᱜᱮ᱾ ᱥᱚᱨᱠᱟᱨ ᱛᱤᱥ ᱛᱮ ᱤᱱᱟᱹ ᱠᱷᱟᱱ ᱫᱚ ᱱᱚᱜᱼᱚᱭ ᱱᱚᱣᱟ ᱡᱟᱦᱟᱸ ᱠᱟᱹᱢᱤ ᱠᱚ ᱢᱮᱱᱟᱜᱼᱟ, ᱢᱤᱫ ᱦᱤᱥᱟᱹᱵ ᱛᱮ ᱢᱮᱱ ᱵᱚᱱ ᱞᱮᱠᱷᱟᱱ ᱛᱤᱥ ᱛᱮ ᱠᱚᱨᱟᱣ ᱮᱱᱟ, ᱢᱤᱫᱴᱟᱝ ᱢᱟᱨᱟᱝ ᱠᱩᱠᱞᱤ ᱢᱮᱱᱟᱜᱼᱟ᱾ ᱢᱮᱱᱠᱷᱟᱱ ᱱᱚᱣᱟ ᱡᱟᱭᱜᱟ ᱨᱮ ᱱᱤᱨᱢᱚᱞ ᱜᱚᱢᱠᱮ ᱴᱷᱮᱱ ᱠᱷᱚᱱ ᱢᱤᱫᱴᱟᱝ ᱢᱩᱪᱟᱹᱫ ᱟᱡᱟᱜ ᱡᱟᱦᱟᱸ ᱞᱟᱹᱭ ᱨᱮᱱᱟᱜ ᱢᱮᱱᱟᱜᱼᱟ, ᱚᱱᱟ ᱢᱤᱫᱴᱟᱝ ᱠᱩᱠᱞᱤᱧ ᱫᱚᱦᱚᱭᱟ᱾ ᱱᱤᱨᱢᱚᱞ ᱜᱚᱢᱠᱮ, ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨ ᱠᱮᱜᱼᱟ, ᱱᱚᱣᱟ ᱤᱫᱤ ᱠᱟᱛᱮ ᱥᱚᱨᱠᱟᱨ ᱯᱟᱹᱣᱲᱤ ᱞᱟᱦᱟᱭᱟ ᱟᱨ ᱞᱚᱜᱚᱱ ᱠᱷᱚᱱ ᱞᱚᱜᱚᱱᱮ ᱠᱚᱨᱟᱣᱟ ᱢᱮᱱᱛᱮ ᱟᱥᱚᱜ ᱠᱟᱱᱟ᱾ ᱟᱨ ᱱᱚᱣᱟ ᱤᱫᱤ ᱠᱟᱛᱮ ᱛᱤᱱ ᱡᱚᱠᱷᱚᱱ ᱯᱟᱞᱮ ᱱᱮᱠᱥᱴ ᱥᱮᱥᱚᱱ ᱠᱚ ᱦᱤᱡᱩᱜᱼᱟ, ᱩᱱ ᱡᱚᱠᱷᱚᱱ ᱜᱟᱞᱢᱟᱨᱟᱣ ᱦᱩᱭᱩᱜᱼᱟ, ᱞᱟᱹᱭ ᱥᱚᱫᱚᱨᱮᱫ ᱛᱟᱦᱮᱱᱮ ᱥᱟᱜᱮᱱ ᱯᱩᱨᱛᱤ ᱜᱚᱢᱠᱮ᱾ ᱪᱮᱫ ᱞᱮᱠᱟ ᱢᱤᱫ ᱦᱤᱥᱟᱹᱵ ᱛᱮ ᱡᱟᱦᱟᱸᱧ ᱢᱮᱱᱮᱫᱼᱟ, ᱪᱮᱫ ᱥᱚᱨᱠᱟᱨ ᱪᱮᱛᱟᱱ ᱨᱮ ᱱᱤᱛᱚᱜ ᱯᱟᱹᱛᱭᱟᱹᱣ ᱢᱮᱱᱟᱜ ᱜᱮᱭᱟ, ᱠᱚᱨᱟᱣ ᱟᱠᱚ ᱢᱮᱱᱛᱮ ᱠᱚ ᱢᱮᱱᱮᱫᱼᱟ, ᱡᱟᱦᱟᱸ ᱞᱮᱠᱟ ᱥᱟᱜᱮᱱ ᱯᱩᱨᱛᱤ ᱜᱚᱢᱠᱮ ᱱᱤᱡᱮᱛᱮ ᱞᱟᱹᱭ ᱥᱚᱫᱚᱨ ᱠᱮᱜᱼᱟ? ᱱᱚᱣᱟ ᱫᱚ ᱥᱟᱜᱮᱱ ᱯᱩᱨᱛᱤ ᱚᱠᱟᱭ ᱞᱟᱹᱭ ᱠᱮᱫᱟ, ᱱᱩᱭᱟᱜ ᱠᱟᱛᱷᱟ ᱨᱮ ᱡᱟᱦᱟᱱ ᱫᱚᱢ ᱫᱚ ᱵᱟᱹᱱᱩᱜᱼᱟ᱾ ᱮᱱᱛᱮᱫ ᱛᱮᱦᱮᱧ ᱦᱟᱹᱵᱤᱡ ᱥᱚᱨᱠᱟᱨ ᱫᱚ ᱩᱱᱟᱹᱜ ᱞᱟᱹᱲᱦᱟᱹᱭ ᱪᱟᱞᱟᱜ ᱠᱟᱱᱟ, ᱪᱮᱫ ᱦᱚᱸ ᱵᱟᱭ ᱨᱚᱲ ᱮᱫᱟ᱾ ᱟᱢ ᱴᱷᱮᱡ ᱪᱮᱫ ᱥᱚᱢᱚᱥᱥᱟ ᱢᱮᱱᱟᱜᱼᱟ, ᱟᱢ ᱡᱩᱫᱤ ᱱᱚᱝᱠᱟᱢ ᱵᱩᱡᱷᱟᱹᱣ ᱮᱫᱟ, ᱡᱟᱱᱛᱟ ᱴᱷᱮᱱ ᱦᱤᱡᱩᱜᱼᱟ ᱛᱚ᱾ ᱡᱟᱱᱛᱟ ᱟᱢᱮ ᱪᱩᱱᱟᱹᱣ ᱟᱠᱟᱫ ᱢᱮᱭᱟ, ᱟᱢ ᱥᱚᱨᱠᱟᱨᱮ ᱵᱮᱱᱟᱣ ᱟᱠᱟᱫ ᱢᱮ ᱠᱷᱟᱡ, ᱡᱟᱱᱛᱟ ᱫᱚ ᱟᱢ ᱜᱮ ᱥᱟᱣᱟᱞ ᱡᱚᱵᱟᱵ ᱢᱮᱭᱟ᱾ ᱟᱨ ᱟᱢ ᱡᱩᱫᱤ ᱱᱚᱝᱠᱟᱱᱟᱜ ᱫᱤᱠᱠᱟᱛ ᱮᱢ ᱟᱹᱭᱠᱟᱹᱣ ᱠᱷᱟᱡ, ᱪᱮᱫᱟᱜ ᱮᱢ ᱛᱷᱤᱨ ᱟᱠᱟᱱᱟ? ᱢᱚᱪᱟ ᱫᱚ ᱪᱮᱫᱟᱜ ᱮᱢ ᱵᱚᱱᱫ ᱟᱠᱟᱫ ᱛᱟᱢᱟ? ᱟᱨ ᱫᱚᱥᱟᱨ ᱠᱟᱛᱷᱟ, ᱥᱟᱜᱮᱱ ᱯᱩᱨᱛᱤ ᱢᱮᱱᱟᱭ ᱥᱮ ᱵᱟᱹᱱᱩᱭᱟ, ᱤᱧ ᱠᱩᱞᱤ ᱥᱟᱱᱟᱭᱤᱫᱤᱧ ᱠᱟᱱᱟ᱾ ᱵᱚᱞᱮ ᱱᱚᱸᱰᱮᱱᱟᱜ ᱱᱤᱭᱩᱠᱛᱤ ᱞᱟᱹᱜᱤᱫ, ᱦᱮᱸ, ᱱᱚᱸᱰᱮᱱᱟᱜ ᱱᱤᱭᱩᱠᱛᱤ ᱞᱟᱹᱜᱤᱫ ᱢᱮᱴᱨᱤᱠ ᱟᱨ ᱤᱱᱴᱟᱨ ᱫᱚ ᱚᱠᱟ ᱠᱷᱚᱱ ᱵᱚᱞᱮ ᱟᱦᱟᱨᱛᱟ ᱠᱚ ᱟᱹᱜᱩ ᱠᱮᱫᱟ? ᱱᱚᱸᱰᱮᱱ ᱠᱚ ᱦᱚᱲ ᱦᱚᱸᱛᱚ ᱱᱚᱝᱠᱟ ᱦᱩᱭ ᱠᱟᱱᱟ, ᱵᱟᱨᱦᱮ ᱨᱮ ᱥᱮᱱ ᱠᱟᱛᱮ ᱠᱚ ᱢᱮᱴᱨᱤᱠ ᱟᱨ ᱤᱱᱴᱟᱨ ᱠᱟᱫᱟ᱾ ᱮᱠᱟᱞ ᱜᱮ, ᱱᱚᱜᱼᱚᱭ ᱱᱚᱣᱟ ᱡᱟᱦᱟᱸ ᱠᱟᱛᱷᱟ ᱢᱮᱱ ᱟᱠᱟᱫ, ᱱᱚᱣᱟ ᱢᱤᱫᱴᱟᱝ ᱢᱟᱨᱟᱝ ᱠᱩᱠᱞᱤ ᱢᱟ ᱵᱮᱱᱟᱜ ᱠᱟᱱ ᱜᱮᱭᱟ, ᱢᱮᱱᱠᱷᱟᱱ ᱚᱠᱛᱚ ᱦᱚᱸ ᱤᱱᱟᱹᱜ ᱢᱮᱱᱟᱜᱼᱟ ᱱᱤᱭᱟᱹ ᱵᱷᱤᱛᱤᱨ ᱨᱮ᱾ ᱢᱮᱱᱠᱷᱟᱱ ᱡᱟᱦᱟᱸ ᱠᱚ ᱜᱟᱞᱢᱟᱨᱟᱣ ᱦᱩᱭᱱᱟ, ᱱᱚᱣᱟ ᱦᱤᱥᱟᱹᱵ ᱛᱮ ᱟᱢ ᱡᱟᱦᱟᱸ ᱠᱟᱛᱷᱟ ᱠᱚᱢ ᱞᱟᱹᱭ ᱠᱮᱜᱼᱟ, ᱚᱱᱟ ᱠᱚᱦᱚᱸ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱩᱱᱠᱩ ᱠᱚ ᱟᱸᱡᱚᱢ ᱠᱮᱫ ᱜᱮᱭᱟ᱾ ᱟᱨ ᱚᱱᱟ ᱥᱟᱶᱛᱮ ᱡᱟᱦᱟᱸ ᱠᱟᱛᱷᱟ ᱥᱟᱜᱮᱱ ᱯᱩᱨᱛᱤ ᱜᱚᱢᱠᱮ ᱛᱮᱞᱟ ᱦᱤᱥᱟᱹᱵ ᱛᱮ ᱞᱟᱹᱭ ᱠᱮᱜᱼᱟ, ᱚᱱᱟ ᱠᱚ ᱟᱸᱡᱚᱢ ᱠᱮᱫ ᱜᱮᱭᱟ᱾ ᱢᱮᱱᱠᱷᱟᱱ ᱱᱚᱣᱟ ᱤᱫᱤ ᱠᱟᱛᱮ ᱟᱨᱦᱚᱸ ᱮᱴᱟᱜ ᱫᱤᱱ ᱨᱮ ᱜᱟᱞᱢᱟᱨᱟᱣ ᱮᱠᱟᱞ ᱜᱮ ᱞᱟᱹᱠᱛᱤ ᱠᱟᱱᱟ᱾ ᱱᱚᱣᱟ ᱪᱮᱫ ᱞᱮᱠᱟᱛᱮ ᱢᱤᱫᱴᱟᱝ ᱱᱚᱝᱠᱟᱱᱟᱜ ᱡᱟᱭᱜᱟ ᱨᱮ ᱥᱮᱴᱮᱨᱚᱜᱼᱟ, ᱢᱤᱫᱴᱟᱝ ᱥᱚᱡᱷᱮ ᱠᱟᱛᱷᱟ ᱢᱤᱫᱴᱟᱝ ᱥᱚᱨᱠᱟᱨ ᱯᱟᱥᱴᱟ ᱥᱮᱱ ᱠᱷᱚᱱ ᱡᱟᱦᱟᱸᱭ ᱞᱟᱹᱭ ᱥᱚᱫᱚᱨᱟ, ᱚᱱᱠᱟᱱᱤᱡ ᱨᱤᱯᱨᱮᱡᱮᱱᱴᱮᱴᱤᱵᱷ ᱛᱟᱦᱮᱱ ᱠᱷᱟᱱ ᱮᱠᱟᱞ ᱜᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱨᱢᱚᱞ ᱜᱚᱢᱠᱮ, ᱟᱭᱢᱟ ᱥᱟᱨᱦᱟᱣ ᱛᱮᱦᱮᱧ ᱫᱚᱨᱵᱟᱨ ᱨᱮ ᱡᱚᱯᱲᱟᱣ ᱞᱟᱹᱜᱤᱫ᱾ ᱚᱱᱟ ᱥᱟᱶᱛᱮ ᱥᱟᱨᱦᱟᱣ ᱤᱧ ᱪᱟᱞᱟᱭᱟ ᱥᱟᱜᱮᱱ ᱯᱩᱨᱛᱤ ᱜᱚᱢᱠᱮ, ᱡᱟᱦᱟᱸᱭ ᱠᱟᱹᱡ ᱛᱟᱞᱟᱝ ᱴᱮᱠᱱᱤᱠᱟᱞ ᱮᱴᱠᱮᱴᱚᱬᱮ ᱠᱷᱟᱹᱛᱤᱨ ᱟᱨ ᱢᱤᱫ ᱫᱷᱟᱣ ᱛᱮ ᱵᱟᱭ ᱡᱚᱯᱲᱟᱣ ᱫᱟᱲᱮ ᱟᱠᱟᱫᱼᱟ᱾ ᱚᱱᱟ ᱠᱷᱟᱹᱛᱤᱨ ᱛᱮ ᱩᱱᱤ ᱦᱚᱸ ᱟᱨ ᱢᱤᱫ ᱫᱷᱟᱣ ᱛᱮ ᱟᱹᱰᱤ ᱟᱹᱰᱤ ᱥᱟᱨᱦᱟᱣ᱾ ᱟᱨ ᱟᱸᱥ ᱛᱟᱦᱮᱱ ᱠᱟᱱᱟ ᱢᱤᱫ ᱦᱤᱥᱟᱹᱵ ᱛᱮ ᱡᱟᱦᱟᱸ ᱫᱟᱹᱵᱤ ᱠᱚ ᱢᱮᱱᱟᱜᱼᱟ, ᱚᱱᱟ ᱠᱚ ᱯᱟᱞᱮᱱ ᱞᱚᱜᱚᱱ ᱠᱷᱚᱱ ᱞᱚᱜᱚᱱ ᱯᱩᱨᱟᱹᱜᱼᱟ, ᱪᱮᱫᱟᱜ ᱥᱮ ᱥᱟᱜᱮᱱ ᱯᱩᱨᱛᱤ ᱜᱚᱢᱠᱮ ᱞᱟᱹᱭ ᱠᱮᱜᱼᱟ ᱥᱚᱨᱠᱟᱨ ᱱᱚᱣᱟ ᱤᱫᱤ ᱠᱟᱛᱮ ᱮᱠᱟᱞ ᱜᱮ ᱵᱤᱪᱟᱹᱨᱟᱭ᱾ ᱫᱚᱨᱵᱟᱨ ᱱᱚᱰᱮᱧ ᱛᱷᱩᱠᱟᱹᱢᱮᱜᱼᱟ, ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾